ᱠᱟᱛᱮᱫ ᱡᱟᱦᱟᱸ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱠᱚᱵᱚ ᱦᱩᱭ ᱦᱚᱪᱚᱭᱮᱫᱼᱟ, ᱱᱚᱣᱟ ᱠᱚᱨᱮᱱᱟᱜ ᱨᱤᱯᱳᱨᱴ ᱠᱚᱦᱚᱸ ᱟᱵᱚ ᱛᱟᱞᱟᱨᱮ ᱦᱤᱡᱩᱜ ᱢᱟ᱾ ᱠᱟᱨᱚᱱ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱠᱩᱨᱩᱢᱩᱴᱩ ᱛᱮᱦᱮᱧ ᱱᱚᱣᱟ ᱥᱚᱢᱟᱡᱽ ᱥᱩᱫᱷᱟᱹᱨ ᱨᱮᱭᱟᱜ ᱠᱟᱹᱢᱤ ᱵᱚ ᱠᱟᱹᱢᱤ ᱠᱟᱱᱟ᱾ ᱚᱱᱟ ᱛᱮᱜᱮ ᱟᱵᱚ ᱵᱚ ᱡᱤᱛᱠᱟᱹᱨ ᱫᱟᱲᱮᱭᱟᱜᱼᱟ᱾ ᱫᱤᱱ ᱫᱤᱱ ᱛᱮ ᱟᱵᱚᱨᱮᱱ ᱦᱚᱲ ᱠᱚ ᱱᱚᱣᱟ ᱟᱯᱱᱟᱨ ᱮᱫᱟ ᱠᱚ ᱟᱨ ᱱᱚᱣᱟ ᱵᱚᱫᱚᱞᱚᱜ ᱛᱮ ᱪᱟᱞᱟᱜ ᱠᱟᱱᱟ᱾ ᱟᱫᱚ ᱱᱚᱜᱼᱚᱭ ᱥᱳᱥᱟᱞ ᱢᱤᱰᱤᱭᱟ ᱠᱚᱨᱮ ᱵᱤᱵᱷᱤᱱᱱᱚ ᱦᱚᱲ ᱵᱤᱵᱷᱤᱱᱱᱚ ᱨᱚᱠᱚᱢᱟᱜ ᱠᱟᱛᱷᱟ ᱠᱚ, ᱵᱤᱪᱟᱹᱨ ᱠᱚ ᱤᱭᱩᱴᱩᱵᱽ ᱢᱟᱫᱽᱫᱷᱚᱢ ᱛᱮᱠᱚ ᱯᱟᱥᱱᱟᱣᱮᱫᱼᱟ᱾ ᱱᱚᱣᱟ ᱨᱮ ᱵᱮᱥ ᱜᱮ ᱪᱟᱨᱪᱟ ᱪᱟᱞᱟᱜ ᱠᱟᱱᱟ᱾ ᱢᱤᱫ ᱫᱤᱱ ᱵᱷᱚᱭᱮᱥ ᱚᱯᱷ ᱠᱷᱮᱨᱣᱟᱞ ᱤᱭᱩᱴᱩᱵᱽ ᱪᱮᱱᱮᱞ ᱨᱮ ᱥᱟᱭᱚᱱ ᱢᱩᱨᱢᱩ ᱥᱟᱶ ᱵᱷᱚᱭᱮᱥ ᱚᱯᱷ ᱠᱷᱮᱨᱣᱟᱞ ᱨᱮᱱ ᱳᱱᱟᱨ ᱦᱤᱢᱟᱝᱥᱩ ᱥᱚᱨᱮᱱ, ᱱᱩᱠᱤᱱᱟᱜ ᱢᱤᱫᱴᱮᱡ ᱵᱤᱪᱟᱹᱨᱤᱧ ᱟᱸᱡᱚᱢᱮᱫ ᱛᱟᱦᱮᱱᱟ, ᱥᱮ ᱟᱹᱠᱤᱱ ᱚᱱᱟ ᱛᱟᱞᱟ ᱛᱮᱠᱤᱱ ᱨᱚᱯᱚᱲ ᱠᱟᱱ ᱛᱟᱦᱮᱱᱟ ᱡᱮ ᱡᱟᱦᱟᱸ ᱟᱵᱚ ᱢᱤᱫᱴᱮᱡ ᱢᱟᱨᱟᱝ ᱯᱷᱚᱭᱥᱞᱟ ᱵᱚ ᱦᱟᱛᱟᱣ ᱟᱠᱟᱫᱼᱟ, ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱪᱮᱫ ᱞᱮᱠᱟ ᱨᱮᱵᱚ ᱦᱩᱭ ᱦᱚᱪᱚᱭᱟ᱾ ᱟᱵᱚ ᱫᱚ ᱱᱚᱰᱮ ᱰᱤᱵᱮᱴ, ᱢᱟᱱᱮ ᱞᱤᱯᱤ ᱨᱮᱭᱟᱜ ᱰᱤᱵᱮᱴ ᱫᱚ ᱵᱟᱵᱚ ᱟᱹᱜᱩᱭᱟ᱾ ᱞᱤᱯᱤ ᱠᱷᱚᱡ ᱫᱚ ᱵᱷᱟᱥᱟ ᱢᱟᱨᱟᱝᱟ, ᱵᱷᱟᱥᱟ ᱵᱮᱜᱚᱨ ᱞᱤᱯᱤ ᱫᱚ ᱵᱟᱭ ᱵᱟᱧᱪᱟᱣ ᱛᱟᱦᱮᱸ ᱫᱟᱲᱮᱭᱟᱜᱼᱟ᱾ ᱟᱫᱚ ᱱᱚᱣᱟ ᱤᱫᱤ ᱠᱟᱛᱮᱫ ᱱᱩᱭ ᱵᱷᱚᱭᱮᱥ ᱚᱯᱷ ᱠᱷᱮᱨᱣᱟᱞ ᱦᱚᱸ ᱟᱯᱞᱳᱰ ᱞᱮᱫᱼᱟᱭ᱾ ᱟᱫᱚ ᱩᱱᱤᱭᱟᱜ ᱱᱚᱣᱟ ᱨᱚᱲ ᱧᱮᱞᱛᱮ, ᱵᱷᱤᱰᱤᱭᱳ ᱧᱮᱞ ᱠᱟᱛᱮ ᱯᱷᱳᱱ ᱠᱟᱛᱮ ᱩᱱᱤ ᱥᱟᱞᱟᱜ ᱮ ᱨᱚᱯᱚᱲ ᱠᱟᱱ ᱛᱟᱦᱮᱱᱟ᱾ ᱟᱫᱚ ᱚᱱᱟᱨᱮ ᱡᱟᱦᱟᱸ ᱠᱟᱱᱟ, ᱱᱩᱠᱩ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱᱟᱜ ᱩᱱᱠᱩ ᱫᱚ ᱱᱚᱜᱼᱚᱭ ᱡᱮ ᱟᱵᱚ ᱵᱚ ᱢᱮᱱ ᱠᱟᱱᱟ ᱵᱷᱟᱥᱟ ᱜᱮ ᱢᱟᱨᱟᱝᱟ, ᱞᱤᱯᱤ ᱫᱚ ᱵᱟᱭ ᱢᱟᱨᱟᱝᱟ᱾ ᱞᱮᱠᱤᱱ ᱥᱟᱱᱛᱟᱞᱤ ᱵᱷᱟᱥᱟ ᱞᱟᱹᱜᱤᱫ ᱛᱮᱫᱚ ᱚᱞᱪᱤᱠᱤ ᱞᱤᱯᱤ ᱠᱟᱱᱟ, ᱟᱫᱚ ᱡᱚᱛᱚ ᱦᱚᱲ ᱜᱮᱵᱚ ᱟᱯᱱᱟᱨ ᱟᱠᱟᱫᱟ᱾ ᱟᱨ ᱚᱱᱟ ᱞᱮᱠᱟᱛᱮ ᱟᱵᱚ ᱯᱩᱨᱟᱹ All India Santali Education Council Santali ᱵᱷᱟᱥᱟ ᱚᱞᱪᱤᱠᱤ ᱞᱤᱯᱤ ᱛᱮ ᱟᱵᱚ ᱵᱚ ᱮᱛᱚᱦᱚᱵ ᱟᱠᱟᱫᱟ᱾ ᱟᱫᱚ ᱮᱱᱛᱮ ᱨᱮᱦᱚᱸ ᱱᱚᱣᱟ ᱟᱵᱚᱣᱟᱜ ᱥᱤᱫᱽᱫᱷᱟᱱᱛᱚ ᱵᱮᱥ ᱜᱮᱭᱟ, ᱦᱚᱲ ᱦᱚᱸᱠᱚ ᱟᱯᱱᱟᱨᱮᱜᱼᱟ᱾ ᱢᱮᱱᱠᱷᱟᱱ ᱡᱟᱦᱟᱸᱭ ᱦᱤᱥᱟᱹ ᱥᱩᱭᱟᱹ ᱨᱮ ᱜᱟᱵᱟᱣ ᱟᱠᱟᱱ ᱠᱚ, ᱚᱱᱮ ᱚᱱᱠᱟᱱ ᱦᱚᱲ ᱫᱚ ᱱᱚᱜᱼᱚᱭ ᱡᱮ ᱜᱚᱢᱠᱮᱭ ᱞᱟᱹᱭ ᱠᱮᱜᱼᱟ, ᱡᱟᱦᱟᱸᱭᱟᱜ ᱵᱷᱟᱥᱟ ᱵᱟᱹᱱᱩᱜ ᱟᱱ, ᱩᱱᱠᱩ ᱫᱚ ᱮᱴᱟᱜ ᱮᱴᱟᱜ ᱞᱤᱯᱤ ᱵᱮᱵᱚᱦᱟᱨ ᱠᱟᱛᱮ ᱦᱚᱸ, ᱟᱠᱚᱣᱟᱜ ᱞᱤᱯᱤ ᱵᱮᱵᱚᱦᱟᱨ ᱠᱟᱛᱮ ᱦᱚᱸ ᱟᱠᱚᱣᱟᱜ ᱵᱷᱟᱥᱟ ᱠᱚ ᱵᱟᱧᱪᱟᱣ ᱫᱚᱦᱚ ᱟᱠᱟᱫᱟ ᱟᱨ ᱚᱱᱟ ᱵᱷᱟᱥᱟ ᱛᱮ ᱚᱞ ᱯᱟᱲᱦᱟᱣ ᱠᱟᱛᱮ ᱟᱠᱚ ᱠᱚ ᱠᱮᱴᱮᱡ ᱮᱱᱟ᱾ ᱱᱚᱣᱟ ᱠᱟᱛᱷᱟ ᱟᱵᱚᱨᱮᱱ ᱜᱚᱢᱠᱮᱭ ᱞᱟᱹᱭ ᱟᱠᱟᱫ ᱡᱮ ᱟᱹᱰᱤ ᱚᱠᱚᱡ ᱵᱷᱟᱥᱟ ᱨᱮᱭᱟᱜ ᱠᱳᱱᱳ ᱞᱤᱯᱤ ᱵᱟᱹᱱᱩᱜ ᱟᱱ, ᱚᱛᱷᱚᱪᱚ ᱩᱱᱠᱩ ᱚᱱᱟ ᱵᱷᱟᱥᱟ ᱛᱮ ᱠᱚ ᱠᱮᱴᱮᱡ ᱮᱱᱟ᱾ ᱟᱫᱚ ᱚᱱᱟ ᱞᱮᱠᱟᱛᱮ ᱟᱵᱚᱨᱮᱱ ᱜᱚᱢᱠᱮᱭ ᱞᱟᱹᱭ ᱞᱮᱜᱼᱟ ᱡᱮ ᱟᱵᱚᱣᱟᱜ ᱫᱚ ᱱᱚᱰᱮ ᱫᱚ ᱞᱤᱯᱤ ᱨᱮᱭᱟᱜ ᱰᱤᱵᱮᱴ ᱫᱚ ᱠᱳᱭ ᱞᱟᱹᱠᱛᱤ ᱵᱟᱹᱱᱩᱜ ᱟᱠᱟᱫᱼᱟ᱾ ᱟᱫᱚ ᱦᱤᱥᱟᱹ ᱥᱩᱭᱟᱹᱣᱟᱱ ᱦᱚᱲ ᱫᱚ ᱱᱚᱣᱟ ᱜᱮ ᱵᱮᱥᱤ ᱠᱚ ᱥᱟᱵ ᱮᱜᱼᱟ᱾ 99% ᱡᱩᱫᱤ ᱟᱵᱚᱣᱟᱜ ᱥᱚᱴᱷᱤᱠᱟᱜ ᱵᱚ ᱢᱮᱱᱮᱜᱼᱟ, 1% ᱡᱩᱫᱤ ᱡᱟᱦᱟᱸ ᱞᱮᱠᱟᱱᱟᱜ ᱟᱵᱚ ᱵᱚ ᱢᱟᱱᱮ ᱵᱟᱵᱚ ᱨᱚᱲ ᱠᱟᱱᱟ, ᱟᱫᱚ ᱩᱱᱠᱩ ᱫᱚ 1% ᱜᱮ ᱥᱟᱵ ᱠᱟᱛᱮᱫ ᱟᱵᱚᱣᱟᱜ ᱢᱤᱫᱴᱮᱡ ᱚᱯᱚᱯᱨᱚᱪᱟᱨ ᱠᱚ ᱪᱟᱞᱟᱣ ᱠᱟᱱᱟ᱾ ᱟᱫᱚ ᱟᱵᱚ ᱱᱚᱰᱮ ᱴᱷᱤᱠ ᱥᱟᱺᱦᱤᱡ 99% ᱨᱮᱭᱟᱜ ᱡᱟᱦᱟᱸ ᱠᱟᱛᱷᱟ, ᱚᱱᱟ ᱠᱤᱱᱛᱩ ᱵᱮᱥ ᱥᱟᱺᱦᱤᱡ ᱱᱚᱰᱮ ᱥᱟᱵ ᱨᱟᱠᱟᱵ ᱫᱚᱨᱠᱟᱨ ᱠᱟᱱᱟ᱾ ᱟᱨ ᱜᱟᱞᱢᱟᱨᱟᱣ ᱛᱟᱞᱟ ᱠᱷᱚᱱᱟᱜ ᱜᱮ ᱢᱤᱫᱴᱮᱡ ᱵᱟᱰᱟᱭ ᱤᱧᱤᱧ ᱧᱟᱢ ᱠᱮᱜᱼᱟ, ᱥᱮᱧ ᱛᱩᱞᱟᱹ ᱡᱚᱠᱷᱟ, ᱱᱚᱜᱼᱚᱭ ᱡᱮ ᱵᱟᱨ ᱵᱟᱨ ᱢᱟᱹᱡᱷᱤ ᱯᱟᱨᱜᱟᱱᱟ ᱢᱚᱦᱚᱞ ᱠᱤᱝᱵᱟ ᱚᱱᱟ ᱟᱫᱚᱨᱥᱚᱣᱟᱱ ᱦᱚᱲ ᱡᱟᱦᱟᱸᱭ ᱢᱮᱱᱟᱜ ᱠᱚᱣᱟ, ᱩᱱᱠᱩ ᱴᱷᱮᱡ ᱠᱷᱚᱱᱟᱜ ᱟᱸᱡᱚᱢᱚᱜᱼᱟ ᱡᱮ ᱢᱟᱹᱡᱷᱤ ᱟᱹᱨᱤ ᱛᱮᱜᱮ ᱟᱵᱚ ᱫᱚᱵᱚ ᱵᱟᱧᱪᱟᱣ ᱫᱟᱲᱮᱭᱟᱜᱼᱟ᱾ ᱱᱚᱣᱟ ᱢᱟᱹᱡᱷᱤ ᱟᱹᱨᱤ ᱫᱚ ᱢᱟᱱᱮ ᱵᱚᱸᱜᱟ ᱵᱩᱨᱩᱣᱟᱜ ᱫᱟᱱ ᱠᱟᱱᱟ, ᱱᱚᱝᱠᱟ ᱠᱚ ᱞᱟᱹᱭᱟ᱾ ᱞᱮᱠᱤᱱ ᱱᱚᱣᱟ ᱫᱚ ᱟᱵᱚ ᱯᱟᱦᱴᱟ ᱥᱮᱫ ᱠᱷᱚᱱᱟᱜ ᱴᱳᱴᱟᱞᱤ ᱟᱵᱚ ᱵᱚ ᱢᱮᱱᱮᱫᱼᱟ ᱡᱮ ᱱᱚᱣᱟ ᱥᱤᱥᱴᱮᱢ ᱦᱚᱛᱮᱡ ᱛᱮᱜᱮ ᱟᱵᱚ ᱵᱚ ᱜᱩᱡᱩᱜ ᱠᱟᱱᱟ᱾ ᱱᱚᱣᱟ ᱥᱤᱥᱴᱮᱢ ᱡᱟᱦᱟᱸᱭ ᱯᱚᱨᱤᱪᱟᱞᱚᱱᱟᱭᱮᱫᱼᱟ ᱠᱚ, ᱴᱷᱤᱠ ᱥᱟᱺᱦᱤᱡ ᱯᱚᱨᱤᱪᱟᱞᱚᱱᱟ ᱢᱟ ᱵᱟᱝ ᱜᱮᱠᱚ ᱯᱚᱨᱤᱪᱟᱞᱚᱱᱟᱭᱮᱫ, ᱢᱮᱱᱠᱷᱟᱱ ᱥᱚᱢᱟᱡᱽ ᱨᱮᱭᱟᱜ ᱥᱤᱥᱴᱮᱢ ᱡᱟᱦᱟᱸ ᱟᱹᱨᱤ ᱠᱟᱱᱟ, ᱱᱤᱭᱚᱢ ᱠᱟᱱᱟ, ᱚᱱᱟ ᱱᱤᱭᱚᱢ ᱠᱚ ᱞᱚ ᱛᱚᱨᱚᱡᱮᱜᱼᱟ᱾ ᱠᱳᱭ ᱱᱤᱭᱚᱢ ᱱᱤᱛᱤ ᱥᱮ ᱢᱤᱫᱴᱮᱡ ᱚᱞ ᱵᱮᱞ ᱟᱠᱟᱨᱮ ᱵᱟᱹᱱᱩᱜ ᱟᱠᱟᱜᱼᱟ, ᱟᱨ ᱚᱱᱟ ᱫᱚ ᱚᱠᱚᱭ ᱦᱚᱸ ᱵᱟᱠᱚ ᱢᱟᱱᱟᱣ ᱵᱟᱛᱟᱣ ᱠᱟᱫᱟ᱾ ᱪᱮᱫᱟᱜ ᱥᱮ ᱱᱚᱣᱟ ᱵᱚ ᱧᱮᱞᱮᱫ ᱜᱮᱭᱟ ᱯᱨᱚᱛᱛᱮᱠᱴᱤ ᱟᱹᱛᱩ ᱴᱚᱞᱟ ᱠᱚᱨᱮ ᱱᱤᱛ ᱢᱟᱹᱡᱷᱤ ᱢᱮᱱᱟᱜ ᱠᱚᱣᱟ, ᱟᱨ ᱩᱱᱠᱩ ᱢᱟᱹᱡᱷᱤ ᱜᱮ ᱵᱩᱞ ᱢᱟᱛᱟᱞ, ᱚᱞᱚᱜ ᱵᱟᱠᱚ ᱵᱟᱲᱟᱭᱟ, ᱢᱚᱱ ᱢᱚᱨᱡᱤ ᱠᱚ ᱠᱚᱨᱟᱣᱟ᱾ ᱡᱟᱦᱟᱸ ᱴᱷᱮᱡ 10 ᱴᱟᱠᱟᱭ ᱫᱳᱥ ᱟᱠᱟᱫ, 10,000 ᱴᱟᱠᱟ ᱡᱚᱨᱤᱢᱟᱱᱟᱭᱮ ᱠᱟᱱᱟ᱾ ᱱᱚᱝᱠᱟ ᱠᱟᱛᱮ ᱯᱨᱚᱛᱛᱮᱠᱴᱤ ᱟᱹᱛᱩ ᱜᱮ ᱪᱷᱤᱛᱤ ᱵᱤᱛᱤ ᱟᱠᱟᱱᱟ᱾ ᱩᱱᱠᱩ ᱠᱚᱣᱟᱜ ᱱᱮᱛᱨᱤᱛᱛᱚ ᱛᱮᱜᱮ ᱚᱱᱟ ᱟᱹᱛᱩ ᱠᱚᱨᱮ ᱜᱮ ᱦᱚᱲ ᱢᱟᱱᱮ ᱫᱷᱚᱨᱚᱢ ᱛᱮᱠᱚ ᱵᱚᱫᱚᱞᱚᱜ ᱠᱟᱱᱟ, ᱮᱱᱛᱮ ᱨᱮᱦᱚᱸ ᱱᱚᱣᱟ ᱨᱮᱭᱟᱜ ᱵᱤᱪᱟᱹᱨ ᱵᱟᱠᱚ ᱠᱚᱨᱟᱣ ᱠᱟᱱᱟ᱾ ᱟᱨ ᱩᱱᱠᱩ ᱠᱚ ᱞᱟᱹᱭ ᱠᱟᱱᱟ ᱡᱮ ᱩᱱᱠᱩ ᱢᱟᱹᱡᱷᱤ ᱟᱹᱨᱤ, ᱡᱟᱦᱟᱸᱭ ᱢᱟᱹᱡᱷᱤ ᱦᱮᱱᱟᱭᱟ, ᱩᱱᱤᱭᱟᱜ ᱱᱮᱛᱨᱤᱛᱛᱚ ᱛᱮᱜᱮ ᱟᱵᱚᱣᱟᱜ ᱥᱚᱢᱟᱡᱽ ᱵᱟᱧᱪᱟᱜᱼᱟ᱾ ᱴᱳᱴᱟᱞᱤ ᱱᱚᱣᱟ ᱫᱚ ᱟᱵᱚᱣᱟᱜ ᱵᱤᱪᱟᱹᱨ, ᱥᱮᱸᱜᱮᱞ ᱚᱵᱷᱤᱡᱟᱱᱟᱜ ᱵᱤᱪᱟᱹᱨ, ᱡᱮ ᱱᱚᱣᱟ ᱛᱮᱫᱚ ᱥᱚᱢᱟᱡᱽ ᱮ ᱜᱚᱡ ᱮᱜᱼᱟ᱾ ᱟᱨ ᱚᱱᱟ ᱦᱚᱛᱮᱡ ᱛᱮ ᱚᱱᱟ ᱥᱚᱢᱟᱡᱽ ᱨᱮ ᱥᱩᱫᱷᱟᱹᱨ ᱟᱹᱜᱩᱭ ᱞᱟᱹᱜᱤᱫ ᱛᱮ ᱥᱮᱸᱜᱮᱞ ᱥᱟᱱᱛᱟᱞ ᱥᱚᱢᱟᱡᱽ ᱟᱵᱚ ᱵᱚ ᱵᱮᱱᱟᱣ ᱨᱟᱠᱟᱵᱮᱜᱼᱟ᱾ ᱟᱨ ᱚᱱᱟᱨᱮ ᱥᱯᱚᱥᱴᱚ ᱵᱷᱟᱵᱽ ᱠᱟᱛᱮ ᱱᱚᱣᱟ ᱵᱚ ᱞᱟᱹᱭ ᱠᱟᱱᱟ ᱡᱮ ᱥᱮᱸᱜᱮᱞ ᱥᱟᱱᱛᱟᱞ ᱥᱚᱢᱟᱡᱽ ᱨᱮᱫᱚ ᱡᱟᱦᱟᱸᱭ ᱥᱮᱸᱜᱮᱞ ᱢᱟᱹᱡᱷᱤ ᱛᱟᱦᱮᱱᱟ, ᱩᱱᱤ ᱴᱷᱮᱡ ᱫᱚ ᱱᱮᱥᱟ ᱵᱟᱝ ᱛᱟᱦᱮᱱᱟ᱾ ᱡᱟᱦᱟᱸᱭ ᱥᱮᱸᱜᱮᱞ ᱢᱟᱹᱡᱷᱤ ᱛᱟᱦᱮᱱᱟ, ᱩᱱᱤ ᱴᱷᱮᱡ ᱫᱚ ᱵᱩᱞᱩᱜ ᱵᱟᱭ ᱛᱟᱦᱮᱱᱟ, ᱨᱩᱢᱩᱜ ᱵᱟᱭ ᱛᱟᱦᱮᱱᱟ, ᱰᱟᱹᱱ ᱰᱟᱸᱰᱚᱢ ᱦᱤᱝᱥᱟᱹ ᱱᱚᱣᱟ ᱠᱚ ᱵᱟᱭ ᱛᱟᱦᱮᱱᱟ, ᱵᱷᱳᱴ ᱠᱤᱨᱤᱧ ᱟᱹᱠᱷᱨᱤᱧ ᱵᱟᱭ ᱛᱟᱦᱮᱱᱟ᱾ ᱱᱚᱣᱟ ᱠᱚᱫᱚ ᱯᱩᱨᱟᱹᱴᱟ ᱵᱚᱫᱚᱞ ᱠᱟᱛᱮ ᱥᱟᱢᱟᱡᱤᱠ, ᱫᱷᱟᱨᱢᱤᱠ, ᱨᱟᱡᱽᱱᱳᱭᱛᱤᱠ ᱵᱤᱪᱟᱹᱨ ᱠᱟᱛᱮ ᱟᱵᱚᱣᱟᱜ ᱥᱚᱢᱟᱡᱽ ᱵᱚ ᱞᱟᱦᱟ ᱤᱫᱤᱭᱟ᱾ ᱱᱚᱣᱟ ᱪᱤᱱᱛᱟᱹ ᱵᱷᱟᱵᱽᱱᱟ ᱦᱚᱲ ᱟᱵᱚ ᱵᱚ ᱵᱮᱱᱟᱣ ᱨᱟᱠᱟᱵᱮᱫ ᱠᱚᱣᱟ᱾ ᱟᱨ ᱱᱚᱣᱟ ᱛᱮᱜᱮ ᱟᱵᱚ ᱥᱚᱢᱟᱡᱽ ᱵᱚᱫᱚᱞ ᱨᱮᱭᱟᱜ ᱯᱩᱨᱟᱹ ᱵᱚ ᱠᱩᱨᱩᱢᱩᱴᱩ ᱠᱟᱱᱟ᱾ ᱚᱱᱟ ᱞᱮᱠᱟᱛᱮ ᱱᱩᱠᱩ ᱴᱷᱮᱡ ᱫᱚ ᱥᱚᱢᱟᱡᱽ ᱪᱮᱫ, ᱥᱚᱝᱵᱤᱫᱷᱟᱱ ᱪᱮᱫ ᱟᱨ ᱥᱚᱝᱜᱚᱴᱷᱚᱱ ᱪᱮᱫ, ᱱᱚᱣᱟ ᱠᱚ ᱪᱮᱛᱟᱱ ᱨᱮ ᱠᱳᱭ ᱞᱮᱱᱟ ᱫᱮᱱᱟ ᱥᱮ ᱜᱮᱭᱟᱱ ᱠᱚ ᱵᱟᱹᱱᱩᱜ ᱟᱠᱟᱫ ᱛᱟᱠᱚᱣᱟ᱾ ᱱᱚᱰᱮ ᱥᱚᱢᱟᱡᱽ ᱠᱚ ᱞᱟᱹᱭᱟ, ᱥᱚᱢᱟᱡᱽ ᱪᱮᱫ ᱠᱟᱱᱟ, ᱥᱚᱝᱜᱚᱴᱷᱚᱱ ᱪᱮᱫ ᱠᱟᱱᱟ, ᱱᱚᱣᱟ ᱨᱮ ᱟᱠᱚᱣᱟᱜ ᱛᱟᱞᱟ ᱨᱮᱦᱚᱸ ᱵᱤᱪᱟᱹᱨ ᱵᱟᱹᱱᱩᱜ ᱟᱠᱟᱫᱼᱟ᱾ ᱱᱚᱣᱟ ᱫᱚ ᱯᱩᱥᱴᱟᱹᱣ ᱫᱷᱟᱨᱟ ᱵᱤᱪᱟᱹᱨ ᱫᱚᱨᱠᱟᱨ ᱠᱟᱱᱟ᱾ ᱥᱚᱝᱜᱚᱴᱷᱚᱱ ᱫᱚ ᱡᱟᱦᱟᱸᱭ ᱱᱮᱛᱟ ᱱᱤᱛᱤ ᱨᱚᱱᱱᱤᱛᱤ, ᱡᱟᱦᱟᱸᱭ ᱥᱩᱯᱨᱤᱢᱳ ᱠᱟᱱᱟᱭ, ᱩᱱᱤᱭᱟᱜ ᱱᱮᱛᱟ ᱱᱤᱛᱤ ᱨᱚᱱᱱᱤᱛᱤ ᱠᱟᱨᱡᱚᱠᱨᱚᱢ ᱴᱟᱨᱜᱮᱴ ᱚᱱᱟ ᱞᱮᱠᱟ ᱛᱮᱜᱮ ᱡᱟᱦᱟᱸ ᱛᱤᱱᱟᱹᱜ ᱚᱱᱟ ᱵᱷᱟᱨᱚᱛ ᱫᱤᱥᱚᱢ ᱨᱮ ᱥᱚᱝᱜᱚᱴᱷᱚᱱ ᱢᱮᱱᱟᱜ ᱟᱠᱟᱫ, ᱚᱱᱟ ᱞᱮᱠᱟ ᱛᱮᱜᱮ ᱠᱚ ᱯᱚᱨᱤᱪᱟᱞᱚᱱᱟᱭᱟ᱾ ᱟᱨ ᱚᱱᱟᱜᱮ ᱥᱚᱝᱜᱚᱴᱷᱚᱱ ᱫᱚ ᱠᱟᱱᱟ᱾ ᱥᱚᱝᱜᱚᱴᱷᱚᱱ ᱨᱮᱱ ᱥᱩᱯᱨᱤᱢᱳ ᱚᱠᱟ ᱠᱟᱛᱷᱟᱭ ᱨᱚᱲᱟᱭ, ᱚᱱᱟᱜᱮ ᱩᱱᱠᱩ ᱠᱚ ᱵᱤᱪᱟᱹᱨ ᱠᱟᱛᱮ ᱚᱱᱟ ᱠᱚ ᱟᱯᱱᱟᱨᱟ ᱟᱨ ᱥᱚᱝᱜᱚᱴᱷᱚᱱ ᱞᱟᱦᱟ ᱪᱟᱞᱟᱜ ᱛᱟᱠᱚᱣᱟ᱾ ᱵᱮᱥ ᱠᱚ ᱨᱚᱲ ᱤᱫᱤᱭᱟ, ᱵᱮᱥ ᱠᱚ ᱠᱟᱹᱢᱤ ᱤᱫᱤᱭᱟ, ᱡᱚᱱᱚᱥᱟᱫᱷᱟᱨᱚᱱ ᱠᱚ ᱚᱱᱟ ᱠᱚ ᱜᱚᱲᱚ ᱤᱫᱤᱭᱟᱠᱚᱣᱟ᱾ ᱢᱮᱱᱠᱷᱟᱱ ᱟᱵᱚᱣᱟᱜ ᱥᱚᱢᱟᱡᱽ ᱨᱮᱫᱚ ᱱᱤᱛ ᱦᱟᱹᱵᱤᱡ ᱛᱮ ᱥᱚᱝᱜᱚᱴᱷᱚᱱ ᱨᱮᱫᱚ ᱥᱚᱢᱟᱡᱽ ᱨᱮᱱ ᱦᱚᱲ ᱫᱚ ᱱᱤᱛ ᱦᱚᱸ ᱱᱚᱣᱟ ᱵᱟᱠᱚ ᱵᱤᱪᱟᱹᱨ ᱞᱮᱫᱼᱟ ᱟᱨ ᱵᱟᱠᱚ ᱜᱚᱲᱚ ᱞᱮᱱᱟ᱾ ᱚᱱᱟ ᱞᱮᱠᱟᱛᱮ ᱱᱩᱠᱩ ᱢᱩᱨᱩᱠᱷ ᱦᱚᱲ ᱫᱚ ᱵᱚᱫᱚᱞ ᱫᱚ ᱛᱷᱚᱲᱟ ᱟᱸᱴ ᱧᱚᱜ ᱜᱮᱭᱟ, ᱡᱚᱴᱤᱞ ᱠᱟᱱ ᱜᱮᱭᱟ᱾ ᱮᱱᱛᱮ ᱨᱮᱦᱚᱸ ᱟᱵᱚ ᱵᱚ ᱵᱟᱪᱷᱟᱣ ᱵᱟᱪᱷᱟᱣ ᱛᱮ ᱦᱚᱲ ᱱᱚᱣᱟ ᱠᱟᱛᱷᱟ ᱵᱚ ᱥᱮᱴᱮᱨᱮᱜᱼᱟ ᱟᱨ ᱩᱱᱠᱩ ᱵᱚ ᱮᱢᱟ ᱠᱚ ᱠᱟᱱᱟ, ᱥᱤᱠᱠᱷᱤᱛᱚ ᱦᱚᱲ ᱴᱷᱮᱱ ᱱᱚᱣᱟ ᱠᱟᱛᱷᱟ ᱠᱚᱵᱚ ᱦᱟᱹᱴᱤᱧᱮᱜᱼᱟ, ᱩᱱᱠᱩ ᱠᱚ ᱟᱯᱱᱟᱨᱮᱜᱼᱟ ᱟᱨ ᱩᱱᱠᱩ ᱜᱚᱲᱚᱜ ᱨᱮᱭᱟᱜ ᱠᱟᱛᱷᱟ ᱦᱚᱸᱠᱚ ᱥᱚᱫᱚᱨᱮᱜᱼᱟ᱾ ᱟᱫᱚ ᱟᱵᱚᱣᱟᱜ ᱠᱟᱹᱢᱤ ᱫᱚ ᱡᱟᱹᱨᱤ ᱛᱟᱦᱮᱱ ᱢᱟ, ᱟᱵᱚ ᱵᱚ ᱠᱟᱹᱢᱤ ᱤᱫᱤᱭᱟ, ᱟᱵᱚ ᱢᱤᱫ ᱫᱤᱱ ᱦᱤᱞᱳᱜ ᱵᱟᱝ ᱢᱤᱫ ᱫᱤᱱ ᱦᱤᱞᱳᱜ ᱵᱚ ᱡᱤᱛᱠᱟᱹᱨᱚᱜ ᱜᱮᱭᱟ᱾ ᱟᱫᱚ ᱢᱟ ᱱᱤᱭᱟᱹ ᱠᱟᱛᱷᱟ ᱠᱚ ᱛᱷᱚᱲᱟᱧ ᱥᱟᱵ ᱨᱟᱠᱟᱵ ᱠᱮᱫ ᱛᱟᱵᱚᱱᱟ᱾ ᱢᱟ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱵᱟᱹᱠᱤ ᱞᱤᱰᱟᱨ ᱠᱚ ᱡᱟᱦᱟᱸ ᱛᱤᱱᱟᱹᱜ ᱵᱚ ᱥᱮᱞᱮᱫ ᱟᱠᱟᱱᱟ, ᱢᱟ ᱟᱯᱟᱱ ᱟᱹᱯᱤᱱ ᱠᱟᱛᱷᱟ ᱠᱚ ᱫᱚᱦᱚᱭ ᱢᱟ᱾ ᱡᱚᱦᱟᱨ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱥᱚᱢᱟᱡᱽ ᱥᱩᱫᱷᱟᱹᱨ᱾ ᱡᱚᱦᱟᱨ᱾ ᱟᱵᱚᱣᱟᱜ ᱟᱹᱫᱤᱵᱟᱹᱥᱤ ᱥᱟᱱᱛᱟᱞ ᱥᱚᱢᱟᱡᱽ ᱨᱮ ᱪᱮᱫ ᱪᱮᱫ ᱯᱚᱭᱮᱱᱴ ᱨᱮ ᱥᱩᱫᱷᱟᱹᱨ ᱞᱟᱹᱠᱛᱤᱜ ᱠᱟᱱᱟ, ᱛᱷᱚᱲᱟ ᱵᱚ ᱪᱟᱨᱪᱟ ᱧᱚᱜᱟ ᱟᱨ ᱪᱮᱫᱟ᱾ ᱢᱟᱥᱮ ᱛᱟᱵᱚ ᱯᱩᱱᱭᱟᱹ ᱥᱩᱫᱷᱟᱹᱨ ᱨᱮᱭᱟᱜ ᱯᱚᱭᱮᱱᱴᱥ ᱪᱮᱫ ᱠᱚ ᱠᱟᱱᱟ, ᱡᱟᱦᱟᱸᱭ ᱞᱟᱹᱭ ᱮᱦᱚᱵ ᱯᱮ, ᱟᱨ ᱚᱱᱟ ᱨᱮᱵᱚ ᱪᱟᱨᱪᱟ ᱧᱚᱜᱟ᱾ ᱥᱟᱱᱟᱢ ᱠᱚ ᱛᱟᱵᱚ ᱡᱚᱦᱟᱨ᱾ ᱱᱤᱛᱚᱜ ᱥᱤᱸᱜᱟᱹᱲ ᱵᱮᱲᱟ ᱨᱮᱱᱟᱜ ᱥᱮᱸᱜᱮᱞ ᱡᱩᱢ ᱟᱠᱷᱲᱟ ᱨᱮ ᱢᱮᱱᱟᱜ ᱠᱤᱱ ᱛᱟᱵᱚ ᱟᱵᱚᱭᱤᱡ ᱡᱤᱣᱤᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩ, ᱥᱟᱶᱨᱮ ᱟᱵᱚᱭᱤᱡ ᱢᱟᱰᱟᱢ, ᱟᱨ ᱥᱟᱛ ᱨᱟᱡᱽ ᱠᱷᱚᱱ ᱥᱮᱞᱮᱫ ᱟᱠᱟᱱ ᱛᱟᱵᱚ ᱥᱟᱱᱟᱢ ᱥᱮᱸᱜᱮᱞ ᱱᱮᱛᱟ, ᱠᱟᱨᱡᱚᱠᱚᱨᱛᱟ, ᱥᱚᱢᱚᱨᱛᱷᱚᱠ ᱠᱚ᱾ ᱤᱧ ᱱᱟᱨᱟᱱ ᱢᱩᱨᱢᱩ ᱛᱟᱵᱚ, ᱥᱮᱸᱜᱮᱞ ᱯᱟᱨᱜᱟᱱᱟ ᱩᱰᱤᱥᱟ ᱥᱟᱞᱟᱜ ᱛᱮ ᱥᱮᱸᱜᱮᱞ ᱥᱚᱵᱷᱟᱯᱚᱛᱤ ᱵᱟᱨᱤᱯᱚᱫᱟ ᱡᱚᱱ ᱯᱟᱦᱴᱟ ᱥᱮᱫ ᱠᱷᱚᱱ ᱥᱟᱱᱟᱢ ᱠᱚ ᱥᱮᱸᱜᱮᱞ ᱡᱚᱦᱟᱨ᱾ ᱟᱫᱚ ᱟᱵᱚᱭᱤᱡ ᱥᱟᱦᱮᱵᱽ ᱛᱤᱠᱤᱱ ᱛᱟᱵᱚ ᱡᱟᱦᱟᱸ ᱠᱩᱠᱞᱤ ᱞᱮᱠᱟᱛᱮ ᱠᱤᱱ ᱥᱟᱢᱟᱝ ᱠᱮᱜᱼᱟ, ᱛᱚ ᱟᱵᱚᱣᱟᱜ ᱟᱹᱫᱤᱵᱟᱹᱥᱤ ᱥᱚᱢᱟᱡᱽ ᱨᱮ ᱡᱟᱦᱟᱸ ᱟᱹᱰᱤ ᱵᱟᱹᱲᱤᱡᱟᱜ ᱠᱚ ᱢᱮᱱᱟᱜᱼᱟ, ᱥᱚᱝᱵᱤᱫᱷᱟᱱ ᱵᱤᱨᱳᱫᱷᱤ ᱥᱮ ᱯᱷᱟᱱᱰᱟᱢᱮᱱᱴᱟᱞ ᱵᱤᱨᱳᱫᱷᱤ ᱯᱚᱨᱚᱢᱯᱚᱨᱟ ᱥᱮ ᱨᱩᱰᱷᱤ ᱯᱨᱚᱛᱷᱟ ᱠᱚ ᱪᱟᱞᱟᱜ ᱠᱟᱱᱟ᱾ ᱟᱫᱚ ᱱᱚᱣᱟ ᱢᱟᱢᱞᱟ ᱨᱮ ᱟᱵᱚ ᱥᱩᱫᱷᱟᱹᱨ ᱨᱮᱱᱟᱜ ᱡᱟᱦᱟᱸ ᱠᱟᱛᱷᱟ ᱵᱚ ᱨᱟᱠᱟᱵ ᱟᱠᱟᱫᱼᱟ, ᱵᱟᱠᱷᱟᱱ ᱜᱚᱢᱠᱮ ᱛᱤᱠᱤᱱᱟᱜ ᱢᱟᱨᱜᱚᱫᱚᱨᱥᱚᱱ ᱛᱮᱵᱚ ᱠᱟᱹᱢᱤ ᱠᱟᱱᱟ᱾ ᱟᱫᱚ ᱚᱱᱟ ᱪᱮᱛᱟᱱ ᱨᱮ ᱪᱚᱨᱪᱟ ᱞᱟᱹᱜᱤᱫ ᱡᱟᱦᱟᱸ ᱜᱚᱢᱠᱮ ᱛᱤᱠᱤᱱ ᱯᱚᱭᱮᱱᱴ ᱟᱣᱩᱴ ᱠᱟᱛᱷᱟ ᱞᱮᱠᱟ ᱠᱤᱱ ᱢᱮᱱ ᱠᱮᱫ ᱛᱟᱵᱚᱱᱟ, ᱪᱮᱫ ᱪᱮᱫ ᱠᱚᱨᱮ ᱵᱚ ᱥᱩᱫᱷᱟᱹᱨᱟ᱾ ᱟᱫᱚ ᱚᱱᱠᱟ ᱞᱮᱠᱟᱛᱮ ᱜᱚᱢᱠᱮ ᱛᱤᱠᱤᱱ ᱜᱮ ᱮᱱ ᱦᱤᱞᱳᱜ ᱠᱟᱛᱷᱟ ᱠᱚᱠᱤᱱ ᱞᱟᱹᱭᱮᱫ ᱛᱟᱦᱮᱱ᱾ ᱟᱫᱚ ᱚᱱᱟ ᱯᱚᱭᱮᱱᱴ ᱠᱚ ᱪᱮᱛᱟᱱ ᱨᱮᱫᱚ ᱯᱳᱭᱞᱳ ᱫᱚ ᱟᱵᱚᱣᱟᱜ ᱵᱮᱵᱚᱥᱛᱟ, ᱡᱟᱦᱟᱸ ᱠᱚ ᱢᱮᱱᱮᱫᱼᱟ ᱢᱟᱹᱡᱷᱤ ᱯᱟᱨᱜᱟᱱᱟ ᱵᱮᱵᱚᱥᱛᱟ ᱛᱟᱵᱚ ᱥᱤᱥᱴᱮᱢ᱾ ᱟᱫᱚ ᱱᱚᱣᱟ ᱥᱤᱥᱴᱮᱢ ᱢᱟ ᱯᱷᱮᱞ ᱜᱮᱭᱟ, ᱱᱚᱣᱟ ᱥᱤᱥᱴᱮᱢ ᱛᱮᱜᱮ ᱵᱚ ᱯᱷᱮᱞᱚᱜ ᱠᱟᱱᱟ, ᱢᱟᱹᱡᱷᱤ ᱯᱟᱨᱜᱟᱱᱟ ᱵᱮᱵᱚᱥᱛᱟ ᱛᱮᱜᱮ ᱟᱵᱚ ᱵᱚ ᱜᱩᱡᱩᱜ ᱠᱟᱱᱟ, ᱡᱩᱲᱩ ᱠᱚ ᱨᱮᱡᱚᱜ ᱠᱟᱱᱟ᱾ ᱟᱫᱚ ᱱᱚᱣᱟ ᱵᱮᱵᱚᱥᱛᱟ ᱪᱮᱛᱟᱱ ᱨᱮ ᱡᱟᱦᱟᱸ ᱥᱩᱫᱷᱟᱹᱨ ᱨᱮᱱᱟᱜ ᱵᱚ ᱠᱟᱹᱢᱤ ᱠᱟᱱᱟ, ᱱᱚᱣᱟ ᱢᱤᱫᱴᱟᱝ 1 ᱱᱚᱢᱵᱚᱨ ᱯᱚᱭᱮᱱᱴ᱾ ᱫᱚᱥᱟᱨ ᱯᱚᱭᱮᱱᱴ ᱛᱟᱵᱚᱱ ᱫᱚ ᱟᱵᱚᱣᱟᱜ ᱱᱤᱥᱟᱹ ᱢᱤᱫᱴᱟᱝ, ᱱᱤᱥᱟᱹ ᱡᱟᱭᱜᱟ ᱨᱮ ᱟᱵᱚ ᱱᱤᱛᱚᱜ ᱥᱩᱫᱷᱟᱹᱨ ᱨᱮᱱᱟᱜ ᱡᱟᱦᱟᱸ ᱱᱤᱥᱟᱹ ᱵᱚᱫᱚᱞ ᱛᱮ ᱟᱵᱚ ᱥᱩᱫᱷᱟᱹᱨᱚᱜ ᱞᱟᱹᱜᱤᱫ ᱵᱮᱨᱮᱞ ᱫᱟᱜ ᱛᱮᱵᱚ ᱠᱟᱹᱢᱤ ᱠᱟᱱᱟ᱾ ᱥᱚᱢᱟᱡᱽ ᱞᱟᱦᱟᱭ ᱞᱟᱹᱜᱤᱫ, ᱵᱤᱠᱟᱥ ᱞᱟᱹᱜᱤᱫ, ᱟᱵᱚ ᱡᱩᱢᱤᱫᱚᱜ ᱞᱟᱹᱜᱤᱫ᱾ ᱟᱨ ᱛᱮᱥᱟᱨ ᱨᱮᱫᱚ ᱛᱟᱵᱚ ᱟᱵᱚ ᱵᱷᱳᱴ ᱠᱤᱨᱤᱧ ᱟᱹᱠᱷᱨᱤᱧ, ᱨᱟᱡᱽᱱᱤᱛᱤᱠ ᱮᱠᱛᱟ ᱞᱟᱹᱜᱤᱫ, ᱡᱤᱛᱠᱟᱹᱨᱚᱜ ᱞᱟᱹᱜᱤᱫ, ᱨᱟᱡᱽᱱᱤᱛᱤᱠ ᱡᱩᱢᱤᱫ ᱵᱮᱱᱟᱣ ᱞᱟᱹᱜᱤᱫ ᱦᱚᱸ ᱵᱷᱳᱴ ᱨᱮᱱᱟᱜ ᱡᱩᱢᱤᱫ ᱦᱚᱸ ᱞᱟᱹᱠᱛᱤ ᱢᱮᱱᱟᱜᱼᱟ᱾ ᱱᱚᱣᱟ ᱪᱮᱛᱟᱱ ᱨᱮᱦᱚᱸ ᱯᱨᱚᱪᱟᱨ ᱯᱨᱚᱥᱟᱨ ᱪᱟᱞᱟᱜ ᱠᱟᱱ ᱛᱟᱵᱚᱱᱟ᱾ ᱯᱩᱱᱭᱟᱹ ᱨᱮᱫᱚ ᱟᱵᱚ ᱡᱟᱦᱟᱸ ᱵᱚᱸᱜᱟ ᱵᱩᱨᱩ ᱠᱚ ᱵᱤᱪᱟᱹᱨ ᱫᱩᱨᱤ ᱫᱚᱨᱵᱟᱨ ᱨᱮ ᱠᱩᱲᱤ ᱠᱚ ᱵᱟᱠᱚ ᱮᱞᱟᱜ ᱠᱟᱱᱟ, ᱵᱚᱸᱜᱟ ᱵᱩᱨᱩ ᱨᱮ ᱠᱩᱲᱤ ᱵᱟᱠᱚ ᱡᱚᱢᱮᱜᱼᱟ, ᱡᱟᱦᱮᱨ ᱠᱚ ᱵᱟᱠᱚ ᱪᱟᱞᱟᱜ ᱠᱟᱱᱟ, ᱱᱚᱣᱟ ᱢᱟᱢᱞᱟ ᱨᱮᱦᱚᱸ ᱥᱩᱫᱷᱟᱹᱨ᱾ ᱟᱨ ᱢᱚᱬᱮ ᱢᱟᱢᱞᱟ ᱨᱮᱫᱚ ᱟᱵᱚ ᱡᱟᱦᱟᱸ ᱨᱩᱢᱩᱜ, ᱱᱚᱣᱟ ᱚᱱᱫᱷᱟ ᱯᱟᱹᱛᱭᱟᱹᱣ ᱠᱚ ᱪᱟᱞᱟᱜ ᱠᱟᱱᱟ, ᱱᱚᱣᱟ ᱠᱚᱵᱚ ᱪᱟᱵᱟᱭᱮᱫᱼᱟ᱾ ᱟᱫᱚ ᱱᱮᱜᱼᱮ ᱱᱤᱝᱠᱟᱹᱱᱟᱜ ᱯᱚᱭᱮᱱᱴ ᱠᱚᱨᱮ ᱜᱮ ᱟᱵᱚ ᱢᱚᱬᱮ ᱜᱚᱴᱟᱝ ᱨᱮᱱᱟᱜ ᱥᱩᱫᱷᱟᱹᱨ ᱯᱨᱚᱪᱟᱨ ᱯᱨᱚᱥᱟᱨ ᱨᱮ ᱟᱵᱚ ᱟᱹᱫᱤᱵᱟᱹᱥᱤ ᱥᱚᱢᱟᱡᱽ ᱛᱟᱞᱟ ᱨᱮᱵᱚ ᱪᱷᱩᱴᱟᱹᱣ ᱟᱠᱟᱱᱟ᱾ ᱟᱨ ᱱᱚᱣᱟ ᱠᱚ ᱯᱚᱭᱮᱱᱴ ᱪᱮᱛᱟᱱ ᱨᱮ ᱟᱨ ᱪᱮᱫ ᱠᱚ ᱢᱮᱱᱟᱜ ᱠᱷᱟᱱ ᱥᱮ ᱱᱚᱣᱟ ᱠᱚ ᱯᱚᱭᱮᱱᱴ ᱫᱚ ᱵᱟᱝ ᱠᱟᱱ ᱛᱟᱵᱚᱱᱟ, ᱛᱚ ᱱᱚᱣᱟ ᱠᱚ ᱪᱮᱛᱟᱱ ᱨᱮᱵᱚ ᱪᱚᱨᱪᱟᱭᱟ᱾ ᱟᱨ ᱢᱟ ᱤᱧ ᱥᱮᱫ ᱠᱷᱚᱱ ᱫᱚ ᱛᱟᱵᱚᱱ ᱱᱤᱭᱟᱹ ᱠᱚᱧ ᱯᱚᱭᱮᱱᱴ ᱟᱣᱩᱴ ᱠᱮᱜᱼᱟ᱾ ᱟᱨ ᱱᱤᱛᱚᱜ ᱫᱚ ᱱᱤᱭᱟᱹ ᱨᱮᱜᱮ ᱤᱧᱟᱹᱜ ᱠᱟᱛᱷᱟᱧ ᱫᱚᱦᱚᱭᱮᱫ ᱛᱟᱵᱚᱱᱟ᱾ ᱥᱟᱱᱟᱢ ᱠᱚ ᱡᱚᱦᱟᱨ᱾ ᱵᱚᱱ ᱥᱮᱞᱮᱫ ᱟᱠᱟᱫ ᱜᱚᱢᱠᱮ ᱥᱨᱤᱠᱟᱱᱛ ᱥᱮᱸᱜᱮᱞ ᱡᱚᱦᱟᱨ ᱪᱟᱞ ᱠᱟᱛᱮ ᱢᱤᱫ ᱵᱟᱨ ᱯᱚᱫ ᱠᱟᱛᱷᱟ ᱛᱟᱵᱚᱱ ᱜᱚᱢᱠᱮ ᱛᱤᱠᱤᱱᱟᱜ ᱪᱮᱛᱟᱱ ᱨᱮ ᱨᱚᱲᱟ᱾ ᱟᱫᱚ ᱱᱟᱨᱟᱭᱚᱱ ᱜᱚᱢᱠᱮ ᱛᱤᱠᱤᱱ ᱱᱤᱛᱚᱜ ᱡᱟᱦᱟᱸ ᱠᱤᱱ ᱢᱮᱱ ᱠᱮᱜᱼᱟ, ᱟᱹᱰᱤ ᱱᱤᱥᱴᱟᱹ ᱯᱩᱥᱴᱟᱹ ᱜᱮ ᱟᱸᱡᱚᱢ ᱮᱱᱟ, ᱚᱱᱟ ᱠᱷᱟᱹᱛᱤᱨ ᱛᱮ ᱟᱹᱰᱤ ᱥᱟᱨᱦᱟᱣ ᱟᱨ ᱟᱹᱠᱤᱱ ᱦᱚᱸ ᱡᱚᱦᱟᱨ᱾ ᱟᱫᱚ ᱱᱟᱜ ᱤᱧ ᱫᱚ ᱨᱚᱵᱤᱱᱫᱨᱚᱱᱟᱛᱷ ᱥᱚᱨᱮᱱ, ᱳᱰᱤᱥᱟ ᱯᱨᱚᱫᱮᱥ ᱵᱩᱫᱽᱫᱷᱤᱡᱤᱵᱤ ᱦᱚᱸ ᱟᱨ ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮ ᱠᱟᱹᱢᱤ ᱦᱚᱨᱟ ᱛᱟᱹᱞᱤᱧ ᱪᱟᱹᱞᱩ ᱟᱠᱟᱱᱟ᱾ ᱟᱫᱚ ᱤᱧᱟᱹᱜ ᱢᱮᱱ ᱠᱟᱛᱷᱟ ᱡᱟᱦᱟᱸ ᱜᱚᱢᱠᱮ ᱛᱤᱠᱤᱱ ᱱᱤᱛ ᱠᱤᱱ ᱢᱮᱱ ᱠᱮᱜᱼᱟ, ᱟᱵᱚ ᱥᱚᱢᱟᱡᱽ ᱨᱮ ᱥᱩᱫᱷᱟᱹᱨ ᱪᱮᱫ ᱪᱮᱫ ᱫᱚᱨᱠᱟᱨ, ᱚᱱᱟ ᱪᱮᱛᱟᱱ ᱨᱮ ᱜᱟᱞᱚᱪ ᱵᱚ ᱫᱚᱦᱚᱭᱟ, ᱚᱱᱟ ᱪᱮᱫ ᱪᱮᱫ ᱥᱩᱫᱷᱟᱹᱨ ᱫᱚᱨᱠᱟᱨᱚᱜᱼᱟ, ᱚᱱᱟ ᱪᱮᱛᱟᱱ ᱨᱮ ᱵᱚ ᱞᱟᱹᱭ ᱠᱮᱫᱟ᱾ ᱟᱫᱚ ᱟᱨ ᱨᱟᱢ ᱜᱚᱢᱠᱮ ᱛᱤᱠᱤᱱ ᱡᱟᱦᱟᱸ ᱠᱤᱱ ᱞᱟᱹᱭ ᱠᱮᱜᱼᱟ, ᱟᱹᱞᱤᱧ ᱦᱚᱸ ᱚᱱᱟ ᱪᱮᱛᱟᱱ ᱠᱚᱨᱮ ᱜᱮ ᱯᱨᱚᱛᱷᱚᱢ ᱟᱛᱮᱫ ᱫᱚ ᱟᱹᱞᱤᱧᱟᱜ ᱢᱮᱱ ᱫᱚ, ᱥᱚᱢᱟᱡᱽ ᱢᱟ ᱵᱮᱵᱚᱥᱛᱷᱟ ᱢᱟ ᱢᱟᱹᱡᱷᱤ ᱠᱚ ᱦᱚᱛᱮ ᱛᱮᱜᱮ ᱪᱟᱹᱞᱩ ᱟᱠᱟᱱᱟ᱾ ᱟᱨ ᱱᱩᱠᱩ ᱡᱟᱦᱟᱸᱭ ᱨᱩᱲᱦᱤ ᱯᱨᱚᱛᱷᱟ ᱠᱚ ᱢᱮᱱᱮᱫᱼᱟ, ᱯᱨᱚᱛᱷᱚᱢ ᱫᱚ ᱱᱚᱣᱟ ᱢᱟᱹᱡᱷᱤ ᱵᱮᱵᱚᱥᱛᱷᱟ ᱨᱮ ᱯᱚᱨᱤᱵᱚᱨᱛᱚᱱ᱾ ᱢᱟᱹᱡᱷᱤ ᱵᱮᱵᱚᱥᱛᱷᱟ ᱨᱮ ᱯᱚᱨᱤᱵᱚᱨᱛᱚᱱ ᱫᱚ ᱪᱮᱫ? ᱜᱚᱢᱠᱮ ᱛᱤᱠᱤᱱ ᱢᱮᱱ ᱦᱤᱥᱟᱹᱵ ᱛᱮ, ᱟᱹᱛᱩ ᱦᱚᱲ ᱫᱩᱲᱩᱵ ᱠᱟᱛᱮ ᱠᱩᱲᱤ ᱠᱚᱲᱟ ᱢᱤᱫᱴᱟᱝ ᱵᱮᱥ ᱢᱟᱹᱡᱷᱤ ᱵᱮᱱᱟᱣ ᱫᱚᱨᱠᱟᱨ᱾ ᱟᱨ ᱩᱱᱤᱜᱮ ᱥᱚᱝᱵᱤᱫᱷᱟᱱ ᱟᱹᱭᱤᱱ ᱠᱟᱹᱱᱩᱱᱮ ᱵᱟᱰᱟᱭ ᱠᱟᱜᱼᱟ᱾ ᱩᱱᱤ ᱦᱚᱛᱮ ᱛᱮᱜᱮ ᱟᱵᱚ ᱥᱩᱵᱤᱫᱷᱟ ᱵᱚᱱ ᱧᱟᱢ ᱫᱟᱲᱮᱭᱟᱜᱼᱟ, ᱡᱚᱛᱚ ᱠᱤᱪᱷᱩ ᱟᱡ ᱮ ᱵᱮᱵᱚᱥᱛᱷᱟ ᱫᱟᱲᱮᱭᱟᱵᱚᱱᱟ ᱟᱨ ᱩᱫᱽᱫᱷᱟᱹᱨ ᱦᱚᱨ ᱰᱟᱦᱟᱨ ᱛᱮ ᱤᱫᱤ ᱵᱚᱱᱟ᱾ ᱟᱨ ᱫᱤᱛᱤᱭᱚ ᱫᱚᱞᱤᱧ ᱢᱮᱱᱟ, ᱡᱟᱦᱟᱸ ᱛᱟᱵᱚ ᱦᱟᱺᱰᱤ, ᱦᱟᱺᱰᱤ ᱫᱚ ᱥᱚᱢᱯᱩᱨᱱᱚ ᱵᱷᱟᱵᱮ ᱯᱩᱨᱟᱹ ᱵᱚᱱᱫᱚ ᱫᱚᱨᱠᱟᱨ᱾ ᱚᱱᱟ ᱵᱚᱫᱚᱞ ᱛᱮ ᱪᱷᱩᱛ ᱪᱷᱟᱹᱴᱭᱟᱹᱨ, ᱵᱷᱟᱸᱰᱟᱱ, ᱛᱮᱞᱢᱟᱱ ᱨᱮ ᱡᱟᱦᱟᱸ ᱜᱮ ᱟᱵᱚ 10 ᱴᱩᱠᱩᱡ, 25 ᱴᱩᱠᱩᱡ, ᱢᱟᱱᱮ ᱡᱟᱦᱟᱸ ᱜᱮ ᱦᱟᱺᱰᱤ ᱵᱚ ᱫᱚᱦᱚᱭᱮᱜᱼᱟ, ᱱᱚᱣᱟ ᱫᱚ ᱵᱮᱨᱵᱟᱫ ᱪᱷᱟᱲᱟ ᱪᱮᱫ ᱦᱚᱸ ᱵᱟᱝ ᱠᱟᱱᱟ᱾ ᱚᱱᱟ ᱫᱚ ᱯᱚᱨᱤᱵᱚᱨᱛᱚᱱ ᱠᱟᱛᱮ ᱜᱚᱢᱠᱮ ᱛᱤᱠᱤᱱᱟᱜ ᱢᱮᱱ ᱦᱤᱥᱟᱹᱵ ᱛᱮ ᱵᱮᱨᱮᱞ ᱫᱟᱜ ᱛᱮ ᱱᱚᱣᱟ ᱠᱟᱹᱢᱤ ᱦᱚᱨᱟ ᱫᱚ ᱪᱮᱫ ᱫᱚᱨᱠᱟᱨ᱾ ᱟᱨ ᱵᱮᱨᱮᱞ ᱫᱟᱜ ᱛᱮ ᱡᱟᱦᱟᱸ ᱠᱟᱹᱢᱤ ᱦᱩᱭᱩᱜ ᱠᱟᱱᱟ, ᱯᱨᱟᱭ ᱫᱤᱠᱩ ᱵᱚᱱ ᱧᱮᱞ ᱠᱚᱣᱟ ᱟᱨ ᱥᱟᱱᱛᱟᱲ ᱵᱚᱱ ᱧᱮᱞ ᱠᱚᱣᱟ, ᱡᱟᱦᱟᱸ ᱜᱮᱵᱚᱱ ᱧᱮᱞ ᱠᱚᱣᱟ, ᱯᱨᱚᱛᱷᱚᱢ ᱫᱚ ᱵᱮᱨᱮᱞ ᱫᱟᱜ ᱛᱮᱜᱮ ᱡᱚᱛᱚ ᱠᱟᱹᱢᱤ ᱦᱩᱭᱩᱜ ᱠᱟᱱᱟ᱾ ᱪᱷᱩᱛ ᱫᱚ ᱵᱮᱨᱮᱞ ᱫᱟᱜ, ᱦᱚᱲᱮ ᱜᱩᱡᱩᱜ ᱨᱮᱦᱚᱸ ᱵᱮᱨᱮᱞ ᱫᱟᱜ, ᱯᱨᱚᱛᱷᱚᱢ ᱫᱚ ᱵᱮᱨᱮᱞ ᱫᱟᱜ ᱛᱮᱜᱮ᱾ ᱛᱟᱨᱯᱚᱨᱮ ᱵᱮᱵᱚᱥᱛᱷᱟᱜ ᱠᱟᱱᱟ ᱦᱟᱺᱰᱤ ᱛᱮ ᱪᱮᱫ᱾ ᱛᱮᱬᱩ ᱟᱵᱚ ᱚᱱᱟ ᱜᱮᱵᱚ ᱟᱰᱚᱯᱴ ᱠᱟᱜᱼᱟ, ᱵᱮᱨᱮᱞ ᱫᱟᱜ ᱛᱮ ᱪᱷᱩᱛ ᱪᱷᱟᱹᱴᱭᱟᱹᱨ ᱵᱷᱟᱸᱰᱟᱱ ᱛᱮ ᱱᱚᱣᱟ ᱱᱤᱦᱟᱹᱛ ᱦᱩᱭᱩᱜ ᱫᱚᱨᱠᱟᱨ, ᱟᱨ ᱦᱟᱺᱰᱤ ᱫᱚ ᱵᱚᱫᱚᱞ ᱜᱮ ᱫᱚᱨᱠᱟᱨ᱾ ᱮᱸᱰᱮ ᱠᱷᱚᱱ ᱛᱮ ᱟᱵᱚ ᱡᱟᱦᱟᱸ ᱱᱤᱛᱚᱜ ᱵᱷᱳᱴ ᱵᱚ ᱠᱤᱨᱤᱧᱮᱜᱼᱟ ᱵᱚ, ᱟᱹᱠᱷᱨᱤᱧᱮᱜᱼᱟ ᱵᱚ, ᱚᱱᱟ ᱟᱵᱚ ᱥᱚᱪᱮᱛᱚᱱ ᱦᱚᱲ ᱫᱚᱨᱠᱟᱨ᱾ ᱱᱚᱣᱟ ᱠᱷᱟᱹᱛᱤᱨ ᱛᱮ ᱡᱩᱢᱤᱫᱚᱜ ᱫᱚᱨᱠᱟᱨ᱾ ᱚᱱᱟ ᱦᱚᱸ ᱩᱭᱦᱟᱹᱨ ᱫᱚᱨᱠᱟᱨ ᱠᱟᱱᱟ ᱡᱮ ᱟᱵᱚ ᱪᱮᱫ ᱵᱚ ᱠᱟᱹᱢᱤ ᱠᱟᱱᱟ, ᱪᱮᱫ ᱵᱟᱝ᱾ ᱚᱱᱟ ᱦᱚᱸ ᱱᱤᱛᱚᱜ ᱟᱵᱚ ᱫᱚ ᱵᱚᱫᱚᱞ ᱫᱚ ᱫᱚᱨᱠᱟᱨ ᱠᱟᱱ ᱜᱮᱭᱟ᱾ ᱚᱱᱟ ᱯᱚᱨᱮ ᱟᱵᱚ ᱥᱚᱢᱟᱡᱽ ᱨᱮ ᱡᱟᱦᱟᱸ ᱛᱟᱵᱚᱱ ᱦᱟᱸᱜ ᱨᱩᱲᱦᱤ ᱯᱨᱚᱛᱷᱟ ᱦᱤᱥᱟᱹᱵ ᱛᱮ ᱞᱟᱹᱜᱩ ᱤᱫᱤ ᱟᱠᱟᱫ ᱵᱚ, ᱡᱮ ᱟᱞᱮ ᱫᱚ ᱥᱮᱫᱟᱭ ᱞᱮᱠᱟ ᱜᱮ, ᱥᱮᱫᱟᱭ ᱞᱮᱠᱟ ᱜᱮᱞᱮ ᱛᱟᱦᱮᱱᱟ, ᱦᱟᱺᱰᱤ ᱞᱮ ᱧᱩᱭᱟ, ᱵᱩᱞᱩᱜ ᱟᱞᱮ, ᱵᱚᱸᱜᱟᱭᱟᱞᱮ, ᱵᱩᱨᱩᱭᱟᱞᱮ᱾ ᱱᱚᱣᱟ ᱠᱚᱦᱚᱸ ᱤᱧᱟᱹᱜ ᱢᱮᱱ ᱛᱮᱫᱚ ᱵᱚᱫᱚᱞ ᱜᱮ ᱫᱚᱨᱠᱟᱨ᱾ ᱞᱟᱥᱴ ᱨᱮ ᱢᱮᱱᱟ ᱡᱮ ᱟᱵᱚ ᱡᱮ ᱡᱟᱦᱮᱨ ᱛᱷᱟᱱ ᱨᱮ ᱵᱚᱸᱜᱟ ᱵᱩᱨᱩ ᱛᱟᱵᱚ ᱦᱩᱭᱩᱜ ᱠᱟᱱᱟ, ᱨᱤᱛᱤ ᱨᱮᱣᱟᱡᱽ ᱦᱤᱥᱟᱹᱵ ᱛᱮ ᱟᱵᱚ ᱡᱟᱦᱟᱸ ᱛᱤᱱᱟᱹᱜ ᱥᱤᱢ ᱵᱚ ᱵᱚᱸᱜᱟᱭᱮᱫ ᱠᱚᱣᱟ ᱞᱟᱹᱠᱛᱤ, ᱤᱧ ᱫᱩᱧ ᱢᱮᱱᱟ ᱟᱵᱚ ᱫᱚ ᱤᱱᱟᱹᱜ ᱜᱮ ᱵᱚᱸᱜᱟ ᱫᱚᱨᱠᱟᱨ᱾ ᱟᱨ ᱵᱟᱫ ᱵᱟᱹᱠᱤ ᱠᱚᱫᱚ ᱡᱮ ᱠᱚ ᱵᱚᱸᱜᱟᱭᱮᱫ ᱠᱚᱣᱟ, ᱢᱤᱢᱤᱫᱴᱟᱝ ᱦᱚᱲ ᱟᱹᱜᱩ ᱠᱚᱢᱟ ᱵᱚᱸᱜᱟ ᱠᱚᱢᱟ, ᱠᱤᱱᱛᱩ ᱩᱱᱟᱹᱜ ᱫᱚ ᱫᱚᱨᱠᱟᱨ ᱫᱚ ᱵᱟᱝ ᱠᱟᱱᱟ᱾ ᱱᱚᱣᱟ ᱦᱚᱸ ᱨᱤᱯᱷᱚᱨᱢ ᱫᱚᱨᱠᱟᱨ᱾ ᱡᱮ ᱟᱵᱚ ᱢᱚᱬᱮ ᱜᱚᱴᱟᱝ ᱵᱟᱝᱠᱷᱟᱱ ᱮᱭᱟᱭ ᱜᱚᱴᱟᱝ ᱥᱤᱢ ᱠᱚ ᱫᱚᱨᱠᱟᱨᱚᱜᱼᱟ, ᱵᱚᱸᱜᱟ ᱠᱚᱣᱟ ᱵᱟᱥ ᱤᱱᱟᱹᱜ᱾ ᱟᱨ ᱡᱟᱦᱟᱸ ᱞᱮᱠᱟ ᱜᱮ ᱟᱵᱚ ᱠᱚᱨᱟᱣ ᱨᱮᱭᱟᱜ ᱠᱟᱛᱷᱟ ᱠᱚᱨᱟᱣ᱾ ᱱᱚᱰᱮ ᱠᱷᱚᱱ ᱛᱮ ᱟᱨ ᱢᱤᱫᱴᱟᱝ ᱫᱚ ᱯᱚᱭᱮᱱᱴ ᱟᱹᱞᱤᱧ ᱞᱤᱧ ᱢᱮᱱᱟ, ᱡᱟᱦᱟᱸ ᱜᱮ ᱟᱵᱚ ᱡᱟᱦᱮᱨ ᱛᱷᱟᱱ ᱵᱚ ᱥᱮᱴᱮᱨᱚᱜ ᱠᱟᱱ, ᱢᱟᱹᱡᱷᱤ ᱛᱷᱟᱱ ᱵᱚ ᱥᱮᱴᱮᱨᱚᱜ ᱠᱟᱱ, ᱡᱟᱦᱮᱨ ᱛᱷᱟᱱ ᱨᱮᱫᱚ ᱵᱚᱸᱜᱟ ᱵᱩᱨᱩ ᱨᱮ ᱠᱩᱲᱤ ᱠᱚᱲᱟ ᱥᱮᱱᱚᱜ ᱫᱚᱨᱠᱟᱨ, ᱠᱩᱲᱤ ᱠᱚᱲᱟ ᱛᱮ ᱵᱚᱸᱜᱟ ᱫᱚᱨᱠᱟᱨ᱾ ᱱᱚᱣᱟ ᱦᱚᱸ ᱯᱚᱨᱤᱵᱚᱨᱛᱚᱱ ᱟᱹᱜᱩ ᱫᱚᱨᱠᱟᱨ᱾ ᱡᱮᱦᱮᱛᱩ ᱟᱵᱚ ᱫᱚ ᱠᱚᱲᱟ ᱥᱩᱢᱩᱝ ᱜᱮᱠᱚ ᱪᱟᱞᱟᱜ ᱠᱟᱱᱟ, ᱠᱚᱲᱟ ᱥᱩᱢᱩᱝ ᱜᱮ ᱡᱚᱢᱮᱫᱼᱟ ᱠᱚ ᱥᱚᱲᱮ ᱦᱚᱸ, ᱵᱚᱦᱚᱜ ᱦᱚᱸ, ᱟᱨ ᱡᱚᱛᱚ ᱦᱚᱲ ᱛᱮ ᱚᱸᱰᱮ ᱫᱚ ᱥᱮᱱ ᱠᱟᱛᱮ ᱱᱚᱣᱟ ᱠᱚᱫᱚ ᱯᱨᱚᱥᱟᱫ ᱟᱠᱟᱨ ᱛᱮ ᱜᱨᱚᱦᱚᱱ ᱫᱚᱨᱠᱟᱨ ᱠᱟᱱᱟ᱾ ᱟᱨ ᱡᱚᱛᱚ ᱦᱚᱲ ᱜᱮ ᱥᱮᱱᱚᱜ ᱨᱮᱭᱟᱜ ᱚᱫᱷᱤᱠᱟᱨ ᱚᱸᱰᱮ ᱧᱟᱢ ᱨᱮᱭᱟᱜ ᱫᱚᱨᱠᱟᱨ, ᱟᱨ ᱚᱱᱟ ᱫᱚ ᱥᱚᱝᱵᱤᱫᱷᱟᱱ ᱨᱮᱦᱚᱸ ᱢᱮᱱᱟᱜᱼᱟ, ᱡᱚᱛᱚ ᱦᱚᱲ ᱜᱮᱠᱚ ᱥᱮᱱ ᱫᱟᱲᱮᱭᱟᱜᱼᱟ᱾ ᱚᱱᱠᱟᱜᱮ ᱟᱵᱚ ᱡᱮ ᱢᱟᱹᱡᱷᱤ ᱛᱷᱟᱱ ᱵᱚ ᱢᱮᱱᱮᱫᱼᱟ, ᱟᱠᱷᱲᱟ ᱨᱮᱵᱚ ᱫᱩᱲᱩᱵ ᱠᱟᱱᱟ, ᱱᱚᱰᱮ ᱦᱚᱸ ᱡᱚᱛᱚ ᱵᱤᱪᱟᱹᱨ ᱟᱪᱟᱨ ᱨᱮ ᱠᱩᱲᱤ ᱠᱚᱲᱟ ᱫᱩᱲᱩᱵ ᱠᱟᱛᱮ ᱥᱤᱞᱮᱠᱥᱚᱱ ᱫᱚᱨᱠᱟᱨ, ᱡᱮ ᱱᱚᱣᱟ ᱫᱚ ᱴᱷᱤᱠᱟ, ᱱᱚᱣᱟ ᱫᱚ ᱵᱷᱩᱞᱟ᱾ ᱡᱮ ᱚᱠᱟ ᱨᱮᱦᱚᱸ ᱵᱟᱹᱱᱩᱜ ᱟᱱᱟ ᱡᱮ ᱠᱚᱲᱟ ᱥᱩᱢᱩᱝ ᱜᱮ ᱫᱩᱲᱩᱵ ᱠᱟᱛᱮ ᱨᱟᱭ ᱠᱚ ᱛᱚᱞᱟ ᱟᱨ ᱚᱱᱟ ᱜᱮ ᱨᱟᱭ ᱠᱚ ᱮᱢᱟ, ᱵᱷᱩᱞ ᱮᱱ ᱴᱩᱞ ᱮᱱ᱾ ᱱᱚᱣᱟ ᱠᱚᱦᱚᱸ ᱯᱚᱨᱤᱵᱚᱨᱛᱚᱱ ᱞᱮᱠᱟᱛᱮ ᱦᱩᱭᱩᱜ ᱠᱟᱱᱟ᱾ ᱟᱨ ᱢᱤᱫᱴᱟᱝ ᱦᱩᱭᱩᱜ ᱠᱟᱱᱟ ᱠᱟᱹᱢᱤ ᱡᱮ ᱱᱚᱜᱼᱚᱭ ᱰᱟᱸᱰᱚᱢ ᱵᱟᱨᱚᱱ, ᱱᱚᱣᱟ ᱠᱚᱦᱚᱸ ᱵᱚᱱᱫᱚ ᱫᱚᱨᱠᱟᱨ᱾ ᱴᱳᱴᱟᱞᱤ ᱜᱮ ᱰᱟᱸᱰᱚᱢ ᱵᱟᱨᱚᱱ ᱵᱟᱝ, ᱡᱩᱫᱤ ᱵᱚ ᱰᱟᱸᱰᱚᱢᱮᱫ ᱠᱚᱣᱟ, ᱦᱚᱲ ᱠᱚ ᱡᱩᱠᱛᱤᱭᱮᱫᱼᱟ ᱡᱮ ᱠᱳᱨᱴ ᱨᱮᱦᱚᱸ ᱛᱚᱠᱚ ᱰᱟᱸᱰᱚᱢᱮᱫ ᱠᱚᱣᱟ᱾ ᱟᱨᱮ ᱵᱷᱟᱹᱭ, ᱩᱱᱤ ᱵᱤᱪᱟᱹᱨᱮᱜᱼᱟᱭ, ᱥᱟᱹᱠᱷᱤ ᱯᱨᱚᱢᱟᱱ ᱴᱷᱤᱠ ᱥᱮ ᱴᱷᱤᱠ ᱦᱤᱡᱩᱜ ᱠᱟᱱ, ᱛᱟᱨᱯᱚᱨᱮ ᱩᱱᱤ ᱰᱟᱸᱰᱚᱢᱮ ᱠᱟᱱᱟ᱾ ᱚᱱᱟ ᱰᱟᱸᱰᱚᱢ ᱨᱮᱭᱟᱜ ᱚᱱᱠᱟ ᱟᱡ ᱫᱚ ᱞᱤᱢᱤᱴ ᱢᱮᱱᱟᱜᱼᱟ, ᱚᱠᱟᱨᱮ 5 ᱴᱟᱠᱟ, ᱚᱠᱟᱨᱮ 10 ᱴᱟᱠᱟ, ᱚᱠᱟᱨᱮ 100 ᱴᱟᱠᱟ, ᱚᱠᱟᱨᱮ ᱞᱚᱠᱷᱮ, ᱚᱠᱟᱨᱮ 2 ᱞᱚᱠᱷᱮ, ᱡᱟᱦᱟᱸ ᱞᱮᱠᱟ ᱩᱱᱤ ᱵᱷᱩᱞ ᱟᱠᱟᱫ᱾ ᱟᱵᱚ ᱢᱟ ᱚᱱᱟ ᱟᱹᱛᱷᱟᱹᱲᱤᱢ ᱰᱟᱸᱰᱚᱢᱮ ᱠᱟᱱᱟ, ᱵᱟᱭ ᱢᱟᱜᱟ ᱯᱟᱨᱚᱢ᱾ ᱱᱚᱣᱟ ᱡᱤᱱᱤᱥ ᱠᱚᱫᱚ ᱥᱚᱢᱟᱡᱽ ᱠᱷᱚᱱᱟᱜ ᱦᱟᱛᱟᱣ ᱞᱮᱠᱷᱟᱱ ᱟᱵᱚ ᱥᱩᱥᱟᱹᱨ ᱥᱚᱢᱟᱡᱽ ᱵᱮᱱᱟᱣ ᱠᱟᱛᱮ ᱟᱹᱰᱤ ᱱᱟᱯᱟᱭ ᱛᱮ ᱞᱟᱦᱟ ᱫᱟᱲᱮᱭᱟᱜᱼᱟ᱾ ᱟᱫᱚ ᱜᱚᱢᱠᱮ ᱛᱤᱠᱤᱱ ᱟᱹᱰᱤᱜᱟᱱ ᱡᱤᱱᱤᱥ ᱱᱚᱣᱟ ᱪᱮᱛᱟᱱ ᱨᱮᱠᱤᱱ ᱛᱚᱨᱡᱚᱢᱟ ᱟᱠᱟᱫᱼᱟ, ᱠᱤᱱ ᱢᱮᱱ ᱟᱠᱟᱫᱼᱟ ᱠᱤᱱ᱾ ᱱᱚᱜᱼᱚ ᱱᱚᱣᱟ ᱠᱚ ᱟᱵᱚ ᱱᱤᱛᱚᱜ ᱵᱚᱫᱚᱞ ᱛᱮᱜᱮ ᱦᱩᱭ ᱟᱵᱚᱱᱟ, ᱛᱚᱵᱮ ᱮᱱᱟᱝ ᱟᱵᱚ ᱦᱚᱲ ᱞᱮᱠᱟ ᱵᱚ ᱛᱟᱦᱮᱱᱟ᱾ ᱛᱚᱵᱮ ᱮᱱᱟᱝ ᱟᱵᱚ ᱵᱚᱱ ᱡᱩᱢᱤᱫ ᱫᱟᱲᱮᱭᱟᱜᱼᱟ᱾ ᱡᱩᱢᱤᱫ ᱠᱟᱛᱮ ᱟᱵᱚ ᱚᱸᱰᱮ ᱵᱚᱱ ᱢᱮᱱ ᱟᱠᱟᱫ, ᱡᱩᱢᱤᱫ ᱞᱮᱱᱠᱷᱟᱱ ᱵᱚᱛ ᱦᱚᱸ ᱛᱟᱵᱚ ᱦᱩᱭᱩᱜᱼᱟ, ᱵᱚᱛ ᱦᱩᱭ ᱞᱮᱱᱠᱷᱟᱱ ᱫᱟᱲᱮ ᱦᱚᱸ ᱛᱟᱵᱚ ᱦᱩᱭᱩᱜᱼᱟ᱾ ᱱᱚᱜᱼᱚ ᱱᱚᱝᱠᱟᱱ ᱡᱤᱱᱤᱥ ᱦᱮᱡ ᱫᱟᱲᱮᱭᱟᱜᱼᱟ᱾ ᱟᱫᱚ ᱱᱚᱜᱼᱚ ᱱᱚᱣᱟ ᱠᱚ ᱡᱤᱱᱤᱥ ᱤᱧᱟᱹᱜ ᱩᱭᱦᱟᱹᱨ ᱛᱮ ᱡᱟᱦᱟᱸ ᱱᱤᱭᱟᱹ ᱢᱚᱬᱮ ᱜᱚᱴᱟᱝ ᱢᱮᱱ ᱠᱮᱜᱼᱟ, ᱱᱚᱜᱼᱚ ᱱᱚᱣᱟ ᱠᱚᱫᱚ ᱱᱤᱦᱟᱹᱛᱤ ᱯᱚᱨᱤᱵᱚᱨᱛᱚᱱ ᱫᱚ ᱫᱚᱨᱠᱟᱨ ᱠᱟᱱ ᱜᱮᱭᱟ᱾ ᱟᱨ ᱡᱟᱦᱟᱸ ᱛᱤᱱᱟᱹᱜ ᱞᱟᱹᱠᱛᱤ ᱨᱩᱰᱷᱤ ᱯᱨᱚᱛᱷᱟ ᱨᱮ ᱡᱟᱦᱟᱸ ᱢᱮᱱᱟᱜᱼᱟ, ᱚᱱᱟ ᱫᱚ ᱤᱧ ᱫᱚᱧ ᱢᱮᱱᱟ, ᱯᱟᱞᱮ ᱫᱚ ᱡᱚᱛᱚ ᱜᱮ ᱠᱷᱟᱨᱟᱯ ᱜᱮᱭᱟ᱾ ᱚᱱᱟ ᱫᱚ ᱥᱩᱫᱷᱟᱹᱨ ᱜᱮ ᱫᱚᱨᱠᱟᱨ᱾ ᱡᱟᱦᱟᱸ ᱵᱮᱥᱟᱜ ᱫᱚ ᱫᱚᱦᱚᱭ ᱢᱮ, ᱵᱟᱹᱲᱤᱡᱟᱜ ᱫᱚ ᱞᱟᱜᱟᱭ ᱢᱮ᱾ ᱟᱫᱚ ᱱᱚᱜᱼᱚ ᱱᱚᱝᱠᱟᱱ ᱡᱤᱱᱤᱥ ᱜᱚᱢᱠᱮ ᱛᱤᱠᱤᱱ ᱱᱟᱣᱟ ᱰᱟᱦᱟᱨ ᱢᱟᱨᱮ ᱰᱟᱦᱟᱨ ᱨᱮᱠᱤᱱ ᱢᱮᱱ ᱜᱟᱱ ᱟᱠᱟᱫ ᱜᱮᱭᱟ᱾ ᱢᱟᱨᱮ ᱰᱟᱦᱟᱨ ᱨᱮ ᱡᱟᱦᱟᱸ ᱢᱮᱱᱟᱜᱼᱟ, ᱚᱱᱟ ᱫᱚᱵᱚ ᱵᱟᱹᱜᱤᱭᱟ᱾ ᱱᱟᱣᱟ ᱰᱟᱦᱟᱨ ᱡᱟᱦᱟᱸ ᱢᱮᱱᱟᱜᱼᱟ, ᱚᱱᱟ ᱫᱚᱵᱚ ᱥᱟᱶᱟ᱾ ᱟᱨ ᱱᱤᱛᱚᱜ ᱫᱚ ᱫᱩᱱᱤᱭᱟᱹ ᱨᱮ ᱦᱚᱲ ᱡᱚᱛᱚ ᱜᱮ ᱱᱚᱣᱟ ᱜᱮᱠᱚ ᱟᱸᱡᱚᱢᱮᱜᱼᱟ, ᱱᱚᱣᱟ ᱜᱮᱠᱚ ᱠᱩᱥᱤᱭᱟᱜ ᱠᱟᱱᱟ᱾ ᱟᱫᱚ ᱱᱚᱜᱼᱚ ᱱᱚᱝᱠᱟ ᱤᱫᱤ ᱠᱟᱛᱮᱫ ᱟᱵᱚ ᱡᱚᱛᱚ ᱢᱮᱱ ᱢᱟ ᱡᱮ ᱚᱠᱟ ᱫᱚ ᱵᱮᱥ ᱠᱟᱱᱟ ᱛᱟᱵᱚ, ᱚᱠᱟ ᱫᱚ ᱵᱟᱹᱲᱤᱡ ᱠᱟᱱᱟ, ᱛᱤᱱᱟᱹᱜ ᱛᱟᱵᱚ ᱯᱚᱨᱤᱵᱚᱨᱛᱚᱱ ᱫᱚᱨᱠᱟᱨ ᱠᱟᱱᱟ, ᱚᱱᱟ ᱡᱚᱛᱚ ᱜᱮ ᱟᱵᱚ ᱱᱚᱰᱮ ᱵᱚᱱ ᱞᱟᱹᱭ ᱠᱷᱟᱱ ᱫᱚ ᱜᱚᱢᱠᱮ ᱛᱮᱜᱮ ᱚᱱᱟ ᱥᱟᱞᱟ ᱵᱟᱪᱷᱟᱣ ᱫᱟᱲᱮᱭᱟᱜᱼᱟ, ᱚᱱᱟ ᱜᱤᱫᱽᱨᱟᱹ ᱠᱚ ᱡᱟᱦᱟᱸ ᱠᱚᱠᱤᱱ ᱞᱟᱹᱭ ᱟᱵᱚᱱᱟ, ᱟᱨ ᱡᱮ ᱱᱚᱣᱟ ᱱᱚᱣᱟ ᱫᱚ ᱱᱤᱦᱟᱹᱛ ᱯᱚᱨᱤᱵᱚᱨᱛᱚᱱ ᱫᱚᱨᱠᱟᱨ ᱠᱟᱱᱟ᱾ ᱱᱚᱣᱟ ᱛᱟᱹᱞᱤᱧ᱾ ᱟᱨ ᱦᱚᱞᱟ ᱢᱟᱦᱫᱮᱨ ᱠᱷᱚᱱᱟᱜ ᱡᱟᱦᱟᱸ ᱩᱭᱦᱟᱹᱨᱚᱜ ᱠᱟᱱᱟ ᱛᱟᱵᱚ, ᱡᱮ ᱥᱚᱢᱟᱡᱽ ᱨᱮ ᱡᱟᱦᱟᱸ ᱛᱟᱵᱚᱱᱟᱜ ᱯᱩᱱᱭᱟᱹ ᱡᱤᱱᱤᱥ ᱱᱤᱦᱟᱹᱛᱤ ᱫᱚᱨᱠᱟᱨ ᱠᱟᱱᱟ, ᱱᱚᱜᱼᱚᱭ ᱫᱷᱚᱨᱚᱢ, ᱮᱸᱰᱮ ᱠᱷᱚᱱ ᱜᱮ ᱢᱟᱨᱟᱝ ᱵᱩᱨᱩ, ᱣᱟᱯᱚᱥ, ᱚᱱᱠᱟ ᱡᱟᱦᱟᱱᱟᱜ ᱯᱩᱱᱭᱟᱹ ᱠᱟᱛᱷᱟ ᱜᱚᱢᱠᱮ ᱛᱤᱠᱤᱱ ᱠᱤᱱ ᱨᱚᱲ ᱟᱠᱟᱫᱼᱟ᱾ ᱱᱚᱣᱟ ᱠᱚ ᱡᱩᱫᱤ ᱟᱵᱚ ᱡᱟᱦᱟᱸᱭ ᱱᱟᱦᱟᱜ ᱡᱚᱭᱨᱟᱢ ᱢᱟᱦᱟᱛᱚ ᱥᱟᱞᱟᱜ ᱜᱟᱯᱟᱞᱢᱟᱨᱟᱣ ᱨᱮᱭᱟᱜ ᱠᱟᱛᱷᱟ, ᱱᱚᱣᱟ ᱫᱚ ᱟᱹᱞᱤᱧ ᱫᱚ ᱟᱹᱰᱤ ᱥᱟᱯᱳᱨᱴ ᱨᱮᱜᱮ ᱢᱮᱱᱟᱜ ᱞᱤᱧᱟ᱾ ᱡᱩᱫᱤ ᱟᱡᱟᱜ ᱮᱡᱮᱱᱰᱟ ᱨᱮ ᱱᱚᱣᱟ ᱨᱮᱵᱮᱱᱟᱭ, ᱮᱱᱠᱷᱟᱱ ᱫᱚ ᱩᱱᱤ ᱥᱟᱞᱟᱜ ᱜᱚᱲᱚ ᱞᱮᱱᱠᱷᱟᱱ ᱟᱵᱚᱣᱟᱜ ᱢᱤᱫᱴᱟᱝ ᱨᱟᱡᱽᱱᱤᱛᱤ ᱫᱟᱲᱮ ᱦᱚᱸ ᱟᱡ ᱥᱟᱞᱟᱜ ᱠᱚ ᱡᱚᱴᱟᱣ ᱞᱮᱱᱠᱷᱟᱱ, ᱪᱤᱠᱟᱹᱛᱮ ᱟᱠᱚ ᱫᱚ ᱡᱩᱢᱤᱫ ᱥᱤᱢ ᱠᱟᱱᱟ ᱠᱚ, ᱚᱱᱟ ᱡᱩᱢᱤᱫ ᱜᱮ ᱟᱵᱚ ᱥᱮᱫ ᱫᱚ ᱯᱟᱥᱱᱟᱜᱼᱟ ᱟᱨ ᱵᱚ ᱫᱟᱲᱮᱭᱟᱜᱼᱟ᱾ ᱟᱫᱚ ᱟᱹᱰᱤ ᱫᱤᱱ ᱨᱮᱜᱮ ᱜᱚᱢᱠᱮ ᱛᱟᱹᱠᱤᱱ ᱢᱤᱫ ᱫᱷᱟᱣ ᱠᱤᱱ ᱢᱮᱱᱮᱫ ᱛᱟᱦᱮᱸᱫ, ᱟᱡ ᱡᱮ ᱮᱡᱮᱱᱰᱟ ᱫᱚᱦᱚ ᱟᱠᱟᱫ 20ᱴᱤ ᱡᱮ 25ᱴᱤ ᱜᱟᱱ, ᱚᱱᱟ ᱵᱷᱤᱛᱨᱤ ᱨᱮᱫᱚ ᱟᱵᱚ ᱫᱚ ᱟᱡ ᱮᱜᱮᱱᱥᱴ ᱨᱮ ᱦᱚᱸ ᱛᱚ ᱢᱮᱱᱮᱫ ᱛᱟᱦᱮᱸᱫ ᱡᱮ ᱠᱩᱲᱢᱤ ᱵᱟᱞᱮ ᱟᱹᱫᱤᱵᱟᱹᱥᱤ ᱦᱚᱪᱚ ᱟᱠᱚᱣᱟ ᱢᱮᱱᱛᱮ, ᱚᱱᱟ ᱪᱮᱛᱟᱱ ᱨᱮ ᱜᱚᱢᱠᱮ ᱛᱟᱹᱠᱤᱱ ᱚᱱᱟ ᱮᱡᱮᱱᱰᱟ ᱨᱮᱦᱚᱸ ᱢᱤᱫ ᱫᱤᱱ ᱢᱮᱱᱮᱫ ᱛᱟᱦᱮᱸᱫ ᱟᱹᱰᱤ ᱫᱤᱱ ᱨᱮᱜᱮ ᱡᱮ ᱱᱚᱣᱟ ᱫᱚ ᱛᱟᱭ ᱟᱡᱟᱜ ᱫᱚ ᱵᱟᱹᱱᱩᱜᱼᱟ᱾ ᱟᱡᱮᱱᱰᱟ ᱨᱮᱫᱚ ᱡᱮ ᱟᱞᱮ ᱟᱹᱫᱤᱵᱟᱹᱥᱤ ᱞᱟᱹᱜᱤᱫ ᱞᱮ ᱪᱷᱩᱴᱟᱹᱣᱟ ᱢᱮᱱᱛᱮ᱾ ᱛᱮᱬᱩ ᱱᱚᱣᱟ ᱦᱚᱸ ᱡᱩᱫᱤ ᱟᱡ ᱮ ᱢᱮᱱᱮᱜᱼᱟ, ᱮᱱᱠᱷᱟᱱ ᱢᱟ ᱟᱹᱰᱤ ᱵᱮᱥ ᱠᱟᱛᱷᱟ ᱠᱟᱱᱟ᱾ ᱟᱨ ᱱᱚᱣᱟ ᱠᱚᱨᱮ ᱜᱮ ᱪᱷᱩᱴᱟᱹᱣ ᱞᱮᱱᱟ, ᱟᱡ ᱵᱚ ᱜᱚᱲᱚ ᱟᱭᱟ, ᱟᱵᱚ ᱦᱚᱸᱭ ᱜᱚᱲᱚ ᱟᱵᱚᱱᱟ᱾ ᱟᱫᱚ ᱚᱱᱟ ᱨᱮᱦᱚᱸ ᱯᱚᱭᱮᱱᱴ ᱪᱮᱛᱟᱱ ᱨᱮᱦᱚᱸ ᱤᱧ ᱫᱚ ᱨᱟᱡᱤ ᱜᱮ ᱢᱤᱱᱟᱹᱧᱟ᱾ ᱟᱫᱚ ᱱᱚᱰᱮ ᱟᱹᱛᱩ ᱫᱤᱥᱚᱢ ᱨᱤᱧ ᱛᱟᱦᱮᱱ ᱠᱟᱱ ᱛᱮ ᱱᱤᱛᱚᱜ ᱵᱟᱨᱥᱤᱧ ᱯᱮ ᱢᱟᱧ ᱦᱮᱡ ᱟᱠᱟᱱᱟ, ᱴᱟᱣᱟᱨ ᱠᱚ ᱵᱟᱭ ᱧᱟᱢᱮᱫ ᱛᱮ ᱟᱫᱚ ᱵᱟᱹᱧ ᱢᱮᱱ ᱴᱷᱤᱠ ᱫᱟᱲᱮᱭᱟᱜ ᱠᱟᱱ ᱛᱟᱦᱮᱸᱫ᱾ ᱟᱫᱚ ᱛᱮᱦᱮᱧ ᱫᱚ ᱟᱨ ᱢᱤᱫ ᱥᱮᱫ ᱨᱤᱧ ᱦᱮᱡ ᱟᱠᱟᱱ ᱛᱮ ᱦᱚᱲ ᱫᱚ ᱴᱟᱣᱟᱨ ᱠᱚ ᱧᱟᱢᱮᱫ ᱛᱮ ᱟᱸᱡᱚᱢᱚᱜ ᱠᱟᱱ ᱜᱮᱭᱟ ᱵᱷᱟᱹᱜᱤ ᱜᱮ ᱯᱟᱞᱮᱱ᱾ ᱚᱱᱟᱛᱮ ᱱᱟᱜ ᱛᱮᱦᱮᱧ ᱫᱚ ᱠᱤᱪᱷᱩ ᱢᱮᱱ ᱧᱚᱜ ᱜᱮᱭᱟ ᱛᱟᱠᱚ᱾ ᱟᱫᱚ ᱢᱟ ᱛᱚᱵᱮ ᱜᱚᱢᱠᱮ ᱛᱤᱠᱤᱱ ᱥᱟᱶᱛᱮ ᱡᱟᱦᱟᱸᱭ ᱜᱮᱠᱚ ᱡᱚᱲᱟᱣ ᱟᱠᱟᱱ ᱟᱸᱡᱚᱢᱤᱭᱟᱹ ᱠᱚ ᱵᱟᱦᱨᱮ ᱫᱤᱥᱚᱢ ᱠᱷᱚᱱ ᱠᱚ, ᱢᱩᱪᱟᱹᱫ ᱨᱮ ᱡᱚᱛᱚ ᱠᱚᱜᱮ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮ ᱠᱟᱛᱷᱟ ᱞᱤᱧ ᱢᱩᱪᱟᱹᱫ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱨ ᱨᱚᱵᱤᱱᱟᱨᱟᱭᱚᱱ ᱥᱚᱨᱮᱱ, ᱱᱤᱛ ᱡᱟᱦᱟᱸ ᱠᱚᱧ ᱨᱚᱲ ᱠᱮᱜᱼᱟ, ᱟᱹᱰᱤ ᱵᱮᱥ, ᱟᱹᱰᱤ ᱥᱟᱨᱦᱟᱣ᱾ ᱟᱫᱚ ᱟᱨ ᱢᱤᱫ ᱫᱷᱟᱣ ᱤᱧ ᱥᱮᱫ ᱠᱷᱚᱱ ᱱᱚᱣᱟ ᱠᱟᱛᱷᱟᱧ ᱡᱩᱴᱤ ᱧᱚᱜᱟᱜᱼᱟ ᱡᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱚᱠᱟ ᱥᱮᱫ ᱠᱷᱚᱱ ᱦᱚᱸ ᱜᱚᱲᱚ ᱵᱟᱵᱚ ᱧᱟᱢᱮᱜᱼᱟ, ᱮᱱ ᱨᱮᱦᱚᱸ ᱵᱚ ᱠᱟᱹᱢᱤ ᱠᱟᱱᱟ᱾ ᱞᱮᱠᱤᱱ ᱱᱚᱣᱟ ᱠᱟᱹᱢᱤ ᱠᱚᱫᱚ ᱯᱷᱚᱞᱟᱯᱷᱚᱞᱚᱜᱼᱟ ᱡᱩᱫᱤ ᱢᱟᱨᱟᱝ ᱡᱩᱢᱤᱫ ᱫᱟᱲᱮ ᱵᱮᱱᱟᱜᱼᱟ᱾ ᱟᱫᱚ ᱱᱤᱛ ᱟᱵᱚ ᱡᱚᱭᱨᱟᱢ ᱢᱟᱦᱟᱛᱚ ᱪᱮ ᱡᱟᱦᱟᱸᱭ ᱜᱮ ᱠᱚᱢ ᱥᱮ ᱠᱚᱢ ᱯᱩᱱᱭᱟᱹ ᱠᱟᱹᱢᱤ ᱨᱮ ᱜᱚᱲᱚ ᱟᱵᱚ ᱠᱟᱱᱟᱭ, ᱟᱵᱚ ᱵᱚ ᱜᱚᱲᱚᱣᱟᱭᱟ᱾ ᱵᱟᱠᱷᱟᱱ ᱡᱟᱦᱟᱸ ᱥᱚᱝᱜᱚᱴᱷᱚᱱ ᱜᱮ, ᱡᱟᱦᱟᱸ ᱯᱟᱨᱴᱤ ᱜᱮ, ᱛᱚ ᱯᱩᱱᱭᱟᱹ ᱠᱟᱹᱢᱤ ᱫᱚ ᱪᱮᱫ? ᱥᱟᱨᱱᱟ ᱫᱷᱚᱨᱚᱢ ᱠᱳᱰ ᱞᱟᱹᱜᱤᱫ ᱮ ᱜᱚᱲᱚᱜᱼᱟᱭ, ᱨᱚᱲᱟᱭ, ᱟᱱᱫᱳᱞᱚᱱᱟᱭ᱾ ᱫᱚᱥᱟᱨ, ᱢᱟᱨᱟᱝ ᱵᱩᱨᱩ ᱣᱟᱯᱟᱥᱤ᱾ ᱛᱮᱥᱟᱨ ᱫᱚ ᱥᱟᱱᱛᱟᱞᱤ ᱡᱷᱟᱲᱠᱷᱚᱸᱰ ᱨᱮ ᱨᱟᱡᱽ ᱵᱷᱟᱥᱟ᱾ ᱟᱨ 4 ᱱᱚᱢᱵᱚᱨ ᱫᱚ ᱟᱹᱫᱤᱵᱟᱹᱥᱤ ᱥᱟᱱᱛᱟᱞ ᱥᱚᱢᱟᱡᱽ ᱨᱮ ᱥᱩᱫᱷᱟᱹᱨ᱾ ᱟᱫᱚ ᱱᱤᱛ ᱫᱚᱵᱚ ᱪᱟᱨᱪᱟᱭᱮᱫᱼᱟ ᱥᱟᱱᱛᱟᱲ ᱥᱚᱢᱟᱡᱽ ᱨᱮ ᱪᱮᱫ ᱠᱚ ᱥᱩᱫᱷᱟᱹᱨ ᱦᱩᱭᱩᱜ ᱫᱚᱨᱠᱟᱨ᱾ ᱟᱫᱚ ᱱᱟᱨᱟᱭᱚᱱ ᱢᱩᱨᱢᱩ ᱟᱨ ᱨᱚᱵᱤ ᱱᱟᱨᱟᱭᱚᱱ ᱥᱚᱨᱮᱱ ᱴᱷᱤᱠ ᱜᱮᱠᱤᱱ ᱞᱟᱹᱭ ᱠᱮᱜᱼᱟ᱾ ᱟᱫᱚ ᱱᱚᱣᱟ ᱠᱟᱹᱴᱤᱡ ᱠᱚᱝᱠᱨᱤᱴ ᱫᱚᱦᱚᱭ ᱫᱚᱨᱠᱟᱨ᱾ ᱛᱚ ᱯᱩᱱᱭᱟᱹ ᱠᱚᱝᱠᱨᱤᱴ ᱥᱚᱢᱟᱡᱽ ᱥᱩᱫᱷᱟᱹᱨ ᱞᱟᱹᱠᱛᱤ ᱠᱟᱱᱟ᱾ ᱢᱤᱫᱴᱟᱝ ᱫᱚ ᱴᱷᱤᱠ ᱜᱮᱭᱟ, ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ᱾ ᱫᱚᱥᱟᱨ ᱫᱚ ᱱᱤᱥᱟᱹ ᱡᱟᱭᱜᱟ ᱨᱮ ᱵᱮᱨᱮᱞ ᱫᱟᱜ᱾ ᱛᱮᱥᱟᱨ ᱫᱚ ᱵᱷᱳᱴ ᱟᱨ ᱨᱟᱡᱽᱱᱤᱛᱤ ᱨᱮᱭᱟᱜ ᱪᱟᱨᱪᱟ ᱟᱹᱛᱩ ᱟᱹᱛᱩ ᱨᱮ ᱦᱩᱭᱩᱜ ᱫᱚᱨᱠᱟᱨ᱾ ᱪᱮᱫᱟᱜ ᱱᱚᱣᱟ ᱞᱟᱹᱠᱛᱤᱭᱟ? ᱟᱨ 4 ᱱᱚᱢᱵᱚᱨ ᱫᱚ ᱟᱵᱚᱨᱮᱱ ᱚᱞᱚᱜ ᱯᱟᱲᱦᱟᱜ, ᱱᱚᱠᱨᱤ ᱪᱟᱹᱠᱨᱤ, ᱨᱤᱴᱟᱭᱟᱨᱰ ᱚᱯᱷᱤᱥᱟᱨ ᱮᱢᱟᱱ, ᱪᱮᱫᱟᱜ ᱱᱚᱣᱟ ᱠᱚ ᱞᱟᱹᱜᱤᱫ, ᱥᱚᱢᱟᱡᱽ ᱞᱟᱹᱜᱤᱫ ᱵᱟᱠᱚ ᱵᱤᱪᱟᱹᱨᱮᱜᱼᱟ? ᱱᱚᱰᱮ ᱦᱚᱸ ᱥᱚᱢᱟᱡᱽ ᱥᱩᱫᱷᱟᱹᱨ ᱨᱮᱭᱟᱜ ᱠᱟᱛᱷᱟ ᱢᱮᱱᱟᱜᱼᱟ᱾ ᱱᱚᱣᱟ ᱠᱚ ᱴᱷᱤᱠ ᱞᱮᱱᱠᱷᱟᱱ ᱡᱟᱦᱮᱨ ᱨᱮ ᱠᱚᱲᱟ ᱠᱩᱲᱤ ᱥᱮᱱᱚᱜ, ᱥᱮ ᱫᱚᱨᱵᱟᱨ ᱨᱮ ᱠᱩᱲᱤ ᱠᱚ ᱥᱟᱢᱤᱞ, ᱡᱮᱛᱮᱭᱟᱜ ᱟᱡ ᱛᱮᱜᱮ ᱴᱷᱤᱠᱚᱜᱼᱟ᱾ ᱟᱫᱚ ᱱᱚᱣᱟ ᱯᱩᱱᱭᱟᱹ ᱪᱮᱛᱟᱱ ᱨᱮᱜᱮ ᱥᱴᱨᱮᱥ ᱫᱚᱦᱚᱭ ᱫᱚᱨᱠᱟᱨ᱾ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱵᱷᱳᱴ ᱟᱨ ᱨᱟᱡᱽᱱᱤᱛᱤ ᱪᱮᱛᱟᱱ ᱨᱮ ᱪᱟᱨᱪᱟ, ᱟᱨ ᱟᱵᱚᱨᱮᱱ ᱪᱟᱹᱠᱨᱤ ᱡᱤᱵᱤ ᱪᱮ ᱚᱞᱚᱜ ᱯᱟᱲᱦᱟᱜ ᱦᱚᱲ ᱠᱚ ᱥᱚᱢᱟᱡᱽ ᱤᱫᱤ ᱠᱟᱛᱮ ᱵᱤᱞᱠᱩᱞ ᱵᱟᱠᱚ ᱪᱤᱱᱛᱟᱹᱭᱮᱫ᱾ ᱥᱟᱸᱜᱮ ᱦᱚᱲᱟᱜ ᱠᱟᱛᱷᱟ᱾ ᱚᱱᱟ ᱯᱩᱱᱭᱟᱹ ᱵᱚ ᱴᱷᱤᱠ ᱞᱮᱠᱷᱟᱱ ᱟᱡ ᱛᱮᱜᱮ ᱵᱟᱹᱠᱤ ᱡᱤᱱᱤᱥ ᱠᱚᱫᱚ ᱴᱷᱤᱠᱚᱜᱼᱟ᱾ ᱟᱫᱚ ᱢᱟᱥᱮ ᱱᱤᱛ ᱱᱚᱣᱟ ᱯᱩᱱᱭᱟᱹ ᱪᱮᱛᱟᱱ ᱨᱮ ᱢᱤᱢᱤᱫᱴᱟᱝ ᱛᱮ ᱟᱵᱚ ᱵᱚ ᱪᱟᱨᱪᱟ ᱧᱚᱜᱟ᱾ 1 ᱱᱚᱢᱵᱚᱨ, ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱪᱮᱫᱟᱜ? ᱪᱮᱫᱟᱜ ᱟᱨ ᱪᱮᱫ ᱞᱮᱠᱟᱛᱮ ᱵᱚ ᱥᱩᱫᱷᱟᱹᱨᱟ? ᱡᱚᱦᱟᱨ᱾ ᱤᱧ ᱱᱟᱨᱟᱱ ᱢᱩᱨᱢᱩ ᱫᱚ ᱥᱟᱶ ᱤᱧ ᱨᱚᱲ ᱧᱚᱜᱮᱫ ᱛᱟᱵᱚᱱᱟ᱾ ᱟᱫᱚ ᱥᱟᱦᱮᱵᱽ ᱛᱟᱹᱠᱤᱱ ᱡᱟᱦᱟᱸ ᱠᱩᱠᱞᱤ ᱠᱤᱱ ᱫᱚᱦᱚ ᱠᱮᱜᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱪᱮᱫᱟᱜ ᱵᱚ ᱥᱩᱫᱷᱟᱹᱨᱟ ᱟᱨ ᱪᱮᱫ ᱞᱮᱠᱟᱨᱮ ᱵᱚ ᱥᱩᱫᱷᱟᱹᱨᱟ? ᱟᱫᱚ ᱢᱟᱹᱡᱷᱤ ᱯᱟᱨᱜᱟᱱᱟ ᱵᱮᱵᱚᱥᱛᱷᱟ ᱛᱟᱵᱚᱱ ᱫᱚ ᱥᱩᱫᱷᱟᱹᱨ ᱟᱹᱰᱤ ᱡᱟᱹᱨᱩᱨᱤ ᱠᱟᱱ ᱜᱮᱭᱟ᱾ ᱪᱮᱫᱟᱜ ᱥᱮ ᱠᱩᱬᱵᱤ ᱢᱟᱦᱛᱚ ᱱᱩᱠᱩ ᱫᱚ ᱟᱠᱚ ᱟᱹᱛᱩ ᱟᱹᱛᱩ ᱨᱮ ᱠᱮᱯᱴᱮᱱ ᱥᱮ ᱢᱟᱹᱡᱷᱤ ᱠᱚ, ᱟᱹᱭᱩᱨᱤᱭᱟᱹ ᱠᱚ ᱵᱟᱹᱱᱩᱜ ᱠᱚᱣᱟ᱾ ᱩᱱᱠᱩ ᱫᱚ ᱟᱠᱚᱣᱟᱜ ᱥᱚᱢᱟᱡᱽ ᱨᱮ ᱛᱮᱦᱮᱧ ᱡᱩᱢᱤᱫ ᱠᱚ ᱵᱮᱱᱟᱣ ᱨᱟᱠᱟᱵ ᱫᱟᱲᱮᱭᱟᱜᱼᱟ᱾ ᱢᱮᱱᱠᱷᱟᱱ ᱟᱵᱚ ᱫᱚ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱢᱮᱱᱟᱜ ᱠᱚᱣᱟ, ᱢᱟᱹᱡᱷᱤ ᱢᱮᱱᱟᱜ ᱠᱚᱣᱟ᱾ ᱱᱩᱠᱩ ᱱᱤᱛ ᱦᱚᱸ ᱥᱟᱨᱱᱟ ᱫᱷᱚᱨᱚᱢ ᱞᱟᱹᱜᱤᱫ, ᱢᱟᱨᱟᱝ ᱵᱩᱨᱩ ᱞᱟᱹᱜᱤᱫ, ᱟᱵᱚᱣᱟᱜ ᱵᱷᱟᱥᱟ ᱨᱟᱡᱽ ᱵᱷᱟᱥᱟ ᱞᱟᱹᱜᱤᱫ, ᱟᱨ ᱟᱵᱚᱣᱟᱜ ᱮᱡᱮᱱᱰᱟ ᱠᱚ ᱞᱟᱹᱜᱤᱫ ᱱᱤᱛ ᱦᱚᱸ ᱵᱟᱠᱚ ᱵᱤᱪᱟᱹᱨᱮᱜᱼᱟ᱾ ᱟᱫᱚ ᱱᱩᱠᱩ ᱵᱟᱠᱚ ᱵᱤᱪᱟᱹᱨᱮᱜᱼᱟ ᱢᱟᱱᱮ ᱫᱚᱠᱚ ᱧᱮᱞᱚᱜᱚᱜ ᱠᱟᱱᱟ ᱱᱩᱠᱩ ᱯᱩᱨᱟᱹ ᱵᱚᱝᱥᱚ ᱯᱚᱨᱚᱢᱯᱚᱨᱟᱜᱚᱛ ᱠᱟᱱᱟ ᱠᱚ, ᱵᱩᱞᱩᱜ ᱟᱠᱚ᱾ ᱟᱨ ᱱᱩᱠᱩ ᱜᱮ ᱥᱚᱝᱵᱤᱫᱷᱟᱱ ᱵᱤᱨᱳᱫᱷᱤ ᱨᱩᱰᱷᱤ ᱯᱨᱚᱛᱷᱟ ᱠᱚᱠᱚ ᱵᱟᱧᱪᱟᱣᱮᱜᱼᱟ᱾ ᱡᱮᱢᱚᱱ ᱠᱤ ᱰᱟᱹᱱ ᱯᱟᱱᱛᱮ ᱠᱚ, ᱦᱤᱸᱥᱟᱹ ᱥᱩᱭᱟᱹ ᱠᱚ, ᱰᱟᱸᱰᱚᱢ ᱠᱚ, ᱵᱟᱨᱚᱱ ᱠᱚ, ᱱᱩᱠᱩ ᱡᱚᱛᱚ ᱠᱚ ᱟᱹᱜᱩᱭᱮᱜᱼᱟ ᱱᱚᱣᱟ ᱜᱮ᱾ ᱢᱮᱱᱠᱷᱟᱱ ᱟᱵᱚ ᱡᱟᱦᱟᱸ ᱱᱤᱛᱚᱜ ᱞᱟᱹᱠᱛᱤᱜ ᱠᱟᱱᱟ ᱥᱚᱢᱟᱡᱽ ᱨᱮᱱᱟᱜ ᱡᱩᱲᱩ ᱠᱚ ᱡᱤᱛᱠᱟᱹᱨ ᱞᱟᱹᱜᱤᱫ, ᱥᱟᱦᱮᱵᱽ ᱛᱟᱹᱠᱤᱱ ᱜᱚᱴᱟ ᱠᱤᱱ ᱯᱨᱚᱪᱟᱨ ᱠᱮᱜᱼᱟ ᱟᱹᱫᱤᱵᱟᱹᱥᱤ ᱥᱚᱢᱟᱡᱽ ᱛᱟᱞᱟᱨᱮ, ᱱᱤᱛ ᱦᱚᱸ ᱟᱹᱛᱩ ᱟᱹᱛᱩ ᱨᱮ ᱵᱟᱠᱚ ᱪᱚᱨᱪᱟᱭᱮᱜᱼᱟ᱾ ᱟᱫᱚ ᱱᱩᱠᱩ ᱫᱚ ᱵᱟᱝ ᱚᱞ ᱯᱟᱲᱦᱟᱣ ᱠᱷᱟᱹᱛᱤᱨ, ᱥᱚᱝᱵᱤᱫᱷᱟᱱ ᱟᱹᱭᱤᱱ ᱠᱟᱹᱱᱩᱱ ᱵᱟᱝ ᱵᱩᱡᱷᱟᱹᱣ ᱠᱷᱟᱹᱛᱤᱨ, ᱡᱩᱲᱩ ᱚᱫᱷᱤᱠᱟᱨ ᱪᱮᱛᱟᱱ ᱨᱮ ᱛᱤᱥ ᱦᱚᱸ ᱵᱟᱠᱚ ᱪᱚᱨᱪᱟᱭᱮᱜᱼᱟ᱾ ᱱᱚᱣᱟ ᱠᱷᱟᱹᱛᱤᱨ ᱜᱮ ᱱᱚᱣᱟ ᱨᱮᱫᱚ ᱟᱵᱚ ᱥᱩᱫᱷᱟᱹᱨ ᱵᱚ ᱢᱮᱱᱮᱜᱼᱟ᱾ ᱟᱫᱚ ᱪᱮᱫ ᱞᱮᱠᱟ ᱨᱮᱵᱚ ᱥᱩᱫᱷᱟᱹᱨᱟ? ᱥᱩᱫᱷᱟᱹᱨ ᱞᱟᱹᱜᱤᱫ ᱛᱮᱫᱚ ᱥᱟᱦᱮᱵᱽ ᱛᱟᱹᱠᱤᱱ ᱜᱚᱴᱟ ᱦᱚᱸᱠᱤᱱ ᱞᱟᱹᱭ ᱟᱠᱟᱫᱼᱟ ᱡᱮ ᱱᱚᱣᱟ ᱵᱮᱵᱚᱥᱛᱷᱟ ᱨᱮ ᱥᱚᱝᱵᱤᱫᱷᱟᱱ ᱟᱨ ᱡᱚᱱᱚᱛᱚᱱᱛᱨᱚ ᱞᱟᱹᱜᱩ ᱦᱩᱭᱩᱜᱼᱟ᱾ ᱥᱚᱝᱵᱤᱫᱷᱟᱱ ᱡᱚᱱᱚᱛᱚᱱᱛᱨᱚ ᱢᱟᱱᱮ ᱫᱚ ᱟᱠᱚ ᱟᱹᱛᱩ ᱨᱮᱜᱮ ᱠᱚᱲᱟ ᱠᱩᱲᱤ ᱫᱩᱲᱩᱵ ᱢᱤᱫ ᱠᱟᱛᱮ ᱢᱤᱫᱴᱟᱝ ᱵᱮᱥ ᱦᱚᱲ ᱵᱟᱝ ᱦᱤᱸᱥᱟᱹ-ᱥᱩᱭᱟᱹᱭᱤᱡ, ᱚᱞ ᱯᱟᱲᱦᱟᱣᱤᱡ, ᱥᱚᱝᱵᱤᱫᱷᱟᱱ ᱟᱹᱭᱤᱱ ᱠᱟᱹᱱᱩᱱ ᱡᱚᱱᱚᱛᱚᱱᱛᱨᱚ ᱵᱩᱡᱷᱟᱹᱣᱤᱡ, ᱟᱨ ᱱᱚᱝᱠᱟᱱᱤᱡ ᱠᱚ ᱵᱟᱪᱷᱟᱣ ᱫᱟᱲᱮᱭᱟᱭᱟ, ᱵᱟᱪᱷᱟᱣ ᱮᱢᱟ ᱠᱚ᱾ ᱮᱱᱠᱷᱟᱱ ᱥᱩᱫᱷᱟᱹᱨ ᱞᱟᱹᱜᱤᱫ ᱫᱚ ᱟᱵᱚ ᱥᱚᱝᱵᱤᱫᱷᱟᱱ ᱡᱚᱱᱚᱛᱚᱱᱛᱨᱚ ᱞᱟᱹᱜᱩ ᱫᱚᱨᱠᱟᱨ ᱱᱚᱣᱟ ᱵᱮᱵᱚᱥᱛᱷᱟ ᱨᱮ᱾ ᱱᱚᱝᱠᱟ ᱠᱟᱛᱮ ᱜᱮ ᱱᱚᱣᱟ ᱵᱮᱵᱚᱥᱛᱷᱟ ᱫᱚ ᱥᱩᱫᱷᱟᱹᱨ ᱫᱟᱲᱮᱭᱟᱜᱼᱟ᱾ ᱟᱨ ᱱᱚᱣᱟ ᱜᱮ ᱥᱟᱦᱮᱵᱽ ᱛᱤᱠᱤᱱ ᱫᱚ ᱥᱩᱫᱷᱟᱹᱨ ᱨᱮᱱᱟᱜ ᱯᱚᱭᱮᱱᱴ ᱴᱷᱤᱠ ᱟᱹᱫᱤᱵᱟᱹᱥᱤ ᱥᱚᱢᱟᱡᱽ ᱛᱟᱞᱟ ᱨᱮᱠᱤᱱ ᱞᱟᱹᱭ ᱟᱠᱟᱫ ᱵᱚᱱᱟ᱾ ᱱᱚᱣᱟ ᱜᱮ ᱱᱤᱛᱚᱜ ᱫᱚ ᱟᱵᱚ ᱟᱹᱛᱩ ᱟᱹᱛᱩ ᱨᱮᱵᱚᱱ ᱪᱚᱨᱪᱟ ᱞᱮᱠᱷᱟᱱ ᱫᱚ ᱥᱩᱫᱷᱟᱹᱨᱚᱜ ᱜᱮᱭᱟ᱾ ᱥᱚᱝᱵᱤᱫᱷᱟᱱ ᱡᱚᱱᱚᱛᱚᱱᱛᱨᱚ ᱢᱟᱱᱟᱣ ᱜᱮ ᱫᱚᱨᱠᱟᱨ, ᱞᱟᱹᱜᱩ ᱫᱚᱨᱠᱟᱨ, ᱯᱟᱸᱡᱟ ᱯᱷᱚᱞᱚ ᱫᱚᱨᱠᱟᱨ᱾ ᱟᱨ ᱱᱚᱣᱟ ᱱᱤᱛᱚᱜ ᱦᱚᱲ ᱠᱚ ᱱᱚᱣᱟ ᱵᱤᱪᱟᱹᱨ ᱠᱚ ᱠᱩᱥᱤᱭᱟᱜ ᱠᱟᱱᱟ, ᱠᱚ ᱯᱟᱹᱛᱭᱟᱹᱣᱟᱜ ᱠᱟᱱᱟ ᱠᱚ᱾ ᱟᱫᱚ ᱱᱟᱥᱮᱱᱟᱜ ᱠᱷᱟᱴᱚ ᱛᱮ ᱨᱤᱯᱳᱨᱴ ᱞᱮᱠᱟᱛᱮ ᱞᱟᱹᱭ ᱛᱟᱨᱟᱭᱟ, ᱱᱚᱣᱟ ᱵᱟᱨᱤᱯᱚᱫᱟ ᱡᱳᱱ ᱨᱮᱱᱟᱜ ᱡᱟᱦᱟᱸ ᱚᱴᱟ ᱵᱞᱚᱠ, ᱚᱱᱛᱮ ᱨᱮ ᱢᱤᱫᱴᱟᱝ ᱟᱥᱠᱟ ᱢᱤᱫᱴᱟᱝ ᱥᱚᱝᱜᱚᱴᱷᱚᱱ ᱛᱟᱦᱮᱸ ᱠᱟᱱᱟ, ᱟᱹᱫᱤᱵᱟᱹᱥᱤ ᱥᱟᱶᱛᱟ ᱠᱟᱞᱪᱟᱨ ᱮᱥᱳᱥᱤᱭᱮᱥᱚᱱ᱾ ᱟᱫᱚ ᱩᱱᱠᱩ ᱯᱟᱦᱴᱟ ᱥᱮᱫ ᱠᱷᱚᱱ ᱢᱤᱫᱴᱟᱝ ᱢᱤᱴᱤᱝ ᱠᱚ ᱥᱟᱯᱲᱟᱣ ᱞᱮᱫᱼᱟ, 5 ᱢᱟᱦᱟ ᱞᱟᱹᱜᱤᱫ ᱠᱚ ᱥᱟᱯᱲᱟᱣ ᱟᱠᱟᱫᱼᱟ, ᱟᱹᱣᱨᱤ ᱪᱟᱵᱟᱜ ᱜᱮᱭᱟ᱾ ᱟᱫᱚ ᱚᱱᱟ ᱡᱟᱦᱟᱸ ᱠᱚ ᱥᱟᱯᱲᱟᱣ ᱠᱮᱜᱼᱟ, ᱟᱠᱚᱣᱟᱜ ᱪᱮᱫ ᱫᱤᱥ ᱦᱩᱫᱤᱥ ᱛᱮᱠᱚ ᱥᱟᱯᱲᱟᱣ ᱟᱠᱟᱫᱼᱟ, ᱚᱱᱟ ᱢᱟ ᱴᱷᱤᱠ ᱥᱟᱺᱦᱤᱡ ᱱᱤᱛ ᱫᱷᱟᱹᱨᱤᱡ ᱦᱚᱸ ᱵᱟᱭ ᱧᱟᱢ ᱟᱠᱟᱱ ᱜᱮᱭᱟ᱾ ᱢᱮᱱᱠᱷᱟᱱ ᱢᱤᱫᱴᱟᱝ ᱠᱚᱱᱯᱷᱞᱤᱠᱴ ᱞᱮᱠᱟᱱᱟᱜ ᱟᱠᱷᱲᱟ ᱥᱮ ᱢᱤᱫᱴᱟᱝ ᱜᱟᱞᱚᱪ ᱟᱠᱷᱲᱟ 5 ᱢᱟᱦᱟ ᱞᱟᱹᱜᱤᱫ ᱠᱚ ᱥᱟᱯᱲᱟᱣ ᱟᱠᱟᱫᱼᱟ᱾ ᱟᱫᱚ ᱚᱱᱟ 5 ᱢᱟᱦᱟ ᱵᱷᱤᱛᱨᱤ ᱨᱮᱫᱚ ᱯᱮᱥᱟ ᱠᱚ, ᱟᱥᱮᱠᱟ ᱠᱚ, ᱢᱚᱦᱚᱞ ᱠᱚ, ᱟᱵᱚ ᱥᱮᱸᱜᱮᱞ ᱠᱚ, ᱥᱩᱨᱡᱚ ᱥᱤᱝ ᱵᱮᱥᱨᱟ ᱠᱚ, ᱥᱩᱵᱳᱫᱷ ᱦᱟᱸᱥᱫᱟ ᱠᱚ, ᱚᱱᱟ 5 ᱢᱟᱦᱟ ᱵᱷᱤᱛᱨᱤ ᱨᱮ ᱵᱷᱩᱭᱟᱹ ᱥᱚᱢᱟᱡᱽ ᱦᱚᱸ ᱚᱸᱰᱮ ᱢᱮᱱᱟᱜ ᱠᱚᱣᱟ, ᱢᱩᱰᱟᱹ ᱥᱚᱢᱟᱡᱽ ᱠᱚ, ᱚᱱᱠᱟ ᱠᱟᱛᱮ ᱩᱱᱠᱩ ᱠᱚ ᱦᱚᱦᱚ ᱟᱠᱟᱫ ᱠᱚᱣᱟ ᱢᱤᱫᱴᱟᱝ ᱟᱯᱟᱱ ᱟᱹᱯᱤᱱ ᱰᱮᱴ ᱨᱮ᱾ ᱟᱫᱚ ᱚᱱᱠᱟᱛᱮ ᱟᱵᱚ ᱥᱮᱸᱜᱮᱞ ᱥᱮᱫ ᱠᱷᱚᱱ ᱫᱚ ᱤᱧ ᱠᱚ ᱦᱚᱦᱚᱭᱮᱫᱤᱧ ᱛᱟᱦᱮᱸᱫ 29 ᱛᱟᱹᱨᱤᱠᱷ ᱦᱤᱞᱳᱜ, ᱟᱨᱤᱧ ᱪᱟᱞᱟᱣ ᱞᱮᱱ ᱜᱮᱭᱟ᱾ ᱟᱫᱚ ᱚᱸᱰᱮ ᱟᱹᱰᱤ ᱥᱚᱨᱴ ᱴᱟᱭᱤᱢ, ᱢᱟᱱᱮ ᱠᱷᱟᱴᱚ ᱛᱮ, ᱟᱹᱭᱩᱵ ᱥᱤᱛᱩᱝ ᱵᱮᱲᱟ, ᱥᱤᱛᱩᱝ ᱠᱟᱱᱛᱮ 4, 4ᱴᱟ 15-20 ᱠᱚ ᱥᱮᱫ ᱚᱱᱠᱟ ᱜᱟᱞᱯᱟᱞᱢᱟᱨᱟᱣ ᱠᱚ ᱮᱦᱚᱵ ᱠᱮᱜᱼᱟ᱾ ᱟᱫᱚ ᱯᱮᱥᱟ ᱠᱚᱢᱤᱴᱤ ᱢᱟᱲᱟᱝ ᱠᱚ ᱜᱟᱯᱟᱞᱢᱟᱨᱟᱣ ᱠᱚ ᱮᱦᱚᱵ ᱠᱮᱜᱼᱟ᱾ ᱩᱱᱠᱩ ᱦᱚᱸ ᱞᱚᱢᱵᱟ ᱥᱚᱢᱚᱭ ᱠᱚ ᱤᱫᱤ ᱠᱮᱜᱼᱟ᱾ ᱟᱫᱚ ᱤᱧᱟᱹᱜ ᱯᱟᱹᱲᱤ ᱞᱮᱠᱟ ᱛᱮᱫᱚ 6ᱴᱟ ᱯᱟᱠᱷᱟ ᱯᱟᱠᱷᱤ ᱮᱦᱚᱵ ᱮᱱᱟ᱾ ᱚᱱᱠᱟᱛᱮ 7ᱴᱟ 15-20 ᱚᱱᱠᱟ ᱢᱩᱪᱟᱹᱫ ᱮᱱᱟ ᱤᱧᱟᱹᱜ ᱜᱟᱞᱢᱟᱨᱟᱣ᱾ ᱛᱚ ᱚᱱᱟ ᱵᱷᱤᱛᱨᱤ ᱨᱮ ᱠᱷᱟᱴᱚ ᱛᱮ ᱡᱟᱦᱟᱸ ᱛᱤᱱᱟᱹᱜ ᱟᱵᱚᱣᱟᱜ ᱠᱟᱹᱢᱤ ᱪᱮᱛᱟᱱ ᱨᱮ ᱨᱚᱲ ᱨᱟᱠᱟᱵ ᱦᱩᱭ ᱮᱱᱟ, ᱟᱨ ᱥᱚᱢᱟᱡᱽ ᱥᱩᱫᱷᱟᱹᱨ ᱠᱟᱛᱷᱟ ᱡᱟᱦᱟᱸ ᱠᱚ ᱯᱚᱭᱮᱱᱴ ᱟᱣᱩᱴ ᱠᱟᱛᱮ ᱞᱟᱹᱭ ᱮᱱᱟ, ᱚᱱᱟ ᱠᱚ ᱵᱮᱥ ᱦᱚᱲ ᱠᱚ ᱵᱩᱡᱷᱟᱹᱣ ᱠᱮᱜᱼᱟ᱾ ᱢᱟᱱᱮ ᱫᱚ ᱡᱟᱦᱟᱸ ᱛᱤᱱᱟᱹᱜ ᱦᱚᱸᱠᱚ ᱛᱟᱦᱮᱸᱭᱮᱱᱟ, ᱢᱟᱱᱮ ᱞᱟᱲᱟᱣ ᱠᱚᱦᱚᱸ ᱵᱟᱠᱚ ᱞᱟᱲᱟᱣ ᱵᱟᱲᱟ ᱞᱮᱱᱟ, ᱢᱚᱱ ᱫᱷᱮᱭᱟᱱ ᱠᱟᱛᱮ ᱥᱮᱸᱜᱮᱞᱟᱜ ᱵᱤᱪᱟᱹᱨ ᱡᱟᱦᱟᱸ ᱛᱤᱱᱟᱹᱜ ᱦᱚᱲ ᱨᱚᱲ ᱨᱟᱠᱟᱵ ᱮᱱᱟ, ᱟᱹᱰᱤ ᱫᱷᱮᱭᱟᱱ ᱠᱟᱛᱮ ᱠᱚ ᱟᱸᱡᱚᱢ ᱠᱮᱜᱼᱟ᱾ ᱟᱫᱚ ᱫᱚᱥᱟᱨ ᱦᱤᱞᱳᱜ ᱦᱚᱸ ᱯᱷᱳᱱ ᱯᱷᱟᱱ ᱛᱮ, ᱯᱷᱳᱱ ᱯᱷᱟᱱ ᱠᱮᱜᱼᱟ ᱠᱚ ᱟᱵᱚᱨᱮᱱ ᱚᱱᱛᱮᱱ ᱠᱚ ᱠᱚᱲᱟ ᱠᱚᱴᱷᱮᱱ, ᱟᱨ ᱤᱧᱟᱹᱜ ᱱᱚᱢᱵᱚᱨ ᱠᱚᱦᱚᱸ ᱛᱟᱭᱚᱢ ᱜᱟᱞᱢᱟᱨᱟᱣ ᱪᱟᱵᱟ ᱯᱚᱨᱮ ᱠᱚ ᱫᱚᱦᱚ ᱠᱮᱜᱼᱟ ᱠᱚ᱾ ᱡᱟᱦᱟᱸ ᱯᱚᱨᱮ ᱩᱱᱠᱩ ᱟᱨᱦᱚᱸ ᱚᱱᱟ ᱜᱟᱯᱟᱞᱢᱟᱨᱟᱣ ᱠᱚ ᱟᱸᱡᱚᱢ ᱥᱟᱱᱟ ᱠᱚᱣᱟ ᱢᱮᱱᱛᱮ᱾ ᱟᱫᱚ ᱱᱚᱣᱟ ᱜᱮ ᱯᱷᱳᱱ ᱯᱷᱟᱱ ᱠᱚᱛᱮ ᱵᱟᱰᱟᱭ ᱧᱟᱢ ᱮᱱᱟ ᱡᱮ ᱥᱮᱸᱜᱮᱞᱟᱜ ᱵᱤᱪᱟᱹᱨ ᱡᱟᱦᱟᱸ ᱱᱟᱨᱟᱭᱚᱱ ᱢᱩᱨᱢᱩᱣᱟᱜ ᱢᱚᱪᱟ ᱛᱮ ᱠᱷᱟᱴᱚ ᱛᱮᱞᱮ ᱟᱸᱡᱚᱢ ᱠᱮᱜᱼᱟ᱾ ᱟᱨ ᱱᱩᱱᱟᱹᱜ ᱵᱮᱥ ᱜᱟᱯᱟᱞᱢᱟᱨᱟᱣ, ᱵᱟᱠᱷᱟᱱ ᱱᱚᱝᱠᱟ ᱱᱟᱨᱟᱭᱚᱱᱮ ᱞᱟᱹᱭᱟ ᱢᱮᱱᱛᱮ ᱟᱞᱮ ᱫᱷᱟᱨᱚᱱᱟ ᱵᱟᱭ ᱛᱟᱦᱮᱸ ᱠᱟᱱᱟ᱾ ᱛᱚ ᱡᱟᱦᱟᱸ ᱛᱤᱱᱟᱹᱜ ᱠᱟᱛᱷᱟ ᱦᱚᱸᱭ ᱞᱟᱹᱭ ᱠᱮᱫᱟ, ᱟᱹᱰᱤ ᱵᱮᱥ ᱵᱩᱡᱷᱟᱹᱣ ᱮᱱᱟ᱾ ᱟᱫᱚ ᱱᱚᱝᱠᱟ ᱡᱟᱦᱳᱠ ᱯᱮ ᱦᱚᱲ ᱜᱟᱱ ᱴᱷᱮᱱ ᱠᱷᱚᱱ ᱨᱤᱯᱳᱨᱴ ᱧᱟᱢ ᱮᱱ ᱠᱷᱟᱱ ᱵᱟᱰᱟᱭ ᱧᱟᱢ ᱮᱱᱟ ᱡᱮ ᱥᱚᱢᱟᱡᱽ ᱫᱚ ᱱᱤᱛᱚᱜ ᱮ ᱠᱷᱚᱡᱚᱜ ᱠᱟᱱᱟ ᱞᱟᱦᱟᱜ ᱞᱟᱹᱜᱤᱫ, ᱵᱤᱠᱟᱥᱚᱜ ᱞᱟᱹᱜᱤᱫ, ᱡᱩᱢᱤᱫᱚᱜ ᱞᱟᱹᱜᱤᱫ ᱜᱮ᱾ ᱴᱷᱤᱠ ᱥᱟᱺᱦᱤᱡ ᱱᱩᱭᱮ ᱵᱩᱡᱷᱟᱹᱣ ᱧᱟᱢ ᱞᱮᱠᱷᱟᱱ ᱱᱩᱭᱮ ᱛᱟᱲᱟᱢᱟ ᱵᱟᱧᱪᱟᱣ ᱞᱟᱹᱜᱤᱫ, ᱢᱟᱨᱟᱝ ᱡᱩᱢᱤᱫ ᱵᱮᱱᱟᱣ ᱨᱟᱠᱟᱵ ᱞᱟᱹᱜᱤᱫ᱾ ᱟᱫᱚ ᱱᱚᱣᱟ ᱯᱨᱳᱜᱨᱟᱢ ᱫᱚᱠᱤᱱ ᱚᱨᱜᱟᱱᱟᱭᱡᱟᱨ ᱫᱚᱠᱤᱱ ᱦᱩᱭᱩᱜ ᱠᱟᱱᱟ ᱵᱟᱨᱭᱟ ᱡᱤᱯᱤ ᱨᱮᱱ ᱵᱟᱨᱭᱟ ᱥᱚᱨᱯᱚᱸᱪ᱾ ᱟᱫᱚ ᱪᱮᱫ ᱟᱥᱟ ᱛᱮ ᱪᱚ ᱠᱤᱱ ᱫᱚᱦᱚ ᱟᱠᱟᱫ, ᱚᱱᱟ ᱢᱟ ᱱᱤᱛ ᱫᱷᱟᱹᱨᱤᱡ ᱵᱟᱭ ᱵᱟᱲᱟᱭ ᱠᱟᱱᱟ᱾ ᱡᱟᱭᱦᱳᱠ, ᱜᱟᱯᱟ ᱱᱟᱦᱟᱜ ᱚᱱᱟ ᱯᱨᱳᱜᱨᱟᱢ ᱪᱟᱵᱟᱜᱼᱟ᱾ ᱜᱟᱯᱟ ᱫᱚ ᱚᱠᱚᱭ ᱪᱚ ᱱᱟᱦᱟᱜ ᱢᱮᱱᱟᱭᱟ ᱢᱩᱪᱟᱹᱫ ᱨᱮ᱾ ᱟᱫᱚ ᱚᱸᱰᱮ ᱠᱷᱚᱱ ᱪᱮᱫ ᱱᱤᱥᱯᱚᱛᱤ ᱠᱚ ᱚᱰᱚᱠᱮᱜᱼᱟ ᱥᱮ ᱛᱟᱨᱠᱚ ᱪᱮᱫ ᱞᱮᱠᱟᱭᱟᱠᱚ, ᱚᱱᱟ ᱫᱚ ᱵᱟᱝ ᱵᱟᱲᱟᱭ ᱟᱠᱟᱱᱟ᱾ ᱢᱮᱱᱠᱷᱟᱱ ᱩᱱᱠᱤᱱ ᱥᱚᱨᱯᱚᱸᱪᱟᱜ ᱡᱟᱦᱟᱸ ᱮᱱᱮᱢ ᱤᱧ ᱞᱮᱠᱟᱛᱤᱧ ᱵᱟᱰᱟᱭ ᱧᱟᱢ ᱠᱮᱜᱼᱟ, ᱡᱟᱦᱟᱸ ᱛᱤᱱᱟᱹᱜ ᱥᱮᱸᱜᱮᱞᱟᱜ ᱵᱤᱪᱟᱹᱨ ᱟᱸᱡᱚᱢ ᱠᱟᱛᱮ, ᱟᱹᱠᱤᱱᱟᱜ ᱡᱟᱦᱟᱸ ᱵᱮᱵᱷᱟᱨ, ᱟᱹᱠᱤᱱᱟᱜ ᱡᱟᱦᱟᱸ ᱨᱚᱲ, ᱟᱹᱠᱤᱱᱟᱜ ᱡᱟᱦᱟᱸ ᱢᱤᱫᱴᱟᱝ ᱵᱟᱰᱟᱭᱮᱱᱟ, ᱛᱚ ᱩᱱᱠᱤᱱ ᱦᱚᱸ ᱥᱚᱢᱟᱡᱽ ᱫᱚ ᱱᱤᱛᱚᱜ ᱵᱟᱧᱪᱟᱣ ᱥᱮᱫ ᱠᱤᱱ ᱟᱹᱭᱩᱨ ᱜᱮᱭᱟ᱾ ᱥᱚᱢᱟᱡᱽ ᱢᱟᱱᱮ ᱫᱚ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ ᱞᱟᱹᱜᱤᱫ ᱱᱤᱛᱚᱜ ᱥᱚᱢᱟᱡᱽ ᱛᱟᱲᱟᱢ ᱛᱮ ᱦᱩᱭᱩᱜᱼᱟ᱾ ᱟᱫᱚ ᱧᱮᱞ ᱜᱮ ᱜᱟᱯᱟ ᱱᱚᱣᱟ ᱪᱟᱵᱟ ᱞᱮᱱ ᱜᱮ ᱩᱱᱠᱩᱣᱟᱜ ᱪᱮᱫ ᱦᱩᱭᱩᱜ ᱠᱟᱱᱟ᱾ ᱟᱫᱚ ᱢᱮᱱ ᱨᱮᱱᱟᱜ ᱫᱚ ᱱᱚᱣᱟ ᱠᱟᱱᱟ, ᱱᱚᱣᱟ ᱨᱤᱯᱳᱨᱴ ᱥᱟᱞᱟᱜ ᱫᱚ, ᱡᱮ ᱱᱚᱜᱼᱚᱭ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱥᱩᱫᱷᱟᱹᱨ ᱠᱟᱛᱷᱟ ᱵᱚᱱ ᱢᱮᱱᱮᱜᱼᱟ, ᱱᱚᱣᱟ ᱫᱚ ᱟᱹᱠᱤᱱ ᱥᱮᱫ ᱠᱷᱚᱱ ᱦᱚᱸ ᱢᱩᱪᱟᱹᱫ ᱨᱮ ᱦᱚᱸᱠᱤᱱ ᱨᱚᱲ ᱨᱟᱠᱟᱵ ᱠᱮᱜᱼᱟ ᱡᱮ ᱥᱟᱹᱨᱤᱜᱮ ᱢᱟᱹᱡᱷᱤ ᱯᱟᱨᱜᱟᱱᱟ ᱫᱚ ᱪᱮᱫ ᱦᱚᱸ ᱵᱟᱠᱚ ᱵᱤᱪᱟᱹᱨᱮᱜᱼᱟ, ᱟᱹᱛᱩ ᱟᱹᱛᱩ ᱨᱮ ᱢᱮᱱᱟᱜ ᱠᱚᱣᱟ, ᱥᱟᱢᱟᱡᱤᱠ ᱠᱟᱹᱢᱤ ᱧᱩᱛᱩᱢ ᱛᱮ ᱱᱩᱠᱩ ᱫᱚ ᱡᱚᱢ ᱟᱨ ᱧᱩ ᱜᱮᱠᱚ ᱠᱟᱹᱢᱤ ᱠᱟᱱᱟ᱾ ᱢᱮᱱᱠᱷᱟᱱ ᱥᱩᱫᱷᱟᱹᱨ ᱫᱚ ᱱᱚᱰᱮ ᱱᱤᱦᱟᱹᱛᱤ ᱞᱟᱹᱠᱛᱤ ᱜᱮ᱾ ᱡᱟᱦᱟᱸᱭ ᱢᱟᱹᱡᱷᱤ ᱠᱚ ᱵᱟᱠᱚ ᱠᱟᱹᱢᱤᱭᱟ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ, ᱥᱚᱢᱟᱡᱽ ᱵᱟᱧᱪᱟᱣ ᱞᱟᱹᱜᱤᱫ, ᱞᱟᱦᱟᱜ ᱞᱟᱹᱜᱤᱫ, ᱥᱩᱫᱷᱟᱹᱨᱚᱜ ᱞᱟᱹᱜᱤᱫ, ᱱᱩᱠᱩ ᱫᱚ ᱵᱚᱫᱚᱞ ᱜᱮ ᱫᱚᱨᱠᱟᱨ᱾ ᱡᱟᱦᱟᱸ ᱠᱤ ᱟᱵᱚᱣᱟᱜ ᱱᱟᱨᱟ ᱯᱩᱥᱴᱟᱹᱣ ᱥᱟᱺᱦᱤᱡ ᱵᱚ ᱨᱚᱲ ᱠᱟᱜᱼᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱮᱱᱠᱷᱟᱱ ᱵᱟᱰᱟᱭ ᱧᱟᱢ ᱮᱱᱟ ᱡᱮ ᱱᱤᱛᱚᱜ ᱱᱚᱣᱟ ᱥᱚᱢᱟᱡᱽ ᱮ ᱨᱤᱥᱤᱵᱷ ᱮᱜᱼᱟ ᱱᱤᱥᱟᱹ ᱪᱮᱛᱟᱱ ᱠᱚᱨᱮ ᱦᱚᱸ᱾ ᱛᱚ ᱴᱷᱤᱠ ᱜᱮᱭᱟ ᱛᱟᱵᱚᱱ, ᱢᱟ ᱱᱤᱭᱟᱹ ᱜᱮ ᱵᱟᱰᱟᱭ ᱡᱚᱝ ᱞᱮᱠᱟ ᱠᱷᱟᱴᱚ ᱛᱮ ᱨᱤᱯᱳᱨᱴ᱾ ᱢᱮᱱᱠᱷᱟᱱ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱥᱩᱫᱷᱟᱹᱨ ᱫᱚ ᱟᱹᱰᱤ ᱡᱚᱨᱩᱨᱤ ᱜᱮᱭᱟ᱾ ᱥᱩᱫᱷᱟᱹᱨ ᱞᱟᱹᱜᱤᱫ ᱥᱚᱝᱵᱤᱫᱷᱟᱱ ᱡᱚᱱᱚᱛᱚᱱᱛᱨᱚ ᱞᱟᱹᱜᱩ ᱫᱚᱨᱠᱟᱨ, ᱢᱟᱱᱟᱣ ᱵᱟᱛᱟᱣ ᱫᱚᱨᱠᱟᱨ᱾ ᱟᱫᱚ ᱴᱷᱤᱠ ᱜᱮᱭᱟ ᱛᱟᱵᱚᱱ, ᱢᱟ ᱱᱤᱭᱟᱹ ᱜᱮ ᱠᱟᱛᱷᱟ ᱨᱚᱲ ᱠᱟᱛᱮ ᱡᱚᱦᱟᱨ ᱛᱟᱵᱚᱱ᱾ ᱱᱟᱨᱟᱭᱚᱱ ᱢᱩᱨᱢᱩ, ᱟᱫᱚ ᱚᱱᱟ ᱢᱤᱴᱤᱝ ᱨᱮ ᱵᱟᱹᱠᱤ ᱠᱚᱫᱚ ᱪᱮᱫ ᱠᱚ ᱨᱚᱲ ᱠᱮᱜᱼᱟ, ᱵᱟᱠᱷᱟᱱ ᱪᱮᱫ ᱨᱚᱲ ᱥᱟᱱᱟ ᱠᱮᱫ ᱠᱚᱣᱟ? ᱟᱢᱟᱜ ᱠᱟᱛᱷᱟ ᱢᱟ ᱴᱷᱤᱠ ᱜᱮᱭᱟ, ᱛᱷᱚᱲᱟᱢ ᱞᱟᱹᱭ ᱫᱟᱲᱮᱭᱟᱜ ᱠᱷᱟᱱ᱾ ᱟᱫᱚ ᱚᱸᱰᱮ ᱫᱚ ᱥᱟᱨ, ᱤᱧ ᱢᱟᱲᱟᱝ ᱛᱮᱫᱚ ᱱᱟᱦᱟᱜ ᱩᱱᱠᱩ ᱯᱮᱥᱟ ᱡᱤᱞᱟ ᱠᱚᱢᱤᱴᱤ ᱢᱤᱫᱴᱟᱝ ᱥᱩᱫᱷᱤᱨ ᱪᱤᱞᱤ ᱛᱟᱭ ᱪᱚ ᱧᱩᱛᱩᱢ, ᱩᱱᱤ ᱢᱟᱲᱟᱝ ᱮ ᱨᱚᱲ ᱠᱮᱜᱼᱟ᱾ ᱟᱫᱚ ᱩᱱᱤ ᱦᱚᱸ ᱠᱟᱹᱴᱤᱡ ᱟᱵᱚᱣᱟᱜ ᱱᱤᱥᱟᱹ ᱪᱮᱛᱟᱱ ᱨᱮᱫᱚ ᱵᱤᱨᱳᱫᱷ ᱞᱮᱠᱟ ᱠᱟᱛᱷᱟᱭ ᱥᱟᱢᱟᱝ ᱛᱟᱨᱟ ᱠᱮᱜᱼᱟ᱾ ᱟᱨ ᱟᱡ ᱫᱚ ᱱᱤᱭᱟᱹ ᱜᱮ ᱨᱚᱲ ᱠᱮᱜᱼᱟᱭ ᱡᱮ ᱟᱵᱚ ᱫᱚ ᱢᱟᱹᱡᱷᱤ ᱪᱮᱫ ᱮ ᱢᱮᱱᱟ ᱚᱱᱟ ᱜᱮ ᱦᱩᱭᱩᱜᱼᱟ᱾ ᱪᱮᱫ ᱛᱟᱵᱚ ᱨᱩᱰᱷᱤ ᱯᱨᱚᱛᱷᱟ, ᱪᱮᱫ ᱛᱟᱵᱚ ᱟᱵᱚᱣᱟᱜ ᱯᱚᱨᱚᱢᱯᱚᱨᱟ, ᱱᱚᱣᱟ ᱪᱮᱫ ᱞᱮᱠᱟ ᱵᱚ ᱢᱮᱱᱟ ᱚᱱᱠᱟ ᱦᱩᱭᱩᱜᱼᱟ᱾ ᱟᱵᱚ ᱫᱚ ᱯᱮᱥᱟ ᱟᱫᱷᱟᱨ ᱛᱮ ᱡᱚᱛᱚᱣᱟᱜ ᱚᱫᱷᱤᱠᱟᱨ ᱢᱮᱱᱟᱜᱼᱟ᱾ ᱟᱫᱚ ᱱᱮᱜᱼᱮ ᱱᱤᱭᱟᱹ ᱪᱮᱛᱟᱱ ᱨᱮᱜᱮ ᱩᱱᱤ ᱯᱷᱳᱠᱟᱥ ᱠᱟᱛᱮ ᱵᱟᱹᱲᱛᱤ ᱢᱮᱱᱮᱫ ᱛᱟᱦᱮᱱᱟ᱾ ᱢᱮᱱᱠᱷᱟᱱ ᱚᱱᱟ ᱦᱚᱸ ᱦᱚᱲ ᱫᱚ ᱠᱤᱪᱷᱩ ᱠᱚ ᱛᱷᱟᱭᱚᱭᱮᱫ ᱛᱟᱦᱮᱱ, ᱠᱤᱪᱷᱩ ᱠᱚ ᱥᱟᱨᱦᱟᱣᱮᱫ ᱛᱟᱦᱮᱱ᱾ ᱢᱮᱱᱠᱷᱟᱱ ᱟᱵᱚ ᱥᱮᱫ ᱠᱷᱚᱱ ᱡᱚᱠᱷᱚᱱ ᱚᱱᱟ ᱪᱮᱛᱟᱱ ᱨᱮ ᱦᱩᱭᱮᱱᱟ ᱡᱮ ᱡᱟᱦᱟᱸ ᱯᱚᱨᱚᱢᱯᱚᱨᱟ, ᱡᱟᱦᱟᱸ ᱨᱩᱰᱷᱤ ᱯᱨᱚᱛᱷᱟ ᱛᱮ ᱛᱮᱦᱮᱧ ᱯᱷᱟᱱᱰᱟᱢᱮᱱᱴᱟᱞ ᱨᱟᱭᱤᱴ, ᱢᱤᱫ ᱦᱚᱲᱟᱜ ᱢᱳᱣᱞᱤᱠ ᱚᱫᱷᱤᱠᱟᱨᱮ ᱜᱚᱡᱮᱜᱼᱟᱭ, ᱪᱟᱵᱟᱭᱮᱜᱼᱟᱭ, ᱚᱱᱟ ᱫᱚ ᱛᱤᱥ ᱦᱚᱸ ᱵᱟᱭ ᱪᱟᱞᱟᱜᱼᱟ᱾ ᱡᱟᱦᱟᱸ ᱠᱤ ᱛᱤᱱ ᱛᱟᱞᱟᱠ ᱠᱟᱛᱷᱟ ᱟᱨ ᱟᱵᱚ ᱥᱚᱛᱤᱫᱟᱦᱚ ᱯᱨᱚᱛᱷᱟ ᱠᱟᱛᱷᱟ, ᱵᱟᱞᱭᱚ ᱵᱤᱵᱟᱦᱚ, ᱵᱤᱫᱷᱚᱵᱟ ᱵᱚᱦᱤᱥᱠᱟᱨ ᱥᱮ ᱥᱚᱵᱨᱤᱢᱟᱞᱟ ᱢᱚᱱᱫᱤᱨ ᱠᱚᱨᱮᱱᱟᱜ ᱠᱟᱛᱷᱟ, ᱱᱚᱣᱟ ᱠᱚᱵᱚ ᱨᱚᱲ ᱜᱮᱭᱟ᱾ ᱟᱨ ᱛᱮᱦᱮᱧ ᱢᱤᱫᱴᱟᱝ ᱦᱚᱲᱮ ᱨᱮᱯ ᱦᱚᱪᱚᱜᱼᱟ, ᱢᱤᱫ ᱦᱚᱲᱮ ᱜᱚᱡ ᱦᱚᱪᱚᱜᱼᱟ, ᱚᱱᱟ ᱪᱮᱫ ᱞᱮᱠᱟ ᱵᱮᱵᱚᱥᱛᱷᱟᱭ ᱵᱤᱪᱟᱹᱨᱟ? ᱢᱟᱹᱡᱷᱤ ᱚᱱᱟᱨᱮ ᱪᱮᱫ ᱨᱟᱭᱮ ᱮᱢ ᱫᱟᱲᱮᱭᱟᱜᱼᱟ? ᱢᱟᱹᱡᱷᱤ ᱚᱱᱟᱨᱮ ᱛᱮᱦᱮᱧ ᱪᱮᱫ ᱮ ᱢᱮᱱᱟ, ᱚᱱᱟ ᱦᱩᱭᱩᱜᱼᱟ? ᱟᱫᱚ ᱱᱚᱣᱟ ᱠᱚᱫᱚ ᱩᱱᱠᱩ ᱯᱟᱠᱠᱟ ᱠᱚ ᱵᱩᱡᱷᱟᱹᱣ ᱠᱮᱜᱼᱟ ᱡᱮ ᱯᱮᱥᱟ ᱡᱟᱦᱟᱸᱭ ᱯᱨᱚᱪᱟᱨᱮᱜᱼᱟ, ᱱᱚᱣᱟ ᱫᱚ ᱵᱷᱩᱞᱮ ᱯᱨᱚᱪᱟᱨᱮᱜᱼᱟ᱾ ᱢᱮᱱᱠᱷᱟᱱ ᱡᱟᱦᱟᱸ ᱫᱤᱞᱤᱯ ᱥᱤᱝ ᱵᱷᱩᱨᱤᱭᱟ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱯᱮᱥᱟ ᱠᱟᱹᱱᱩᱱ 1996 ᱨᱮ ᱵᱚᱱ ᱧᱟᱢ ᱠᱮᱜᱼᱟ, ᱟᱫᱚ ᱱᱚᱣᱟ ᱠᱚ ᱪᱮᱛᱟᱱ ᱨᱮᱦᱚᱸ ᱠᱚᱢᱤᱴᱤ ᱠᱚ ᱥᱟᱞᱟᱜ ᱫᱚ ᱛᱟᱭᱚᱢ ᱛᱮ ᱜᱟᱯᱟᱞᱢᱟᱨᱟᱣ ᱢᱩᱪᱟᱹᱫ ᱠᱟᱛᱮ ᱨᱚᱯᱚᱲ ᱫᱚ ᱦᱩᱭᱮᱱ ᱜᱮᱭᱟ᱾ ᱟᱫᱚ ᱩᱱᱠᱩ ᱦᱚᱸ ᱠᱚ ᱯᱩᱥᱴᱟᱹᱣ ᱮᱱᱟ ᱡᱮ ᱯᱮᱥᱟ ᱫᱚ ᱥᱚᱢᱟᱡᱽ ᱫᱚ ᱵᱟᱝ ᱠᱟᱱᱟ, ᱯᱮᱥᱟ ᱫᱚ ᱟᱵᱚᱣᱟᱜ ᱟᱹᱫᱤᱵᱟᱹᱥᱤ ᱥᱟᱶᱛᱟ ᱫᱚ ᱵᱟᱝ ᱠᱟᱱᱟ, ᱢᱮᱱᱠᱷᱟᱱ ᱚᱱᱟ ᱫᱚ ᱟᱹᱭᱤᱱ ᱠᱟᱱᱟ᱾ ᱟᱫᱚ ᱟᱹᱭᱤᱱ ᱢᱟ ᱚᱱᱟ ᱢᱟ ᱵᱟᱧᱪᱟᱣ ᱢᱮᱱᱟᱜ ᱜᱮᱭᱟ, ᱢᱮᱱᱠᱷᱟᱱ ᱥᱚᱢᱟᱡᱽ ᱜᱮ ᱵᱟᱭ ᱵᱟᱧᱪᱟᱜᱼᱟ᱾ ᱛᱮᱦᱮᱧ ᱢᱤᱫᱴᱟᱝ ᱟᱹᱭᱤᱱ ᱢᱮᱱᱟᱜ ᱜᱮᱭᱟ, ᱥᱚᱨᱠᱟᱨ ᱵᱟᱭ ᱞᱟᱹᱜᱩᱭᱮᱫᱼᱟ, ᱥᱚᱨᱠᱟᱨ ᱵᱚ ᱞᱟᱹᱜᱩ ᱦᱚᱪᱚ ᱞᱮᱠᱷᱟᱱ ᱦᱩᱭᱩᱜᱼᱟ᱾ ᱡᱟᱦᱟᱸ ᱠᱤ ᱚᱱᱟ ᱪᱮᱛᱟᱱ ᱨᱮᱦᱚᱸ ᱥᱟᱞᱠᱷᱟᱱ ᱢᱩᱨᱢᱩ ᱜᱚᱢᱠᱮ ᱜᱮ ᱚᱱᱟ ᱦᱚᱸᱭ ᱞᱟᱹᱜᱩ ᱦᱚᱪᱚ ᱟᱠᱟᱫᱼᱟ ᱡᱷᱟᱲᱠᱷᱚᱸᱰ ᱯᱚᱱᱚᱛ ᱨᱮ᱾ ᱛᱚ ᱱᱚᱝᱠᱟᱱ ᱠᱟᱛᱷᱟ ᱠᱚᱫᱚ ᱚᱱᱟ ᱫᱚ ᱟᱣᱩᱴ ᱨᱮ ᱨᱚᱯᱚᱲ ᱦᱩᱭᱮᱱᱟ᱾ ᱟᱫᱚ ᱱᱤᱠᱤᱱ ᱵᱟᱨ ᱦᱚᱲ, ᱢᱟᱱᱮ ᱟᱠᱚᱣᱟᱜ ᱟᱨ ᱟᱵᱚᱣᱟᱜ ᱜᱮ ᱜᱟᱞᱢᱟᱨᱟᱣ ᱫᱚ ᱦᱩᱭᱮᱱᱟ᱾ ᱟᱨ ᱵᱷᱩᱭᱟᱹ ᱥᱚᱢᱟᱡᱽ ᱫᱚ ᱚᱸᱰᱮ ᱵᱟᱭ ᱥᱮᱴᱮᱨ ᱞᱮᱱᱟ, ᱩᱱᱤ ᱦᱚᱸ ᱱᱮᱣᱛᱟᱭ ᱛᱟᱦᱮᱸ ᱠᱟᱱᱟ᱾ ᱟᱫᱚ ᱱᱤᱭᱟᱹ ᱜᱮ ᱦᱚᱲ ᱫᱚ ᱚᱱᱟ ᱠᱚᱨᱮ ᱠᱷᱚᱱ, ᱢᱟᱱᱮ ᱠᱟᱛᱷᱟ ᱠᱷᱚᱱ ᱵᱟᱲᱟᱭᱮᱱᱟ᱾ ᱫᱚᱥᱟᱨ ᱦᱤᱞᱳᱜ ᱯᱷᱳᱱ ᱯᱷᱟᱱ ᱛᱮ ᱨᱤᱯᱳᱨᱴ ᱩᱱᱤ ᱩᱫᱚᱭ ᱴᱷᱮᱱ ᱠᱚ ᱯᱷᱳᱱ ᱵᱟᱲᱟ ᱠᱮᱜᱼᱟ᱾ ᱟᱨ ᱤᱱᱟᱹᱜᱮ ᱵᱟᱲᱟᱭ ᱧᱟᱢᱮᱱᱟ ᱡᱮ ᱥᱮᱸᱜᱮᱞᱟᱜ ᱵᱤᱪᱟᱹᱨ ᱠᱷᱚᱱ ᱟᱨ ᱮᱴᱟᱜ ᱵᱤᱪᱟᱹᱨ ᱫᱚ ᱱᱤᱛᱚᱜ ᱥᱚᱢᱟᱡᱽ ᱨᱮ ᱠᱚᱱᱯᱷᱤᱭᱩᱡᱽ, ᱢᱟᱱᱮ ᱵᱮᱱᱟᱣ ᱨᱟᱠᱟᱵᱚᱜ ᱠᱟᱱᱟ᱾ ᱥᱟᱹᱨᱤ ᱵᱤᱪᱟᱹᱨ ᱫᱚ ᱥᱮᱸᱜᱮᱞ ᱴᱷᱮᱱ ᱜᱮ, ᱥᱟᱹᱨᱤ ᱠᱟᱹᱢᱤ ᱦᱚᱸ ᱥᱮᱸᱜᱮᱞ ᱴᱷᱮᱱ ᱜᱮ᱾ ᱱᱮᱜᱼᱮ ᱱᱤᱝᱠᱟᱹ ᱜᱮ ᱥᱟᱨ ᱚᱸᱰᱮᱱᱟᱜ ᱫᱚ ᱵᱟᱰᱟᱭ ᱧᱟᱢ ᱟᱠᱟᱱᱟ᱾ ᱡᱚᱦᱟᱨ᱾ ᱴᱷᱤᱠ ᱜᱮᱭᱟ ᱱᱟᱨᱟᱱ, ᱟᱢᱟᱜ ᱨᱤᱯᱳᱨᱴ᱾ ᱟᱫᱚ ᱱᱚᱣᱟ ᱪᱮᱛᱟᱱ ᱨᱮ ᱤᱧ ᱠᱷᱟᱴᱚ ᱛᱮ ᱱᱚᱝᱠᱟ ᱢᱮᱱ ᱥᱟᱱᱟᱧᱟ, ᱯᱮᱥᱟ ᱧᱩᱛᱩᱢ ᱛᱮ ᱪᱮ ᱯᱨᱚᱛᱷᱟ ᱯᱚᱨᱚᱢᱯᱚᱨᱟ ᱨᱩᱲᱦᱤ ᱥᱤᱫᱷᱟᱹ ᱢᱮᱛᱟ ᱠᱚ ᱫᱚᱨᱠᱟᱨ, ᱞᱟᱹᱭ ᱟᱠᱚ ᱫᱚᱨᱠᱟᱨ ᱡᱮ ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ᱾ ᱥᱚᱝᱵᱤᱫᱷᱟᱱ ᱜᱮ ᱡᱮᱛᱮ ᱠᱷᱚᱡ ᱢᱟᱨᱟᱝ ᱠᱟᱹᱱᱩᱱ ᱠᱟᱱᱟ, ᱠᱤᱛᱟᱹᱵ᱾ ᱱᱚᱣᱟ ᱠᱷᱚᱱ ᱮᱴᱟᱜ ᱡᱟᱦᱟᱸ ᱠᱟᱹᱱᱩᱱ ᱜᱮ, ᱪᱟᱦᱮ ᱯᱮᱥᱟ ᱠᱟᱹᱱᱩᱱ ᱦᱩᱭᱩᱜ, ᱡᱟᱦᱟᱱ ᱯᱨᱚᱛᱷᱟ ᱠᱟᱹᱱᱩᱱ ᱪᱮ ᱯᱚᱨᱚᱢᱯᱚᱨᱟ ᱦᱩᱭᱩᱜ, ᱡᱩᱫᱤ ᱢᱳᱣᱞᱤᱠ ᱚᱫᱷᱤᱠᱟᱨ ᱪᱮ ᱯᱷᱟᱱᱰᱟᱢᱮᱱᱴᱟᱞ ᱨᱟᱭᱤᱴ ᱠᱷᱤᱞᱟᱯ ᱨᱮ ᱢᱮᱱᱟᱜ, ᱢᱮᱱᱠᱷᱟᱱ ᱚᱱᱟ ᱢᱟ ᱵᱟᱭ ᱪᱟᱞᱟᱜ᱾ ᱟᱫᱚ ᱢᱟᱹᱡᱷᱤ ᱯᱟᱨᱜᱟᱱᱟ ᱡᱩᱫᱤ ᱰᱟᱸᱰᱚᱢ ᱵᱟᱨᱚᱱ ᱰᱟᱹᱱ ᱯᱟᱱᱛᱮ ᱱᱚᱣᱟ ᱠᱟᱹᱢᱤ ᱠᱚ ᱪᱟᱹᱞᱩ ᱠᱟᱜ, ᱱᱚᱣᱟ ᱠᱚᱢᱟ ᱡᱮᱛᱮ ᱚᱥᱚᱝᱵᱤᱫᱷᱟᱱᱤᱠ ᱠᱟᱹᱢᱤ ᱠᱟᱱᱟ᱾ ᱥᱚᱝᱵᱤᱫᱷᱟᱱ ᱨᱮ ᱢᱮᱱᱟᱜᱼᱟ ᱡᱮ ᱵᱷᱟᱨᱚᱛ ᱨᱮᱱ ᱡᱮᱛᱮ ᱱᱟᱜᱚᱨᱤᱠ ᱜᱮ ᱡᱤᱣᱤ ᱛᱟᱦᱮᱱ ᱨᱮᱭᱟᱜ ᱚᱫᱷᱤᱠᱟᱨ ᱢᱮᱱᱟᱜᱼᱟ᱾ ᱟᱢᱮᱢ ᱰᱟᱸᱰᱚᱢᱮᱭᱟᱢ, ᱵᱟᱨᱚᱱᱮᱭᱟᱢ, ᱰᱟᱹᱱᱮᱭᱟᱢ, ᱱᱚᱣᱟ ᱢᱟ ᱚᱥᱟᱝᱵᱤᱫᱷᱟᱱᱤᱠ ᱠᱟᱱᱟ᱾ ᱟᱫᱚ ᱚᱥᱟᱝᱵᱤᱫᱷᱟᱱᱤᱠ ᱡᱤᱱᱤᱥ ᱠᱚ ᱢᱟᱹᱡᱷᱤ ᱯᱟᱨᱜᱟᱱᱟ ᱠᱚ ᱪᱟᱞᱟᱣᱮᱫᱼᱟ᱾ ᱱᱩᱠᱩ ᱫᱚ ᱚᱠᱚᱭ ᱱᱚᱣᱟ ᱯᱟᱣᱟᱨ ᱮᱢᱟ ᱠᱟᱣᱟᱫ ᱠᱚᱣᱟ? ᱱᱩᱠᱩ ᱴᱷᱮᱱ ᱡᱟᱦᱟᱱ ᱢᱮᱱᱟᱜᱼᱟ ᱯᱟᱣᱟᱨ ᱨᱮᱭᱟᱜ ᱠᱟᱜᱚᱡᱽ? ᱟᱞᱮ ᱫᱚ ᱱᱩᱭ ᱮᱢᱟ ᱠᱟᱣᱟᱫ ᱞᱮᱭᱟ, ᱩᱱᱤ ᱮᱢᱟ ᱠᱟᱣᱟᱫ ᱞᱮᱭᱟ᱾ ᱯᱮᱥᱟ ᱨᱮᱦᱚᱸ ᱱᱚᱣᱟ ᱠᱚᱫᱚ ᱵᱟᱹᱱᱩᱜ᱾ ᱟᱫᱚ ᱱᱚᱣᱟ ᱫᱚ ᱵᱟᱝ ᱵᱟᱰᱟᱭ ᱛᱮ ᱱᱩᱠᱩ ᱚᱯᱚᱯᱨᱚᱪᱟᱨ ᱨᱮᱠᱚ ᱞᱟᱜᱟᱣ ᱠᱚᱜᱼᱟ᱾ ᱟᱨ ᱦᱚᱲ ᱠᱚ ᱚᱱᱟ ᱞᱟᱹᱭ ᱥᱚᱡᱷᱮ ᱨᱤᱱ ᱵᱟᱹᱱᱩᱜ ᱠᱚᱛᱮ ᱥᱚᱝᱜᱚᱴᱷᱚᱱ ᱠᱚ ᱡᱟᱦᱟᱸᱭ ᱡᱟᱦᱟᱸ ᱞᱮᱠᱟᱭ ᱨᱚᱲᱮᱫᱼᱟ ᱚᱱᱠᱟ ᱜᱮ ᱪᱟᱞᱟᱜ ᱠᱟᱱᱟ᱾ ᱫᱚᱥᱟᱨ ᱠᱟᱛᱷᱟ, ᱱᱩᱠᱩ ᱢᱟᱹᱡᱷᱤ ᱯᱟᱨᱜᱟᱱᱟ ᱫᱚ ᱜᱚᱱᱚᱛᱟᱱᱛᱨᱤᱠ ᱵᱟᱝ ᱠᱟᱱᱟ ᱠᱚ᱾ ᱱᱩᱠᱩ ᱢᱟ ᱵᱚᱝᱥᱚᱜᱚᱛᱚ ᱠᱚ ᱵᱟᱪᱷᱟᱜ ᱠᱟᱱᱟ᱾ ᱤᱱᱟᱹᱠᱷᱟᱱ ᱵᱷᱟᱨᱚᱛ ᱫᱤᱥᱚᱢ ᱫᱚ ᱢᱤᱫᱴᱟᱝ ᱜᱚᱱᱚᱛᱚᱱᱛᱨᱚ ᱠᱟᱱᱟ᱾ ᱱᱚᱰᱮ ᱫᱚ ᱣᱟᱨᱰ ᱢᱮᱢᱵᱟᱨ ᱠᱷᱚᱡ ᱤᱞᱮᱠᱥᱚᱱ ᱦᱩᱭᱩᱜ ᱠᱟᱱᱟ᱾ ᱛᱚ ᱱᱩᱠᱩᱣᱟᱜ ᱦᱚᱸ ᱢᱤᱫᱴᱟᱝ ᱤᱞᱮᱠᱥᱚᱱ ᱪᱮ ᱥᱤᱞᱮᱠᱥᱚᱱ ᱪᱮᱫᱟᱜ ᱵᱟᱭ ᱦᱩᱭᱩᱜ? ᱟᱛᱳ ᱨᱮᱱ ᱡᱮᱛᱮ ᱠᱚᱲᱟ ᱠᱩᱲᱤ ᱫᱩᱲᱩᱵ ᱠᱟᱛᱮ᱾ ᱟᱨ ᱱᱩᱠᱩ ᱜᱮ ᱪᱮᱫᱟᱜ ᱵᱩᱞ ᱢᱟᱛᱟᱞ ᱢᱩᱨᱩᱠ ᱦᱚᱲ ᱵᱚ ᱜᱷᱚᱬᱟ ᱠᱟᱠᱚᱣᱟ? ᱟᱨ ᱱᱩᱠᱩ ᱫᱚ ᱥᱟᱹᱨᱤᱜᱮ ᱵᱟᱠᱚ ᱠᱟᱹᱢᱤ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ᱾ ᱢᱟᱨᱟᱝ ᱵᱩᱨᱩᱭ ᱨᱮᱡ ᱮᱱᱟ, ᱚᱠᱟ ᱟᱛᱳ ᱨᱮ ᱜᱟᱞᱢᱟᱨᱟᱣ ᱦᱩᱭᱩᱜ ᱠᱟᱱᱟ? ᱥᱟᱨᱱᱟ ᱫᱷᱚᱨᱚᱢ ᱠᱳᱰ ᱞᱟᱹᱜᱤᱫ ᱚᱠᱟ ᱟᱛᱳ ᱨᱮ ᱱᱩᱠᱩ ᱠᱚ ᱢᱤᱴᱤᱝ ᱮᱫᱟ? ᱥᱟᱱᱛᱟᱞᱤ ᱨᱟᱡᱽ ᱵᱷᱟᱥᱟ ᱞᱟᱹᱜᱤᱫ ᱚᱠᱟ ᱟᱛᱳ ᱨᱮ ᱱᱩᱠᱩ ᱠᱚ ᱢᱤᱴᱤᱝ ᱮᱫᱟ? ᱢᱟᱱᱮ ᱪᱮᱫ ᱦᱚᱸ ᱱᱩᱠᱩ ᱫᱚ ᱵᱟᱠᱚ ᱢᱤᱴᱤᱝ ᱮᱫᱟ᱾ ᱠᱷᱟᱹᱞᱤ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ ᱚᱱᱮ ᱦᱟᱺᱰᱤ ᱠᱚ ᱧᱩᱭ ᱢᱮ ᱟᱨ ᱡᱚᱢ᱾ ᱟᱫᱚ ᱱᱩᱠᱩᱣᱟᱜ ᱱᱚᱣᱟ ᱵᱮᱵᱚᱥᱛᱷᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱚᱫᱚᱞ ᱥᱟᱱᱟᱭᱮ ᱠᱟᱱᱟ᱾ ᱱᱚᱣᱟ ᱵᱮᱵᱚᱥᱛᱷᱟ ᱨᱮ ᱥᱩᱫᱷᱟᱹᱨ ᱟᱹᱜᱩ ᱥᱟᱱᱟᱭᱮ ᱠᱟᱱᱟ᱾ ᱱᱚᱣᱟ ᱥᱚᱝᱵᱤᱫᱷᱟᱱᱤᱠ ᱦᱚᱸ ᱦᱩᱭᱩᱜ ᱢᱟ, ᱵᱟᱹᱲᱤᱡ ᱠᱟᱹᱢᱤ ᱠᱚ ᱟᱞᱚ ᱠᱚ ᱠᱟᱹᱢᱤ ᱢᱟ, ᱢᱟᱱᱮ ᱚᱥᱚᱝᱵᱤᱫᱷᱟᱱᱤᱠ᱾ ᱟᱨ ᱱᱩᱠᱩᱣᱟᱜ ᱢᱤᱢᱤᱫ ᱥᱮᱨᱢᱟ ᱞᱟᱹᱜᱤᱫ ᱵᱟᱪᱷᱟᱣ ᱦᱚᱸ ᱦᱩᱭᱩᱜ ᱢᱟ᱾ ᱤᱱᱟᱹᱠᱷᱟᱱ ᱚᱞᱚᱜ ᱯᱟᱲᱦᱟᱜ ᱦᱚᱲ ᱠᱚᱲᱟ ᱡᱟᱭᱜᱟ ᱨᱮ ᱠᱩᱲᱤ ᱠᱚᱦᱚᱸ ᱢᱚᱠᱟ ᱠᱚ ᱧᱟᱢᱟ᱾ ᱟᱨ ᱵᱟᱠᱷᱟᱱ ᱵᱚᱝᱥᱚᱵᱟᱫᱤ ᱵᱮᱵᱚᱥᱛᱷᱟ ᱨᱮᱫᱚ ᱵᱩᱞ ᱢᱟᱛᱟᱞ ᱢᱩᱨᱩᱠ ᱠᱚᱜᱮ ᱵᱚ ᱜᱚᱬᱟ ᱠᱟᱠᱚᱣᱟ᱾ ᱟᱨ ᱱᱩᱠᱩ ᱫᱚ ᱥᱚᱢᱟᱡᱽ ᱜᱩᱡᱩᱜ, ᱥᱮ ᱟᱵᱚᱨᱮᱱ ᱦᱚᱲ ᱠᱚ ᱠᱷᱨᱤᱥᱴᱟᱱ ᱪᱟᱵᱟᱜ, ᱥᱮ ᱚᱠᱟ ᱥᱮᱫ ᱠᱚ ᱥᱮᱱ ᱪᱟᱵᱟᱜ, ᱠᱳᱱᱳ ᱱᱩᱠᱩᱣᱟᱜ ᱪᱤᱱᱛᱟᱹ ᱵᱤᱪᱟᱹᱨ ᱵᱟᱹᱱᱩᱜᱼᱟ᱾ ᱟᱫᱚ ᱴᱷᱤᱠ ᱜᱮᱭᱟ, ᱚᱱᱟ ᱨᱮᱱᱟᱜ ᱨᱤᱯᱳᱨᱴ ᱠᱚ ᱴᱷᱤᱠ ᱜᱮᱭᱟ᱾ ᱟᱫᱚ ᱟᱵᱚᱣᱟᱜ ᱥᱚᱢᱟᱡᱽ ᱥᱩᱫᱷᱟᱹᱨ ᱨᱮ ᱯᱨᱚᱛᱷᱚᱢ ᱯᱚᱭᱮᱱᱴ ᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱵᱚ ᱟᱹᱜᱩᱭᱟ᱾ ᱪᱮᱫᱟᱜ ᱥᱩᱫᱷᱟᱹᱨ ᱵᱚ ᱟᱹᱜᱩᱭᱟ? ᱱᱚᱣᱟ ᱜᱚᱱᱚᱛᱟᱱᱛᱨᱤᱠ ᱵᱟᱝ ᱠᱟᱱᱟ᱾ ᱟᱨ ᱱᱩᱠᱩ ᱫᱚ ᱥᱚᱝᱵᱤᱫᱷᱟᱱ ᱠᱟᱹᱱᱩᱱ ᱠᱚ ᱵᱟᱠᱚ ᱵᱟᱛᱟᱣᱮᱫᱼᱟ᱾ ᱟᱨ ᱥᱚᱝᱵᱤᱫᱷᱟᱱ ᱠᱟᱹᱱᱩᱱ ᱵᱟᱭ ᱵᱟᱛᱟᱣ ᱠᱷᱟᱱ ᱩᱱᱠᱩ ᱫᱚ ᱦᱟᱭ ᱠᱳᱨᱴ, ᱥᱩᱯᱨᱤᱢ ᱠᱳᱨᱴ ᱫᱚ ᱵᱟᱭ ᱵᱟᱛᱟᱣ ᱠᱚᱣᱟ ᱥᱚᱝᱵᱤᱫᱷᱟᱱ ᱨᱮᱭᱟᱜ ᱯᱚᱨᱤᱵᱷᱟᱥᱟ ᱦᱤᱥᱟᱹᱵ ᱛᱮ᱾ ᱟᱨ ᱚᱱᱟ ᱛᱮᱜᱮ ᱟᱹᱛᱩ ᱨᱮᱭᱟᱜ ᱡᱟᱦᱟᱸ ᱢᱟᱢᱞᱟ ᱦᱮᱡ ᱮᱱᱟ, ᱠᱚᱴᱚᱠ ᱦᱟᱭ ᱠᱳᱨᱴ ᱚᱱᱟᱭ ᱠᱷᱟᱨᱤᱡ ᱠᱮᱜᱼᱟ᱾ ᱟᱨ ᱢᱚᱭᱩᱨᱵᱷᱚᱸᱡᱽ SP ᱟᱨ ᱮᱢᱟᱱ ᱛᱮᱱ ᱯᱩᱞᱤᱥ ᱯᱨᱚᱥᱟᱥᱚᱱ ᱵᱮᱨᱮᱞ ᱫᱟᱜ ᱛᱮ ᱵᱷᱟᱸᱰᱟᱱ ᱩᱢᱩᱜ ᱨᱮᱭᱟᱜ ᱠᱟᱹᱢᱤ ᱦᱚᱨᱟ ᱚᱱᱟ ᱟᱹᱛᱩ ᱨᱮᱠᱚ ᱦᱩᱭ ᱦᱚᱪᱚ ᱠᱮᱜᱼᱟ ᱯᱩᱨᱟᱹ ᱯᱩᱞᱤᱥ ᱯᱨᱚᱴᱮᱠᱥᱚᱱ ᱨᱮ᱾ ᱟᱨ ᱵᱟᱝᱠᱷᱟᱱ ᱱᱚᱣᱟ ᱯᱨᱚᱛᱷᱟ ᱯᱚᱨᱚᱢᱯᱚᱨᱟ ᱨᱩᱲᱦᱤ ᱜᱮ ᱞᱟᱹᱜᱩ ᱞᱮᱱᱠᱷᱟᱱ ᱢᱟ ᱦᱩᱱᱟᱹᱝ ᱚᱱᱟ ᱵᱟᱭ ᱦᱩᱭ ᱠᱚᱜ᱾ ᱟᱫᱚ ᱱᱚᱣᱟ ᱠᱚᱫᱚ ᱮᱲᱮ ᱠᱟᱛᱷᱟ ᱟᱨ ᱵᱟᱹᱲᱤᱡ ᱠᱟᱛᱷᱟ ᱦᱚᱸ ᱠᱟᱱᱟ᱾ ᱟᱨ ᱥᱚᱡᱷᱮ ᱞᱟᱹᱭ ᱜᱟᱱᱚᱜᱼᱟ ᱡᱮ ᱟᱵᱚᱨᱮᱱ ᱢᱟᱹᱡᱷᱤ ᱯᱟᱨᱜᱟᱱᱟ ᱠᱚ ᱱᱚᱣᱟ ᱠᱚ ᱪᱮᱫᱟᱜ ᱟᱹᱛᱩ ᱨᱮ ᱵᱟᱠᱚ ᱵᱤᱪᱟᱹᱨᱮᱫ? ᱠᱷᱟᱹᱞᱤ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱨᱮᱜᱮ ᱢᱮᱱᱟᱜ ᱠᱚᱣᱟ᱾ ᱤᱱᱟᱹᱠᱷᱟᱱ ᱦᱚᱲ ᱟᱹᱰᱤ ᱯᱩᱥᱴᱟᱹᱣ ᱠᱚ ᱵᱩᱡᱷᱟᱹᱣ ᱧᱟᱢᱟ᱾ ᱴᱷᱤᱠ ᱜᱮᱭᱟ, ᱱᱚᱣᱟ ᱦᱩᱭᱱᱟ ᱢᱤᱫᱴᱟᱝ ᱯᱚᱭᱮᱱᱴ ᱟᱵᱚᱣᱟᱜ ᱥᱚᱢᱟᱡᱽ ᱥᱩᱫᱷᱟᱹᱨ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱠᱚ᱾ ᱫᱚᱥᱟᱨ ᱫᱚ ᱯᱚᱭᱮᱱᱴ ᱫᱚ ᱠᱟᱱᱟ ᱱᱤᱥᱟᱹ ᱪᱟᱵᱟ ᱞᱟᱹᱜᱤᱫ ᱛᱮ ᱵᱮᱨᱮᱞ ᱫᱟᱜ ᱵᱚ ᱩᱯᱡᱳᱜᱟ᱾ ᱛᱚ ᱱᱚᱣᱟ ᱪᱮᱛᱟᱱ ᱨᱮ ᱛᱷᱚᱲᱟ ᱢᱟᱥᱮ ᱜᱟᱞᱢᱟᱨᱟᱣ ᱠᱚ ᱛᱟᱵᱚ ᱥᱚᱫᱚᱨ ᱯᱮ᱾ ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱡᱤᱣᱤᱫ ᱵᱚᱸᱜᱟ ᱯᱟᱹᱨᱥᱤ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱠᱚ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱟᱫᱚ ᱱᱤᱛ ᱡᱟᱦᱟᱸ ᱟᱵᱚ ᱛᱟᱞᱟᱨᱮ ᱱᱟᱨᱟᱭᱚᱱ ᱢᱩᱨᱢᱩ ᱜᱚᱢᱠᱮ ᱨᱤᱯᱳᱨᱴᱤᱝ ᱠᱮᱫ ᱥᱮ ᱥᱟᱦᱮᱵ ᱵᱟᱹᱵᱩᱭ ᱞᱟᱹᱭᱟᱫ ᱵᱚᱱ, ᱟᱹᱰᱤ ᱥᱟᱹᱨᱤ ᱠᱟᱛᱷᱟ ᱠᱟᱱᱟ᱾ ᱫᱚᱥᱟᱨ ᱠᱟᱛᱷᱟ ᱫᱚ, ᱟᱵᱚᱣᱟᱜ ᱡᱟᱦᱟᱸ ᱵᱚᱸᱜᱟ ᱵᱩᱨᱩ ᱥᱮ ᱟᱹᱨᱤᱪᱟᱹᱞᱤ ᱨᱮ ᱡᱟᱦᱟᱱᱟᱜ ᱨᱮᱜᱮ ᱦᱟᱺᱰᱤ ᱨᱮᱭᱟᱜ ᱪᱚᱞ ᱡᱟᱦᱟᱸ ᱞᱮᱠᱟ ᱡᱩᱜᱽ ᱡᱩᱜᱽ ᱠᱷᱚᱡ ᱧᱮᱞ ᱟᱹᱜᱩ ᱟᱠᱟᱱᱟ, ᱟᱨ ᱚᱱᱟᱛᱮ ᱦᱟᱺᱰᱤ ᱫᱚ ᱵᱩᱵᱩᱞᱟᱜ ᱠᱟᱱᱟ, ᱟᱨ ᱚᱱᱟ ᱠᱷᱟᱹᱛᱤᱨ ᱛᱮᱜᱮ ᱥᱚᱢᱟᱡᱽ ᱦᱚᱸ ᱵᱩᱞ ᱰᱟᱦᱟᱨ ᱥᱮᱫ ᱜᱮ ᱯᱩᱨᱟᱹᱭ ᱢᱚᱦᱰᱟ ᱩᱛᱟᱹᱨ᱾ ᱢᱮᱱᱠᱷᱟᱱ ᱱᱤᱛ ᱜᱚᱢᱠᱮ ᱛᱟᱹᱠᱤᱱᱟᱜ ᱟᱹᱭᱩᱨ ᱥᱩᱛᱩᱜ ᱛᱮ ᱟᱵᱚ ᱱᱚᱣᱟ ᱨᱮ ᱢᱤᱫᱴᱮᱱ ᱱᱟᱣᱟ ᱥᱩᱫᱷᱟᱹᱨ ᱵᱚ ᱟᱹᱜᱩ ᱠᱮᱫᱟ, ᱡᱮ ᱪᱮᱫᱟᱜ ᱵᱟᱝᱢᱟ ᱵᱮᱨᱮᱞ ᱫᱟᱜ ᱛᱮ ᱱᱚᱣᱟ ᱠᱚ ᱠᱟᱹᱢᱤ ᱦᱚᱨᱟ ᱪᱮᱠᱟᱭ ᱜᱟᱱᱚᱜᱼᱟ ᱥᱮ ᱵᱟᱝ᱾ ᱟᱨ ᱱᱚᱣᱟ ᱟᱵᱚ ᱵᱚᱱ ᱠᱩᱨᱩᱢᱩᱴᱩ ᱠᱮᱫ ᱥᱟᱶ ᱥᱟᱶᱛᱮ ᱯᱩᱨᱟᱹ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ ᱨᱮ ᱟᱵᱚ ᱱᱚᱣᱟ ᱮᱦᱚᱵ ᱮᱱ, ᱟᱨ ᱡᱟᱦᱟᱱᱟᱜ ᱪᱮᱫ ᱦᱚᱸ ᱮᱴᱠᱮᱴᱚᱬᱮ ᱵᱟᱹᱱᱩᱜᱼᱟ᱾ ᱦᱩᱱᱟᱹᱝ ᱥᱚᱢᱟᱡᱽ ᱨᱮᱱ ᱵᱚᱸᱜᱟ ᱵᱩᱨᱩ ᱦᱟᱺᱰᱤ ᱛᱮᱜᱮ ᱠᱚ ᱯᱟᱹᱛᱭᱟᱹᱣ ᱠᱚᱜᱼᱟ, ᱮᱸᱰᱮᱠᱷᱟᱱ ᱵᱮᱨᱮᱞ ᱫᱟᱜ ᱵᱚᱸᱜᱟ ᱠᱚᱢᱟ ᱠᱚ ᱥᱟᱵ ᱠᱮᱵᱚᱱᱟ, ᱞᱟᱡ ᱦᱟᱹᱥᱩ, ᱵᱚᱦᱚᱜ ᱦᱟᱹᱥᱩ ᱟᱨ ᱮᱢᱟᱱ ᱠᱚᱠᱚ ᱦᱩᱭ ᱠᱮᱭᱟ᱾ ᱢᱮᱱᱠᱷᱟᱱ ᱚᱱᱠᱟ ᱢᱟ ᱚᱠᱟ ᱨᱮᱦᱚᱸ ᱱᱤᱛ ᱫᱷᱟᱹᱵᱤᱡ ᱵᱟᱭ ᱦᱩᱭ ᱟᱠᱟᱱᱟ᱾ ᱤᱧ ᱯᱨᱮᱠᱴᱤᱠᱮᱞ ᱦᱚᱸ ᱥᱮ ᱟᱞᱮ ᱡᱟᱦᱟᱸ ᱛᱤᱱᱟᱹᱜ ᱟᱥᱟᱢ ᱨᱮ ᱟᱵᱚ ᱥᱮᱸᱜᱮᱞ ᱯᱚᱨᱤᱵᱟᱨᱟᱜ ᱡᱟᱦᱟᱸ ᱛᱤᱱᱟᱹᱜ ᱜᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱠᱟᱹᱢᱤ ᱦᱚᱨᱟ ᱠᱚ ᱦᱩᱭᱩᱜ ᱠᱟᱱᱟ, ᱵᱟᱦᱟ ᱵᱚᱸᱜᱟ ᱠᱚ, ᱥᱚᱨᱦᱟᱭ ᱠᱚ ᱮᱢᱟᱱ, ᱡᱚᱛᱚ ᱨᱮᱜᱮ ᱵᱮᱨᱮᱞ ᱫᱟᱜ ᱵᱚ ᱵᱮᱵᱚᱦᱟᱨᱮᱫ ᱠᱟᱱᱟ᱾ ᱟᱨ ᱚᱱᱟᱛᱮ ᱢᱤᱫᱴᱮᱱ ᱱᱟᱣᱟ ᱯᱚᱨᱤᱵᱚᱨᱛᱚᱱ ᱧᱮᱞ ᱧᱟᱢ ᱟᱠᱟᱱᱟ, ᱡᱟᱦᱟᱸ ᱟᱠᱷᱲᱟ ᱨᱮᱫᱚ ᱦᱟᱺᱰᱤ ᱠᱷᱟᱹᱛᱤᱨ ᱛᱮ ᱵᱩᱞ ᱛᱚᱦᱮᱞ ᱨᱮᱭᱟᱜ ᱜᱮ ᱠᱟᱛᱷᱟ ᱥᱮᱱᱚᱜ ᱠᱟᱱ ᱛᱟᱦᱮᱸᱫ, ᱢᱮᱱᱠᱷᱟᱱ ᱚᱱᱟ ᱟᱠᱷᱲᱟ ᱨᱮ ᱚᱱᱟ ᱠᱷᱟᱹᱛᱤᱨ ᱛᱮᱜᱮ ᱜᱤᱫᱟᱹᱨ ᱯᱤᱫᱟᱹᱨ ᱮᱨᱟ ᱦᱚᱯᱚᱱ ᱠᱚ ᱡᱟᱣᱨᱟ ᱠᱟᱛᱮ ᱥᱩᱨᱩᱜ ᱨᱮᱭᱟᱜ ᱚᱱᱠᱟᱱ ᱴᱷᱟᱹᱭ ᱫᱚ ᱵᱟᱭ ᱛᱟᱦᱮᱸ᱾ ᱢᱮᱱᱠᱷᱟᱱ ᱱᱤᱛ ᱚᱱᱟ ᱵᱮᱨᱮᱞ ᱫᱟᱜ ᱵᱚᱱ ᱵᱮᱵᱚᱦᱟᱨ ᱠᱮᱫ ᱠᱷᱟᱡ ᱚᱸᱰᱮ ᱦᱚᱸ ᱥᱩᱫᱷᱟᱹᱨ ᱦᱮᱡ ᱮᱱᱟ ᱟᱨ ᱡᱚᱛᱚ ᱦᱚᱲ ᱠᱚ ᱥᱮᱴᱮᱨ ᱫᱟᱲᱮᱭᱟᱜ ᱠᱟᱱᱟ᱾ ᱦᱟᱥᱟ ᱵᱷᱟᱥᱟ, ᱡᱟᱹᱛᱤ, ᱫᱷᱚᱨᱚᱢ ᱥᱮ ᱥᱚᱢᱟᱡᱽ ᱨᱮᱭᱟᱜ ᱡᱟᱦᱟᱸ ᱜᱮ ᱠᱟᱹᱴᱤᱡ ᱠᱟᱹᱴᱤᱡ ᱡᱤᱱᱤᱥ ᱢᱮᱱᱟᱜ, ᱚᱱᱟ ᱠᱚ ᱪᱮᱛᱟᱱ ᱨᱮ ᱜᱟᱞᱢᱟᱨᱟᱣ ᱠᱟᱛᱮ ᱢᱤᱫᱴᱮᱱ ᱨᱟᱹᱥᱠᱟᱹ ᱨᱚᱢᱚᱡᱽ ᱛᱮ ᱡᱚᱛᱚᱣᱟᱜ ᱠᱚ ᱯᱟᱨᱚᱢ ᱫᱟᱲᱮᱭᱟᱜ᱾ ᱛᱚ ᱚᱱᱟ ᱦᱤᱥᱟᱹᱵ ᱛᱮ ᱱᱚᱣᱟ ᱥᱚᱢᱟᱡᱽ ᱥᱩᱫᱷᱟᱹᱨ ᱞᱟᱹᱜᱤᱫ ᱮᱠᱫᱚᱢ ᱞᱟᱹᱠᱛᱤ ᱜᱮᱭᱟ᱾ ᱠᱟᱨᱚᱱ ᱱᱚᱣᱟ ᱫᱚ, ᱠᱟᱨᱚᱱ ᱥᱚᱢᱟᱡᱽ ᱢᱟᱭ ᱜᱚᱲᱦᱚᱱ ᱟᱠᱟᱱᱟ ᱟᱹᱛᱩ ᱠᱷᱚᱱ ᱜᱮ, ᱟᱨ ᱵᱚᱸᱜᱟ ᱵᱩᱨᱩ ᱫᱚ ᱢᱤᱫᱴᱮᱱ ᱟᱹᱰᱤ ᱢᱟᱨᱟᱝ ᱯᱟᱹᱛᱭᱟᱹᱣ ᱠᱟᱱᱟ᱾ ᱚᱸᱰᱮ ᱜᱮ ᱡᱩᱫᱤ ᱥᱩᱫᱷᱟᱹᱨ ᱵᱟᱭ ᱦᱤᱡᱩᱜᱼᱟ, ᱛᱚ ᱪᱮᱛᱟᱱ ᱥᱮᱫ ᱫᱚ ᱵᱟᱭ ᱥᱩᱫᱷᱟᱹᱨᱚᱜᱼᱟ᱾ ᱟᱨ ᱚᱱᱟᱛᱮ ᱤᱧᱟᱹᱜ ᱩᱭᱦᱟᱹᱨ ᱛᱮᱫᱚ ᱱᱚᱣᱟ ᱮᱠᱫᱚᱢ ᱩᱯᱚᱭᱳᱜᱽ ᱛᱮᱜᱮ ᱦᱩᱭᱩᱜᱼᱟ᱾ ᱟᱨ ᱱᱚᱣᱟ ᱪᱮᱠᱟ ᱤᱫᱤ ᱞᱮᱠᱷᱟᱱ ᱱᱚᱣᱟ ᱨᱮᱭᱟᱜ ᱯᱨᱚᱪᱟᱨ ᱦᱚᱸ ᱯᱩᱨᱟᱹᱣ ᱧᱟᱢᱚᱜᱼᱟ᱾ ᱟᱨ ᱫᱚᱥᱟᱨ ᱠᱟᱛᱷᱟ, ᱦᱩᱰᱤᱧ ᱢᱟᱪᱷᱟ ᱨᱤᱯᱳᱨᱴᱤᱝ ᱫᱚ ᱱᱤᱱᱟᱹᱜ ᱤᱧ ᱥᱮᱫ ᱠᱷᱚᱱ᱾ ᱦᱚᱞᱟ 30 ᱛᱟᱹᱨᱤᱠᱷ ᱟᱥᱟᱢ ᱯᱚᱱᱚᱛ ᱨᱮᱭᱟᱜ ᱯᱮᱭᱟ ᱡᱳᱱ ᱨᱮᱱ ᱡᱟᱦᱟᱸ ᱛᱤᱱᱟᱹᱜ ᱜᱮ ᱟᱵᱚ ᱥᱮᱸᱜᱮᱞ ᱨᱮᱱ ᱠᱟᱹᱢᱤᱭᱟᱹ ᱠᱚ ᱢᱮᱱᱟᱜ ᱠᱚ, ᱯᱨᱟᱭ 150 ᱜᱟᱱ, ᱟᱞᱮ ᱦᱚᱞᱟ ᱞᱮ ᱡᱟᱣᱨᱟ ᱞᱮᱱᱟ᱾ ᱟᱨ ᱱᱚᱣᱟ ᱠᱚ ᱤᱫᱤ ᱠᱟᱛᱮᱫ ᱜᱮ ᱵᱤᱪᱟᱹᱨ ᱠᱮᱜᱼᱟ ᱞᱮ, ᱜᱟᱞᱢᱟᱨᱟᱣ ᱠᱮᱜᱼᱟ ᱞᱮ, ᱟᱨ ᱥᱟᱶ ᱥᱟᱞᱟᱜ ᱛᱮ ᱟᱵᱚᱣᱟᱜ ᱠᱟᱹᱢᱤ ᱦᱚᱨᱟ ᱠᱚ ᱡᱮ ᱵᱟᱵᱚ ᱵᱟᱲᱦᱟᱣ ᱫᱟᱲᱮᱭᱟᱜ ᱠᱟᱱᱟ, ᱚᱱᱟ ᱠᱚᱞᱮ ᱵᱤᱪᱟᱹᱨ ᱠᱮᱫᱟ᱾ ᱟᱨ ᱚᱱᱟ ᱦᱤᱥᱟᱹᱵ ᱛᱮ ᱱᱤᱛᱚᱜ ᱦᱚᱞᱟᱱᱟᱜ ᱜᱟᱞᱢᱟᱨᱟᱣ ᱨᱮᱜᱮ ᱱᱚᱣᱟ ᱞᱮ ᱥᱤᱫᱷᱟᱱᱛ ᱠᱮᱜᱼᱟ ᱡᱮ 2025 ᱟᱵᱚᱣᱟᱜ ᱟᱹᱰᱤ ᱢᱟᱨᱟᱝ ᱪᱮᱞᱮᱧᱡᱤᱝ ᱥᱮᱨᱢᱟ ᱠᱟᱱᱟ᱾ ᱟᱨ ᱱᱚᱣᱟ ᱨᱮᱫᱚ ᱟᱵᱚ ᱡᱚᱛᱚ ᱠᱷᱚᱱ ᱢᱟᱨᱟᱝ ᱠᱟᱹᱢᱤ ᱫᱚ ᱟᱛᱳ ᱟᱛᱳ ᱡᱟᱦᱟᱸ ᱛᱤᱱᱟᱹᱜ ᱜᱮ ᱡᱩᱢᱤᱫ ᱛᱷᱟᱱ ᱛᱟᱵᱚ ᱢᱮᱱᱟᱜᱼᱟ, ᱱᱚᱣᱟ ᱡᱩᱢᱤᱫ ᱛᱷᱟᱱ ᱨᱮ ᱟᱵᱚ ᱜᱚᱴᱟ ᱯᱨᱳᱜᱨᱟᱢ ᱵᱚ ᱦᱩᱭ ᱟᱹᱪᱩᱨᱟ᱾ ᱟᱨ ᱥᱟᱨᱱᱟ ᱫᱷᱚᱨᱚᱢ ᱠᱳᱰ ᱨᱮᱭᱟᱜ ᱵᱤᱥᱚᱭ ᱛᱮ ᱪᱚᱨᱪᱟ, ᱥᱚᱢᱟᱡᱽ ᱥᱩᱫᱷᱟᱹᱨ ᱨᱮᱭᱟᱜ ᱵᱤᱥᱚᱭ ᱛᱮ ᱪᱚᱨᱪᱟ, ᱡᱟᱛᱮ ᱟᱛᱳ ᱟᱛᱳ ᱫᱷᱟᱹᱵᱤᱡ ᱯᱩᱨᱟᱹ ᱱᱚᱣᱟ ᱜᱷᱩᱨᱞᱟᱹᱜ ᱢᱟ᱾ ᱟᱨ ᱚᱱᱟ ᱦᱤᱥᱟᱹᱵ ᱛᱮ 7 ᱛᱟᱹᱨᱤᱠᱷ ᱠᱷᱚᱡ ᱱᱟᱦᱟᱜ ᱤᱧ ᱥᱳᱦᱟᱱ ᱦᱮᱢᱵᱨᱚᱢ ᱥᱟᱞᱟᱜ ᱛᱮ ᱩᱯ ᱥᱚᱵᱷᱟᱯᱚᱛᱤ ᱵᱟᱹᱡᱩᱱ ᱴᱩᱰᱩ ᱟᱨ BTR zonal head ᱥᱟᱹᱱᱤᱨᱟᱢ ᱢᱩᱨᱢᱩ ᱟᱞᱮ ᱞᱮ ᱥᱟᱯᱲᱟᱣ ᱩᱛᱟᱹᱨ ᱟᱠᱟᱱᱟ᱾ ᱟᱨ ᱚᱱᱠᱟᱛᱮ 7 ᱛᱟᱹᱨᱤᱠᱷ ᱱᱟᱦᱟᱜ ᱠᱚᱠᱨᱟᱡᱷᱟᱨ ᱡᱤᱞᱟ ᱨᱮᱭᱟᱜ ᱫᱮᱵᱤᱛᱚᱞᱟ ᱵᱞᱚᱠ ᱠᱷᱚᱱ ᱱᱚᱣᱟ ᱠᱟᱹᱢᱤ ᱦᱚᱨᱟ ᱞᱮ ᱮᱦᱚᱵᱟ᱾ ᱤᱱᱟᱹ ᱠᱟᱛᱮ ᱡᱟᱦᱟᱸ ᱫᱚ 2002 6 ᱮᱯᱨᱤᱞ ᱫᱚ ᱥᱤᱫᱩ ᱢᱩᱨᱢᱩ ᱠᱟᱹᱱᱩ ᱢᱩᱨᱢᱩ ᱰᱟᱠ ᱴᱤᱠᱤᱴ ᱥᱟᱦᱮᱵᱟᱜ ᱟᱹᱭᱩᱨ ᱛᱮ ᱩᱪᱷᱟᱹᱱ ᱞᱮᱱᱟ᱾ ᱟᱨ ᱚᱱᱟ ᱦᱤᱥᱟᱹᱵ ᱛᱮ 6 ᱮᱯᱨᱤᱞ ᱫᱚ ᱟᱥᱟᱢ ᱨᱮᱭᱟᱜ ᱡᱚᱛᱚ ᱡᱤᱞᱟᱹ ᱨᱮᱭᱟᱜ ᱵᱞᱚᱠ ᱨᱮ ᱥᱤᱫᱩ ᱢᱩᱨᱢᱩ ᱠᱟᱹᱱᱩ ᱢᱩᱨᱢᱩ ᱰᱟᱠ ᱴᱤᱠᱤᱴ ᱩᱪᱷᱟᱹᱱ ᱢᱟᱦᱟ ᱢᱟᱱᱟᱣ ᱥᱮᱫ ᱛᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱚᱸᱰᱮ ᱦᱚᱸ ᱪᱚᱨᱪᱟ ᱠᱟᱛᱮ ᱡᱮ ᱥᱮᱸᱜᱮᱞ ᱯᱚᱨᱤᱵᱟᱨ, ᱥᱮᱸᱜᱮᱞ ᱥᱮᱱᱟ ᱵᱚᱱ ᱵᱟᱲᱦᱟᱣ ᱫᱟᱲᱮᱭᱟᱠᱚ ᱢᱟ, ᱱᱚᱣᱟ ᱠᱚ ᱜᱟᱞᱢᱟᱨᱟᱣ ᱠᱟᱛᱮ ᱥᱤᱫᱷᱟᱱᱛᱚ ᱞᱮ ᱦᱟᱛᱟᱣ ᱟᱠᱟᱫᱼᱟ᱾ ᱟᱨ ᱚᱱᱟ ᱦᱤᱥᱟᱹᱵ ᱛᱮ ᱱᱟᱦᱟᱜ ᱱᱤᱛ ᱟᱨᱦᱚᱸ ᱡᱟᱦᱟᱸ ᱞᱮᱠᱟ 2025 ᱫᱚ ᱞᱳᱠ ᱯᱤᱭᱟᱞ ᱡᱚᱱᱜᱚᱱᱚᱱᱟ ᱠᱟᱱᱟ, ᱚᱱᱟ ᱦᱚᱸᱞᱮ ᱮᱰ ᱟᱠᱟᱫᱟ ᱡᱟᱛᱮ ᱮᱱᱤ ᱟᱫᱟᱨ ᱠᱚᱞᱚᱢ ᱨᱮ ᱥᱮᱱᱥᱟᱥ ᱦᱩᱭ ᱞᱮᱱᱠᱷᱟᱱ ᱡᱚᱛᱚ ᱦᱚᱲ ᱡᱟᱛᱮ ᱟᱵᱚ ᱟᱵᱚᱣᱟᱜ ᱡᱟᱦᱟᱸ ᱵᱚᱱ ᱯᱨᱚᱪᱟᱨᱮᱫ ᱠᱟᱱᱟ ᱥᱟᱨᱱᱟ ᱫᱷᱚᱨᱚᱢ ᱜᱮᱵᱚ᱾ ᱟᱨ ᱚᱱᱠᱟᱛᱮ ᱵᱮᱥ ᱠᱟᱨᱡᱚᱠᱚᱨᱛᱟ ᱠᱚᱠᱚ ᱡᱟᱣᱨᱟᱭᱮᱱᱟ ᱟᱨ ᱜᱟᱞᱢᱟᱨᱟᱣ ᱠᱚ ᱵᱮᱥ ᱦᱩᱭᱮᱱᱟ᱾ ᱚᱱᱠᱟᱛᱮ ᱱᱤᱭᱟᱹ ᱜᱮ ᱱᱟᱦᱟᱜ ᱤᱧ ᱥᱮᱫ ᱠᱷᱚᱱ ᱠᱷᱟᱴᱚ ᱢᱟᱪᱷᱟ ᱨᱤᱯᱳᱨᱴᱤᱝ ᱫᱚ᱾ ᱛᱚ ᱱᱤᱭᱟᱹ ᱨᱤᱯᱳᱨᱴᱤᱝ ᱫᱚᱦᱚᱭ ᱛᱩᱞᱩᱡ ᱤᱧᱟᱹᱜ ᱠᱟᱛᱷᱟᱧ ᱢᱩᱪᱟᱹᱫ ᱠᱮᱫᱟ᱾ ᱢᱟ ᱥᱟᱱᱟᱢ ᱠᱚ ᱫᱚᱦᱲᱟ ᱛᱮ ᱥᱮᱸᱜᱮᱞ ᱡᱚᱦᱟᱨ᱾ ᱟᱵᱚᱨᱮᱱ ᱥᱚᱱ ᱦᱮᱢᱵᱨᱚᱢ ᱟᱡ ᱥᱮᱫ ᱠᱷᱚᱱ ᱟᱭᱟᱜ ᱠᱟᱛᱷᱟ ᱟᱨ ᱵᱤᱪᱟᱹᱨ ᱟᱨ ᱨᱤᱯᱳᱨᱴ ᱠᱚᱭ ᱞᱟᱹᱭ ᱠᱮᱜᱼᱟ᱾ ᱟᱫᱚ ᱤᱧ ᱯᱟᱦᱴᱟ ᱥᱮᱫ ᱠᱷᱚᱱᱟᱜ ᱦᱚᱸ ᱱᱚᱜᱼᱚᱭ ᱡᱮ ᱱᱤᱛᱚᱜ ᱟᱵᱚ 1 ᱱᱚᱢᱵᱚᱨ ᱯᱚᱭᱮᱱᱴ ᱪᱮᱛᱟᱱ ᱨᱮᱵᱚ ᱜᱟᱞᱢᱟᱨᱟᱣ ᱠᱮᱜᱼᱟ, ᱫᱚᱥᱟᱨ ᱯᱚᱭᱮᱱᱴ ᱫᱚ ᱱᱚᱜᱼᱚᱭ ᱡᱮ ᱵᱚᱸᱜᱟ ᱵᱩᱨᱩ ᱨᱮ ᱪᱮᱛᱟᱱ ᱨᱮ ᱱᱤᱥᱟᱹ ᱵᱚᱫᱚᱞ ᱛᱮ ᱵᱮᱨᱮᱞ ᱫᱟᱜ ᱛᱮ ᱵᱚᱸᱜᱟ ᱵᱩᱨᱩ ᱠᱟᱛᱮ ᱟᱵᱚᱣᱟᱜ ᱥᱚᱢᱟᱡᱽ ᱨᱮᱭᱟᱜ ᱠᱟᱹᱢᱤ ᱵᱚ ᱛᱚᱨᱟᱣᱟ, ᱱᱚᱣᱟ ᱟᱵᱚ ᱵᱚ ᱥᱟᱵ ᱟᱠᱟᱫᱟ᱾ ᱟᱫᱚ ᱱᱚᱣᱟ ᱫᱚ ᱟᱡᱜᱮ ᱟᱹᱰᱤ ᱵᱮᱥ ᱜᱮᱭᱟ᱾ ᱟᱵᱚ ᱵᱚ ᱵᱤᱪᱟᱹᱨ ᱠᱮᱜᱼᱟ ᱡᱮ ᱱᱚᱣᱟ ᱥᱩᱫᱷᱟᱹᱨ ᱮᱠᱟᱱᱛᱚ ᱞᱟᱹᱠᱛᱤᱜ ᱠᱟᱱᱟ, ᱠᱟᱨᱚᱱ ᱱᱤᱥᱟᱹ ᱡᱤᱱᱤᱥ ᱫᱚ ᱟᱵᱚ ᱵᱤᱪᱟᱹᱨ ᱠᱮᱜᱼᱟ ᱵᱚ ᱡᱮ ᱱᱚᱣᱟ ᱫᱚ ᱮᱞᱠᱳᱦᱚᱞ ᱠᱟᱱᱟ, ᱵᱩᱵᱩᱞᱟ, ᱟᱡᱟᱨᱮ ᱥᱤᱨᱡᱟᱹᱣᱟ ᱟᱨ ᱫᱤᱱ ᱫᱤᱱ ᱛᱮ ᱟᱵᱚ ᱢᱟᱱᱣᱟ ᱵᱚ ᱜᱚᱡᱚᱜᱼᱟ᱾ ᱚᱱᱟ ᱞᱮᱠᱟᱛᱮ ᱱᱚᱣᱟ ᱡᱤᱱᱤᱥ ᱫᱚ ᱴᱳᱴᱟᱞᱤ ᱚᱸᱰᱮ ᱠᱷᱚᱱᱟᱜ ᱫᱚ ᱥᱟᱦᱟ ᱫᱚᱨᱠᱟᱨ ᱠᱟᱱᱟ᱾ ᱫᱚᱥᱟᱨ ᱠᱟᱛᱷᱟ, ᱡᱟᱦᱟᱸ ᱴᱷᱮᱡ ᱜᱮ ᱵᱚᱸᱜᱟ ᱵᱩᱨᱩ ᱨᱮᱭᱟᱜ ᱠᱟᱹᱢᱤ ᱵᱚ ᱦᱩᱭ ᱦᱚᱪᱚᱭᱟ, ᱮᱴᱟᱜ ᱡᱟᱹᱛᱤ ᱠᱚᱦᱚᱸ ᱠᱚ ᱦᱩᱭ ᱦᱚᱪᱚᱭᱮᱜᱼᱟ, ᱵᱚᱸᱜᱟ ᱵᱩᱨᱩ ᱨᱮᱭᱟᱜ ᱡᱟᱦᱟᱸ ᱡᱤᱱᱤᱥ ᱠᱚ ᱥᱟᱢᱟᱝᱟ ᱟᱨ ᱚᱱᱟ ᱥᱟᱨᱮᱡᱟᱜ ᱫᱚ ᱯᱨᱚᱥᱟᱫ ᱞᱮᱠᱟ ᱠᱚ ᱵᱮᱵᱚᱦᱟᱨᱟ᱾ ᱢᱮᱱᱠᱷᱟᱱ ᱱᱚᱰᱮ ᱫᱚ ᱟᱵᱚ ᱥᱩᱫᱷᱩ ᱯᱩᱨᱩᱥ ᱢᱚᱛᱚ ᱠᱚ ᱵᱮᱵᱚᱦᱟᱨᱮᱜᱼᱟ, ᱮᱴᱟᱜ ᱠᱚᱫᱚ ᱱᱚᱰᱮ ᱵᱮᱵᱚᱦᱟᱨ ᱵᱟᱠᱚ ᱧᱟᱢᱮᱜᱼᱟ᱾ ᱱᱚᱰᱮ ᱡᱩᱫᱤ ᱚᱱᱟ ᱱᱤᱥᱟᱹ ᱵᱟᱫ ᱠᱟᱛᱮ ᱡᱩᱫᱤ ᱵᱮᱨᱮᱞ ᱫᱟᱜ ᱵᱚ ᱵᱮᱵᱚᱦᱟᱨ ᱠᱟᱛᱮ ᱟᱵᱚ ᱵᱚ ᱵᱚᱸᱜᱟ ᱦᱩᱭ ᱦᱚᱪᱚᱭᱟ ᱥᱟᱢᱟᱡᱤᱠ ᱠᱨᱤᱭᱟᱠᱚᱞᱟᱯ ᱠᱚ, ᱱᱚᱰᱮ ᱫᱚ ᱡᱚᱛᱚ ᱦᱚᱲ ᱜᱮ ᱱᱚᱣᱟ ᱡᱤᱱᱤᱥ ᱫᱚᱠᱚ ᱵᱮᱵᱚᱦᱟᱨ ᱫᱟᱲᱮᱭᱟᱜᱼᱟ᱾ ᱛᱮᱥᱟᱨ ᱠᱟᱛᱷᱟ, ᱡᱮ ᱱᱮᱥᱟ, ᱡᱟᱦᱟᱸ ᱫᱚ ᱦᱟᱺᱰᱤ, ᱱᱚᱣᱟ ᱫᱚ ᱡᱤᱣᱤ ᱫᱚ ᱵᱟᱝ ᱠᱟᱱᱟ, ᱫᱟᱜ ᱠᱟᱱᱟ ᱡᱤᱣᱤ᱾ ᱫᱟᱜ ᱛᱮᱜᱮ ᱢᱟᱱᱣᱟ ᱠᱚ ᱵᱟᱧᱪᱟᱜᱼᱟ ᱟᱨ ᱡᱤᱭᱚᱱ ᱠᱚ ᱠᱷᱟᱸᱰᱟᱣ ᱫᱟᱲᱮᱭᱟᱜᱼᱟ᱾ ᱢᱚᱴᱟᱢᱩᱴᱤ ᱫᱟᱜ ᱵᱮᱜᱚᱨ ᱚᱠᱚᱭ ᱢᱟᱱᱣᱟ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟ ᱞᱮᱠᱟᱛᱮ ᱟᱵᱚ ᱮᱠᱟᱱᱛᱚ ᱜᱮ ᱱᱚᱣᱟ ᱵᱮᱵᱚᱦᱟᱨ ᱫᱚᱨᱠᱟᱨ ᱠᱟᱱᱟ᱾ ᱟᱫᱚ ᱚᱱᱟ ᱞᱮᱠᱟᱛᱮ ᱟᱵᱚ ᱱᱚᱣᱟ ᱡᱟᱦᱟᱸ ᱵᱚ ᱥᱟᱵ ᱨᱟᱠᱟᱵ ᱟᱠᱟᱫᱟ, ᱱᱚᱰᱮ ᱥᱩᱫᱷᱟᱹᱨ ᱨᱮᱭᱟᱜ ᱟᱹᱰᱤ ᱢᱟᱨᱟᱝ ᱥᱚᱢᱟᱡᱽ ᱨᱮ ᱵᱚᱫᱚᱞ ᱵᱚ ᱟᱹᱜᱩ ᱫᱟᱲᱮᱭᱟᱜᱼᱟ᱾ ᱟᱨ ᱚᱱᱟ ᱠᱟᱹᱢᱤ ᱦᱚᱸ ᱟᱵᱚ ᱚᱞᱨᱮᱰᱤ ᱵᱚ ᱮᱛᱚᱦᱚᱵ ᱟᱠᱟᱫᱟ᱾ ᱱᱚᱣᱟ ᱜᱚᱛᱤ ᱟᱹᱰᱤ ᱵᱮᱥ ᱞᱟᱦᱟ ᱪᱟᱞᱟᱜ ᱠᱟᱱᱟ᱾ ᱟᱫᱚ ᱱᱚᱣᱟ ᱵᱮᱥ ᱜᱮᱭᱟ ᱟᱨ ᱱᱚᱰᱮ ᱠᱷᱚᱱᱟᱜ ᱱᱚᱣᱟ ᱟᱵᱚ ᱵᱚ ᱵᱚᱫᱚᱞ ᱠᱚ ᱫᱟᱲᱮᱭᱟᱜᱼᱟ᱾ ᱟᱫᱚ ᱢᱟ ᱱᱤᱱᱟᱹᱜ ᱩᱰᱤᱡ ᱜᱮ ᱤᱧ ᱯᱟᱦᱴᱟ ᱥᱮᱫ ᱠᱷᱚᱱᱟᱜ, ᱢᱟ ᱥᱟᱱᱟᱢ ᱠᱚ ᱡᱚᱦᱟᱨ᱾ ᱤᱧ ᱜᱳᱯᱟᱞ ᱥᱚᱨᱮᱱ, ᱡᱟᱢᱛᱟᱲᱟ ᱡᱮᱞᱟ, ᱥᱟᱱᱛᱟᱞ ᱯᱟᱨᱜᱟᱱᱟ ᱠᱷᱚᱱ, ᱟᱨ ᱯᱚᱫᱽ ᱞᱮᱠᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱱᱛᱟᱞ ᱯᱟᱨᱜᱟᱱᱟ ᱡᱳᱱᱟᱞ ᱥᱮᱠᱨᱮᱴᱟᱨᱤ᱾ ᱟᱫᱚ ᱨᱤᱯᱳᱨᱴᱤᱝ ᱞᱮᱠᱟᱛᱮᱧ ᱞᱟᱹᱭᱟ, ᱛᱮᱦᱮᱧ ᱟᱞᱮ ᱥᱟᱱᱛᱟᱞ ᱯᱟᱨᱜᱟᱱᱟ ᱡᱳᱱ ᱨᱮᱱᱟᱝ ᱡᱟᱦᱟᱸ ᱵᱮᱴᱷᱚᱠ ᱦᱩᱭᱱᱟ ᱫᱩᱢᱠᱟ ᱥᱟᱨᱠᱤᱴ ᱦᱟᱣᱩᱥ ᱨᱮ, ᱟᱫᱚ ᱚᱸᱰᱮ ᱪᱷᱚ ᱡᱮᱞᱟ ᱠᱷᱚᱡ ᱠᱚ ᱥᱮᱴᱮᱨ ᱞᱮᱱᱟ ᱠᱚᱢ ᱵᱮᱥᱤ ᱠᱟᱛᱮ᱾ ᱟᱫᱚ ᱟᱞᱮ ᱡᱟᱢᱛᱟᱲᱟ ᱠᱷᱚᱱ 20 ᱡᱚᱱ ᱜᱟᱱ ᱟᱞᱮ ᱞᱤᱰᱟᱨ ᱠᱚᱞᱮ ᱥᱮᱱ ᱞᱮᱱᱟ, ᱟᱨ ᱚᱸᱰᱮ ᱵᱮᱥ ᱜᱟᱞᱢᱟᱨᱟᱣ ᱦᱩᱭᱱᱟ᱾ ᱟᱨ ᱟᱵᱚᱨᱮᱱ ᱫᱤᱥᱚᱢ ᱯᱟᱨᱜᱟᱱᱟ ᱥᱳᱱᱟᱨᱟᱢ ᱥᱚᱨᱮᱱ ᱚᱸᱰᱮ ᱥᱮᱴᱮᱨ ᱛᱟᱦᱮᱸ ᱠᱟᱱᱟ, ᱢᱟᱞᱫᱟ ᱡᱳᱱᱟᱞ ᱦᱮᱰ ᱢᱳᱦᱚᱱ ᱦᱟᱸᱥᱫᱟ ᱟᱨ ᱞᱚᱠᱠᱷᱤ ᱱᱟᱨᱟᱭᱚᱱ ᱠᱤᱥᱠᱩ ᱛᱟᱠᱚ᱾ ᱟᱨ ᱟᱹᱰᱤ ᱢᱚᱡᱽ ᱜᱟᱞᱢᱟᱨᱟᱣ ᱦᱩᱭᱱᱟ᱾ ᱟᱨ ᱟᱜᱟᱢ ᱫᱤᱱ ᱨᱮᱱᱟᱝ ᱯᱨᱳᱜᱨᱟᱢ ᱟᱞᱮ ᱞᱮ ᱛᱚᱭ ᱠᱮᱜᱼᱟ, ᱡᱟᱦᱟᱸ ᱫᱚ 3 ᱛᱟᱹᱨᱤᱠᱷ ᱥᱟᱦᱮᱵᱽᱜᱚᱸᱡᱽ ᱡᱳᱱ ᱨᱮᱱᱟᱝ ᱵᱟᱨᱦᱮᱴ ᱵᱷᱚᱜᱽᱱᱟᱰᱤ ᱨᱮ, ᱚᱸᱰᱮ ᱩᱱᱠᱩᱣᱟᱜ ᱦᱟᱸᱜ ᱯᱨᱳᱜᱨᱟᱢ ᱚᱱᱟ ᱡᱳᱱ ᱫᱚ ᱦᱩᱭᱩᱜᱼᱟ᱾ ᱟᱨ ᱱᱚᱣᱟ ᱰᱩᱢᱠᱟᱹ ᱡᱳᱱ ᱯᱟᱦᱴᱟ ᱫᱚ 4 ᱛᱟᱹᱨᱤᱠᱷ ᱯᱨᱳᱜᱨᱟᱢ ᱢᱟᱨᱟᱝ ᱦᱩᱭᱩᱜᱼᱟ᱾ ᱟᱨ ᱱᱩᱠᱩ ᱥᱮᱱᱴᱨᱟᱞ ᱞᱤᱰᱟᱨ ᱠᱚ ᱫᱷᱚᱨᱟ ᱠᱮᱫ ᱛᱮ ᱥᱟᱱᱛᱟᱞ ᱯᱟᱨᱜᱟᱱᱟ ᱨᱮ ᱱᱤᱭᱟᱹ ᱵᱟᱨ ᱫᱚ ᱯᱩᱭᱞᱟᱹ ᱧᱟᱯᱟᱢ ᱦᱩᱭ ᱠᱟᱱᱟ ᱥᱟᱦᱮᱵᱽ ᱨᱩᱣᱟᱹ ᱛᱟᱭᱚᱢ ᱠᱷᱚᱡ᱾ ᱟᱫᱚ ᱱᱤᱭᱟᱹ ᱵᱟᱨ ᱟᱹᱰᱤ ᱠᱟᱨᱡᱚᱠᱚᱨᱛᱟ ᱠᱚ ᱡᱳᱥ ᱠᱚ ᱟᱹᱭᱠᱟᱹᱣ ᱠᱮᱫᱟ ᱟᱨ ᱱᱤᱛᱚᱝ ᱱᱟᱣᱟ ᱜᱷᱟᱲ ᱛᱮ ᱠᱟᱹᱢᱤ ᱨᱮᱥ ᱨᱮᱱᱟᱜ ᱱᱤᱛᱚᱝ ᱡᱚᱛᱚ ᱦᱚᱲ ᱟᱯᱚᱱ ᱟᱯᱚᱱ ᱠᱚ ᱜᱚᱜ ᱵᱷᱟᱨ ᱠᱮᱫᱟ᱾ ᱱᱤᱛᱚᱝ ᱱᱩᱠᱩ ᱫᱚᱨᱟ ᱠᱚ ᱱᱤᱭᱟᱹ ᱠᱷᱚᱡ ᱞᱟᱦᱟ ᱦᱚᱸ ᱢᱳᱦᱚᱱ ᱦᱟᱸᱥᱫᱟ ᱟᱨ ᱞᱚᱪᱷᱢᱤ ᱱᱟᱨᱟᱭᱚᱱ ᱠᱤᱥᱠᱩ ᱱᱩᱠᱩ ᱠᱚ ᱦᱮᱡ ᱞᱮᱱᱛᱮ ᱥᱟᱱᱛᱟᱞ ᱯᱟᱨᱜᱟᱱᱟ ᱱᱤᱛᱚᱝ ᱫᱚ ᱵᱟᱹᱭ ᱵᱟᱹᱭ ᱛᱮ ᱜᱚᱨᱚᱢ ᱤᱫᱤᱜ ᱠᱟᱱᱟ᱾ ᱟᱨ ᱯᱮ ᱢᱟᱹᱦᱱᱟᱹ ᱵᱷᱤᱛᱨᱤ ᱜᱟᱱ ᱛᱮᱜᱮ ᱱᱚᱣᱟ ᱧᱮᱞᱚᱜᱚᱜ ᱠᱟᱱᱟ, ᱟᱹᱰᱤ ᱢᱟᱨᱟᱝ ᱱᱚᱰᱮ ᱟᱱᱫᱳᱞᱚᱱ ᱟᱵᱚ ᱡᱟᱦᱟᱸ ᱵᱚᱱ ᱧᱮᱞ ᱮᱫᱟ ᱠᱩᱠᱢᱩ, ᱚᱱᱟ ᱚᱸᱰᱮ ᱥᱚᱯᱷᱚᱞ ᱦᱩᱭ ᱫᱟᱲᱮᱭᱟᱜᱼᱟ᱾ ᱛᱚ ᱱᱤᱭᱟᱹ ᱠᱚ ᱢᱮᱱ ᱠᱟᱛᱮ ᱜᱮ ᱤᱧᱟᱹᱜ ᱨᱚᱲ ᱫᱚ ᱱᱚᱰᱮᱧ ᱢᱩᱪᱟᱹᱫ ᱮᱫᱟ᱾ ᱢᱟ ᱮᱸᱰᱮᱠᱷᱟᱱ ᱡᱚᱛᱚ ᱠᱚᱜᱮ ᱡᱚᱦᱟᱨ ᱜᱮ᱾ ᱜᱚᱱᱮᱥ ᱫᱟ ᱟᱸᱡᱚᱢ ᱞᱮᱱ ᱜᱮᱭᱟ? ᱟᱹᱰᱤ ᱵᱮᱥ ᱟᱸᱡᱚᱢ ᱠᱟᱱᱟ ᱚᱱᱟ᱾ ᱴᱷᱤᱠ ᱜᱮᱭᱟ᱾ ᱜᱳᱯᱟᱞ ᱥᱚᱨᱮᱱ, ᱟᱢᱟᱜ ᱠᱟᱛᱷᱟ ᱟᱹᱰᱤ ᱵᱮᱥ ᱟᱸᱡᱚᱢ ᱮᱱᱟ᱾ ᱤᱧ ᱢᱤᱫ ᱵᱟᱨ ᱠᱟᱛᱷᱟ ᱱᱚᱣᱟ ᱪᱮᱛᱟᱱ ᱨᱮ ᱨᱚᱲ ᱥᱟᱱᱟᱧᱟ᱾ ᱥᱟᱱᱛᱟᱞ ᱯᱟᱨᱜᱟᱱᱟ ᱨᱮ ᱢᱤᱫ ᱫᱤᱱ ᱟᱢ ᱠᱟᱛᱷᱟᱢ ᱨᱟᱠᱟᱵ ᱠᱮᱜᱼᱟ ᱡᱮ ᱥᱟᱱᱛᱟᱞ ᱯᱟᱨᱜᱟᱱᱟ ᱥᱤᱵᱤᱞ ᱠᱟᱹᱱᱩᱱ, ᱥᱟᱱᱛᱟᱞ ᱯᱟᱨᱜᱟᱱᱟ ᱠᱟᱹᱱᱩᱱ, ᱱᱚᱣᱟ ᱠᱚ ᱪᱮᱛᱟᱱ ᱨᱮ ᱥᱟᱱᱛᱟᱞ ᱯᱟᱨᱜᱟᱱᱟ ᱠᱚᱢᱤᱥᱚᱱᱟᱨ ᱟᱨ ᱮᱴᱟᱜ ᱚᱯᱷᱤᱥᱟᱨ ᱠᱚ ᱟᱨ ᱢᱟᱹᱡᱷᱤ ᱯᱟᱨᱜᱟᱱᱟ ᱠᱚ ᱫᱩᱲᱩᱵ ᱠᱟᱛᱮ ᱥᱚᱢᱤᱠᱥᱟ ᱠᱚ ᱵᱟᱹᱭᱴᱷᱟᱹᱠ ᱠᱮᱜᱼᱟ᱾ ᱛᱚ ᱚᱱᱟ ᱪᱮᱛᱟᱱ ᱨᱮᱫᱚ ᱤᱧ ᱟᱯᱮ ᱠᱚ ᱡᱮᱱᱟᱨᱮᱞ ᱠᱟᱛᱷᱟᱧ ᱵᱩᱡᱷᱟᱹᱣ ᱯᱮᱭᱟ᱾ ᱟᱵᱚ ᱫᱤᱥᱚᱢ ᱨᱮ ᱡᱟᱦᱟᱸ ᱠᱟᱹᱱᱩᱱ ᱜᱮ, ᱪᱟᱦᱮ ᱟᱝᱨᱮᱡᱽ ᱡᱩᱜᱽ ᱨᱮ ᱵᱮᱱᱟᱣ ᱟᱠᱟᱱ, ᱪᱟᱦᱮ ᱵᱷᱟᱨᱚᱛ ᱫᱤᱥᱚᱢ ᱟᱡᱟᱫ ᱠᱟᱛᱮ ᱵᱮᱱᱟᱣ ᱟᱠᱟᱱ, ᱡᱩᱫᱤ ᱥᱚᱝᱵᱤᱫᱷᱟᱱ ᱵᱤᱨᱳᱫᱷᱤ ᱠᱟᱱᱟ, ᱮᱱᱠᱷᱟᱱ ᱚᱱᱟ ᱠᱟᱹᱱᱩᱱ ᱫᱚ ᱵᱟᱭ ᱪᱟᱞᱟᱜᱼᱟ᱾ ᱟᱫᱚ ᱱᱚᱣᱟ ᱚᱸᱰᱮᱱᱟᱜ ᱢᱟᱹᱡᱷᱤ ᱯᱟᱨᱜᱟᱱᱟ ᱵᱮᱵᱚᱥᱛᱷᱟ ᱫᱚ ᱥᱚᱝᱵᱤᱫᱷᱟᱱ ᱨᱮᱭᱟᱜ ᱯᱷᱟᱱᱰᱟᱢᱮᱱᱴᱟᱞ ᱨᱟᱭᱤᱴ ᱠᱷᱤᱞᱟᱯ ᱨᱮ ᱢᱮᱱᱟᱜᱼᱟ᱾ ᱰᱟᱸᱰᱚᱢ, ᱵᱟᱨᱚᱱ, ᱰᱟᱹᱱ ᱯᱟᱱᱛᱮ ᱟᱨ ᱪᱮᱫ ᱠᱚᱪᱚ ᱢᱚᱬᱮ ᱢᱟᱹᱡᱷᱤᱭᱟᱹ ᱠᱚ, ᱛᱚ ᱱᱚᱣᱟ ᱠᱚᱫᱚ ᱱᱩᱠᱩ ᱫᱚ ᱚᱠᱚᱭ ᱦᱚᱸ ᱯᱟᱣᱟᱨ ᱵᱟᱭ ᱮᱢ ᱟᱠᱟᱫ ᱠᱚᱣᱟ, ᱥᱚᱝᱵᱤᱫᱷᱟᱱ ᱫᱚ ᱵᱟᱭ ᱮᱢ ᱟᱠᱟᱫ ᱠᱚᱣᱟ᱾ ᱫᱚᱥᱟᱨ ᱠᱟᱛᱷᱟ, ᱡᱟᱦᱟᱸ ᱠᱟᱹᱱᱩᱱ ᱤᱝᱨᱮᱡᱽ ᱥᱚᱢᱚᱭ ᱨᱮ ᱵᱮᱱᱟᱣ ᱞᱮᱱᱟ, ᱚᱱᱟ ᱱᱤᱛ ᱵᱷᱟᱨᱚᱛ ᱥᱚᱝᱵᱤᱫᱷᱟᱱ ᱥᱚᱢᱚᱭ ᱨᱮ ᱞᱟᱹᱜᱩᱜᱼᱟ ᱪᱮ ᱵᱟᱝᱟ, ᱚᱱᱟ ᱪᱮᱛᱟᱱ ᱨᱮᱦᱚᱸ ᱵᱤᱪᱟᱹᱨ ᱦᱩᱭᱩᱜ ᱫᱚᱨᱠᱟᱨ᱾ ᱟᱫᱚ ᱱᱚᱣᱟ ᱥᱟᱱᱛᱟᱞ ᱯᱟᱨᱜᱟᱱᱟ ᱴᱮᱱᱮᱱᱥᱤ ᱮᱠᱴ ᱦᱚᱸ ᱡᱩᱫᱤ ᱚᱥᱟᱝᱵᱤᱫᱷᱟᱱᱤᱠ ᱜᱮᱭᱟ, ᱚᱯᱨᱚᱡᱟᱛᱟᱱᱛᱨᱤᱠ ᱜᱮᱭᱟ, ᱤᱱᱟᱹᱠᱷᱟᱱ ᱚᱱᱟ ᱨᱮᱦᱚᱸ ᱥᱩᱫᱷᱟᱹᱨ ᱞᱟᱹᱠᱛᱤᱜᱼᱟ᱾ ᱦᱟᱥᱟ ᱵᱟᱧᱪᱟᱣ ᱨᱮᱭᱟᱜ ᱡᱟᱦᱟᱸ ᱩᱫᱽᱫᱮᱥᱥᱚ, ᱚᱱᱟ ᱫᱚ ᱴᱷᱤᱠ ᱜᱮᱭᱟ, ᱞᱮᱠᱤᱱ ᱢᱟᱹᱡᱷᱤ ᱯᱟᱨᱜᱟᱱᱟ ᱠᱚ ᱠᱚᱢᱤᱥᱚᱱᱟᱨ ᱪᱮ DC ᱪᱮ SDO ᱩᱱᱠᱩ ᱢᱟᱹᱡᱷᱤ ᱨᱮᱭᱟᱜ, ᱯᱟᱨᱜᱟᱱᱟ ᱨᱮᱭᱟᱜ ᱥᱟᱨᱴᱤᱯᱷᱤᱠᱮᱴ ᱮ ᱮᱢᱟ ᱠᱚᱣᱟ, ᱱᱚᱣᱟ ᱠᱚᱫᱚ ᱜᱟᱞᱟᱛ ᱜᱮᱭᱟ᱾ ᱟᱨ ᱱᱚᱣᱟ ᱠᱚᱜᱮ ᱪᱟᱞᱟᱜ ᱠᱟᱱᱟ᱾ ᱟᱫᱚ ᱱᱚᱣᱟ ᱪᱮᱛᱟᱱ ᱨᱮᱦᱚᱸ ᱟᱯᱮ ᱠᱚᱣᱟᱜ ᱵᱤᱪᱟᱹᱨ ᱦᱳᱱᱟ ᱪᱟᱦᱤᱭᱮ, ᱵᱩᱡᱷᱟᱹᱣ ᱦᱳᱱᱟ ᱪᱟᱦᱤᱭᱮ᱾ ᱟᱨ ᱫᱚᱥᱟᱨ ᱠᱟᱛᱷᱟ ᱢᱤᱫᱴᱟᱝ ᱱᱚᱣᱟ ᱥᱟᱞᱟᱜ ᱤᱧ ᱞᱟᱹᱭ ᱥᱟᱰᱮᱭᱟ, ᱟᱵᱚ ᱛᱟᱞᱟᱨᱮ ᱛᱤᱱᱟᱹᱜ ᱜᱟᱱ ᱦᱚᱲ MLA, MP ᱵᱮᱱᱟᱜ ᱨᱮᱭᱟᱜ ᱛᱟᱠᱚ ᱠᱷᱚᱣᱟᱵ ᱛᱟᱦᱮᱱᱟ, ᱤᱧ ᱵᱮᱱᱟᱣ ᱞᱮᱱᱠᱷᱟᱱ ᱤᱧ ᱠᱟᱢᱟᱣᱟ᱾ ᱟᱫᱚ MLA, MP ᱵᱮᱱᱟᱣ ᱠᱟᱛᱮ ᱦᱚᱸ ᱢᱟᱹᱡᱷᱤ ᱯᱟᱨᱜᱟᱱᱟ ᱵᱮᱵᱚᱥᱛᱷᱟ ᱢᱟ ᱵᱟᱢ ᱵᱚᱫᱚᱞ ᱫᱟᱲᱮᱭᱟᱜᱼᱟ᱾ ᱛᱚ ᱵᱩᱞ ᱢᱟᱛᱟᱞ ᱢᱩᱨᱩᱠ ᱢᱟᱹᱡᱷᱤ ᱜᱮ ᱟᱹᱛᱩ ᱟᱹᱛᱩ ᱨᱮᱠᱚ ᱛᱟᱦᱮᱱᱟ᱾ ᱟᱢ ᱫᱚ MLA, MP ᱠᱟᱱ ᱨᱮᱦᱚᱸᱢ ᱛᱷᱚᱲᱤ ᱠᱚ ᱵᱟᱛᱟᱣ ᱢᱮᱭᱟ᱾ ᱱᱤᱛ ᱢᱟ MLA, MP, ᱢᱚᱱᱛᱨᱤ, ᱢᱩᱠᱷᱭᱚ ᱢᱚᱱᱛᱨᱤ, ᱨᱟᱥᱴᱨᱚᱯᱚᱛᱤ, ᱡᱮᱛᱮ ᱟᱹᱫᱤᱵᱟᱹᱥᱤ ᱢᱮᱱᱟᱜ ᱠᱚᱣᱟ᱾ ᱞᱮᱠᱤᱱ ᱱᱩᱠᱩ ᱦᱚᱸ ᱟᱵᱚᱣᱟᱜ ᱥᱚᱢᱟᱡᱽ ᱥᱩᱫᱷᱟᱹᱨ ᱠᱟᱹᱢᱤ ᱨᱮᱫᱚ ᱠᱚ ᱡᱤᱨᱳ ᱜᱮᱭᱟ᱾ ᱟᱫᱚ ᱚᱱᱟ ᱢᱮᱱᱛᱮ ᱡᱟᱦᱟᱸᱭ ᱠᱚ MLA, MP ᱵᱷᱳᱴ ᱨᱮ ᱛᱤᱸᱜᱩᱱ ᱥᱟᱱᱟ ᱠᱚᱣᱟ, ᱤᱧᱟᱹᱜ ᱩᱭᱦᱟᱹᱨ ᱛᱮ ᱛᱤᱸᱜᱩᱱ ᱢᱟᱠᱚ, ᱢᱟᱱᱟ ᱫᱚ ᱵᱟᱹᱱᱩᱜᱼᱟ, ᱞᱮᱠᱤᱱ ᱥᱚᱢᱟᱡᱟᱜ ᱞᱟᱵᱷ ᱞᱟᱹᱜᱤᱫ ᱫᱚ ᱵᱟᱝᱜᱮ, ᱯᱟᱨᱴᱤᱭᱟᱜ ᱞᱟᱵᱷ ᱵᱟᱠᱷᱟᱱ ᱟᱡᱟᱜ ᱞᱟᱵᱷ ᱞᱟᱹᱜᱤᱫ ᱜᱮ ᱛᱤᱸᱜᱩᱱ ᱥᱟᱱᱟᱭ ᱠᱟᱱᱟ᱾ ᱟᱫᱚ ᱟᱵᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱟᱹᱰᱤ ᱟᱸᱴ ᱠᱟᱱ ᱨᱮᱦᱚᱸ, ᱥᱟᱹᱨᱤ ᱠᱟᱹᱢᱤ, ᱥᱟᱹᱨᱤ ᱠᱟᱛᱷᱟ ᱟᱵᱚ ᱥᱚᱢᱟᱡᱽ ᱥᱟᱢᱟᱝ ᱨᱮᱵᱚ ᱥᱚᱫᱚᱨ ᱟᱠᱟᱫ᱾ ᱦᱟᱺᱰᱤ ᱵᱤᱨᱳᱫᱷ ᱡᱮᱛᱮ ᱠᱚ ᱵᱤᱨᱳᱫᱷ ᱠᱮᱫ ᱠᱚᱣᱟ, ᱞᱮᱠᱤᱱ ᱱᱤᱛ ᱵᱮᱨᱮᱞ ᱫᱟᱜ ᱛᱮ ᱵᱟᱯᱞᱟ ᱵᱷᱟᱸᱰᱟᱱ ᱠᱚ ᱠᱟᱹᱡ ᱠᱟᱹᱡ ᱛᱮ ᱜᱚᱴᱟ ᱜᱮ ᱯᱨᱚᱪᱟᱨ ᱮᱦᱚᱵ ᱮᱱᱟ᱾ ᱟᱫᱚ ᱡᱟᱦᱟᱱ ᱠᱟᱹᱢᱤ ᱜᱮ ᱮᱛᱚᱦᱚᱵ ᱨᱮ ᱛᱷᱚᱲᱟ ᱢᱩᱥᱠᱤᱞᱟ, ᱞᱮᱠᱤᱱ ᱠᱟᱹᱢᱤ ᱤᱫᱤ ᱞᱮᱠᱷᱟᱱ ᱥᱟᱹᱨᱤᱭᱟᱜ ᱠᱟᱱᱟ, ᱵᱮᱥᱟᱜ ᱠᱟᱱᱟ, ᱮᱱᱠᱷᱟᱱ ᱚᱱᱟ ᱫᱚ ᱦᱚᱲ ᱢᱟᱱᱟᱣ ᱵᱟᱛᱟᱣ ᱦᱩᱭ ᱟᱠᱚᱣᱟ᱾ ᱴᱷᱤᱠ ᱜᱮᱭᱟ, ᱢᱟ ᱱᱤᱱᱟᱹᱜ ᱜᱮ ᱱᱚᱣᱟ ᱪᱮᱛᱟᱱ ᱨᱮᱫᱚ᱾ ᱟᱨ ᱵᱮᱥ ᱠᱟᱛᱷᱟ, ᱛᱮᱦᱮᱧ ᱫᱩᱢᱠᱟ ᱨᱮᱯᱮ ᱢᱤᱴᱤᱝ ᱠᱮᱜᱼᱟ, ᱟᱨ ᱠᱟᱨᱡᱚᱠᱚᱨᱛᱟ ᱠᱚᱣᱟᱜ ᱡᱳᱥ ᱟᱨᱦᱚᱸ ᱵᱟᱲᱦᱟᱜ ᱠᱟᱱᱟ᱾ ᱱᱚᱣᱟ ᱫᱚ ᱟᱹᱰᱤ ᱵᱮᱥ, ᱟᱹᱰᱤ ᱥᱟᱨᱦᱟᱣ ᱡᱚᱝ ᱠᱟᱛᱷᱟ᱾ ᱡᱚᱦᱟᱨ᱾ ᱟᱫᱚ ᱱᱤᱛᱚᱜ ᱟᱨᱦᱚᱸ ᱜᱟᱞᱢᱟᱨᱟᱣ ᱵᱚ ᱵᱟᱲᱦᱟᱣ ᱧᱚᱜᱟ᱾ ᱟᱵᱚ ᱛᱮᱦᱮᱧ ᱵᱚ ᱪᱟᱨᱪᱟᱭᱮᱫᱼᱟ ᱡᱮ ᱥᱚᱢᱟᱡᱽ ᱥᱩᱫᱷᱟᱹᱨ ᱞᱟᱹᱜᱤᱫ ᱪᱮᱫ ᱠᱚ ᱟᱵᱚ ᱪᱮᱠᱟᱭ ᱫᱚᱨᱠᱟᱨ᱾ ᱟᱫᱚ ᱚᱱᱟ ᱨᱮᱵᱚ ᱞᱟᱹᱭ ᱠᱮᱜᱼᱟ, 1 ᱱᱚᱢᱵᱚᱨ ᱢᱟᱹᱡᱷᱤ ᱯᱟᱨᱜᱟᱱᱟ ᱵᱮᱵᱚᱥᱛᱷᱟ ᱵᱚ ᱥᱩᱫᱷᱟᱹᱨᱟ, 2 ᱱᱚᱢᱵᱚᱨ ᱱᱤᱥᱟᱹ ᱡᱟᱭᱜᱟ ᱨᱮ ᱵᱮᱨᱮᱞ ᱫᱟᱜ ᱵᱚ ᱩᱯᱭᱳᱜᱟ, 3 ᱱᱚᱢᱵᱚᱨ ᱵᱷᱳᱴ ᱟᱨ ᱨᱟᱡᱽᱱᱤᱛᱤ ᱪᱮᱛᱟᱱ ᱨᱮ ᱟᱹᱛᱩ ᱟᱹᱛᱩ ᱨᱮ ᱜᱟᱞᱢᱟᱨᱟᱣ ᱦᱩᱭᱩᱜ ᱫᱚᱨᱠᱟᱨ, ᱟᱨ 4 ᱱᱚᱢᱵᱚᱨ ᱫᱚ ᱚᱞᱚᱜ ᱯᱟᱲᱦᱟᱜ ᱱᱚᱠᱨᱤ ᱯᱮᱥᱟ ᱨᱮ ᱢᱮᱱᱟᱜ ᱠᱚᱣᱟ ᱟᱵᱚᱨᱮᱱ ᱦᱚᱲ, ᱥᱚᱢᱟᱡᱽ ᱤᱫᱤ ᱠᱟᱛᱮ ᱪᱮᱫ ᱦᱚᱸ ᱵᱟᱠᱚ ᱵᱤᱪᱟᱹᱨᱮᱜᱼᱟ ᱥᱟᱸᱜᱮ ᱦᱚᱲ, ᱛᱚ ᱚᱱᱟ ᱪᱮᱫ ᱞᱮᱠᱟ ᱨᱮᱵᱚ ᱴᱷᱤᱠᱟ? ᱛᱚ ᱱᱤᱛ ᱢᱟᱹᱡᱷᱤ ᱯᱟᱨᱜᱟᱱᱟ ᱵᱮᱵᱚᱥᱛᱷᱟ ᱥᱩᱫᱷᱟᱹᱨ ᱨᱮᱭᱟᱜ ᱵᱚ ᱜᱟᱞᱢᱟᱨᱟᱣ ᱠᱮᱜᱼᱟ, ᱵᱮᱨᱮᱞ ᱫᱟᱜ ᱨᱮᱭᱟᱜ ᱵᱚ ᱜᱟᱞᱢᱟᱨᱟᱣ ᱠᱮᱜᱼᱟ᱾ ᱟᱫᱚ ᱵᱷᱳᱴ ᱟᱨ ᱨᱟᱡᱽᱱᱤᱛᱤ ᱞᱟᱹᱜᱤᱫ ᱪᱮᱫ ᱪᱮᱠᱟ ᱦᱩᱭᱩᱜᱼᱟ, ᱱᱚᱣᱟ ᱪᱮᱛᱟᱱ ᱨᱮ ᱢᱟᱥᱮ ᱞᱟᱹᱭ ᱯᱮ ᱛᱟᱵᱚᱱ᱾ ᱤᱧ ᱜᱳᱯᱟᱞ ᱥᱚᱨᱮᱱ ᱨᱮ ᱫᱚᱲᱦᱟ ᱛᱮ ᱠᱟᱛᱷᱟᱧ ᱫᱚᱦᱚᱭᱮᱫᱟ᱾ ᱟᱵᱚ ᱱᱚᱣᱟ ᱞᱳᱠᱛᱚᱱᱛᱨᱚ ᱫᱤᱥᱚᱢ ᱨᱮ ᱢᱮᱱᱟᱜ ᱵᱚᱱ ᱠᱷᱟᱱ, ᱮᱸᱰᱮᱠᱷᱟᱱ ᱨᱟᱡᱽᱱᱤᱛᱤᱠ ᱦᱚᱸ ᱡᱟᱹᱨᱩᱲ ᱵᱚᱱ ᱜᱮᱭᱟ, ᱟᱨ ᱱᱚᱣᱟ ᱵᱷᱳᱴ ᱦᱚᱸ ᱮᱢᱚᱜ ᱢᱟ ᱦᱩᱭᱩᱜ ᱜᱮᱭᱟ᱾ ᱟᱫᱚ ᱤᱧᱟᱹᱝ ᱢᱮᱱᱛᱮ ᱠᱟᱹᱴᱤᱡ ᱢᱟᱨᱟᱝ ᱥᱩᱡᱷᱟᱣ ᱛᱮ, ᱡᱮ ᱟᱵᱚ ᱡᱟᱦᱟᱸᱭ ᱵᱟᱝ ᱡᱟᱦᱟᱸᱭ ᱵᱷᱳᱴ ᱵᱚ ᱮᱢᱟᱭ ᱠᱟᱱ ᱜᱮᱭᱟ, ᱛᱚ ᱱᱚᱣᱟ ᱠᱷᱚᱱ ᱵᱮᱥᱚᱜᱚᱜᱼᱟ ᱟᱵᱚ ᱚᱠᱟ ᱚᱠᱟᱨᱮ ᱛᱤᱱᱟᱹᱜ ᱜᱟᱱ ᱫᱚ ᱟᱵᱚ ᱵᱚ ᱫᱟᱲᱮᱭᱟᱜᱼᱟ, ᱚᱱᱠᱟᱱ ᱡᱟᱭᱜᱟ ᱨᱮᱫᱚ ᱢᱤᱫ ᱵᱟᱨ ᱦᱚᱲ ᱟᱵᱚᱨᱮᱱ ᱦᱚᱸ ᱟᱵᱚ ᱵᱚ ᱯᱷᱮᱰ ᱠᱚᱣᱟ, ᱛᱟᱠᱤ ᱱᱚᱣᱟ ᱟᱵᱚᱨᱮᱱ ᱦᱚᱲ ᱵᱟᱠᱚ ᱦᱟᱱᱛᱮ ᱱᱟᱛᱮᱜᱼᱟ᱾ ᱟᱫᱚ ᱚᱱᱟᱛᱮ ᱡᱟᱦᱟᱸᱭ ᱠᱚ ᱥᱚᱪᱪᱷᱚᱢ ᱚᱱᱠᱟ ᱢᱮᱱᱟᱜ ᱠᱚ ᱠᱷᱟᱡ ᱡᱟᱦᱟᱸ ᱥᱮᱫ ᱤᱭᱟᱹ ᱠᱷᱚᱱ ᱜᱮ ᱱᱚᱣᱟ ᱵᱷᱳᱴ ᱨᱮᱦᱚᱸ ᱵᱚᱱ ᱞᱟᱹᱲᱦᱟᱹᱭ ᱤᱫᱤ ᱠᱚᱣᱟ᱾ ᱟᱨ ᱱᱚᱣᱟ ᱨᱟᱡᱽᱱᱤᱛᱤᱠ ᱢᱟ ᱟᱵᱚ ᱢᱟ ᱤᱱᱟᱹᱜ ᱫᱤᱱ ᱠᱷᱚᱱ ᱵᱚᱱ ᱨᱟᱡᱽᱱᱤᱛᱤᱠᱮᱫ ᱠᱟᱱ ᱜᱮ, ᱵᱟᱵᱚᱱ ᱥᱚᱯᱷᱚᱞᱚᱜ ᱠᱟᱱᱟ᱾ ᱟᱫᱚ ᱱᱚᱣᱟ ᱡᱚᱵ ᱛᱚᱠ ᱥᱚᱢᱟᱡᱽ ᱨᱮ ᱟᱵᱚ ᱱᱟᱣᱟ ᱡᱚᱱ ᱡᱟᱜᱽᱨᱚᱱ ᱵᱟᱵᱚ ᱟᱹᱜᱩ ᱞᱮᱠᱷᱟᱡ ᱱᱚᱰᱮᱱᱟᱜ ᱨᱟᱡᱽᱱᱤᱛᱤᱠ ᱨᱮᱫᱚ ᱫᱟᱲᱮ ᱫᱚ ᱢᱩᱥᱠᱤᱞ ᱜᱮᱭᱟ᱾ ᱛᱚ ᱠᱩᱲᱵᱤ ᱠᱚ ᱟᱠᱚ ᱥᱟᱢᱟᱡᱤᱠ ᱡᱟᱜᱽᱨᱚᱱ ᱠᱚ ᱛᱩᱨᱟᱹᱛ ᱠᱚ ᱫᱷᱮᱡ ᱠᱮᱫᱟ᱾ 2-3 ᱥᱟᱞ ᱨᱮᱜᱮ ᱟᱠᱚ ᱢᱤᱫᱴᱮᱱ ᱫᱚᱞ ᱦᱚᱸᱠᱚ ᱵᱮᱱᱟᱣ ᱠᱮᱫᱟ, ᱨᱟᱡᱽᱱᱤᱛᱤᱠ ᱨᱩᱯ ᱛᱮ ᱟᱠᱚ ᱠᱚ ᱠᱮᱴᱮᱡ ᱮᱱᱟ᱾ ᱟᱫᱚ ᱱᱤᱭᱟᱹ ᱜᱮ ᱤᱧ ᱥᱮᱫ ᱠᱷᱚᱱ ᱥᱩᱡᱷᱟᱣ ᱫᱚ, ᱢᱟ ᱡᱚᱦᱟᱨ᱾ ᱡᱚᱦᱟᱨ᱾ ᱤᱧ ᱜᱚᱱᱮᱥ ᱪᱚᱱᱫᱨᱚ ᱢᱩᱨᱢᱩ ᱱᱚᱣᱟ ᱪᱮᱛᱟᱱ ᱨᱮ ᱠᱟᱛᱷᱟᱧ ᱫᱚᱦᱚᱭᱟ᱾ ᱱᱚᱜᱼᱚᱭ ᱵᱷᱳᱴ ᱟᱨ ᱨᱟᱡᱽᱱᱤᱛᱤ ᱡᱟᱦᱟᱸ ᱠᱟᱛᱷᱟ ᱟᱵᱚ ᱵᱚ ᱪᱟᱨᱪᱟ ᱠᱟᱱᱟ, ᱢᱟᱱᱮ ᱟᱵᱚᱣᱟᱜ ᱥᱚᱢᱟᱡᱽ ᱵᱮᱵᱚᱥᱛᱷᱟ ᱥᱮ ᱥᱟᱢᱟᱡᱤᱠ ᱥᱚᱝᱜᱚᱴᱷᱚᱱ ᱠᱚ ᱟᱹᱰᱤ ᱥᱮᱫᱟᱭ ᱠᱷᱚᱱᱟᱜ, ᱢᱟᱱᱮ ᱛᱤᱱᱟᱹᱜ ᱢᱟᱲᱟᱝ ᱠᱷᱚᱱᱟᱜ ᱜᱮ ᱪᱚᱝ, ᱟᱵᱚ ᱫᱚ ᱱᱤᱱᱟᱹᱜ ᱜᱮᱵᱚ ᱪᱮᱫ ᱟᱠᱟᱫ ᱵᱚᱱ ᱛᱟᱦᱮᱱᱟ ᱠᱚ ᱡᱮ ᱟᱵᱚ ᱫᱚ ᱵᱟᱵᱚ ᱨᱟᱡᱽᱱᱤᱛᱤᱭᱟ᱾ ᱥᱚᱝᱜᱚᱴᱷᱚᱱ ᱡᱟᱦᱟᱸ ᱛᱤᱱᱟᱹᱜ ᱠᱚ ᱵᱮᱱᱟᱣ ᱟᱠᱟᱫ ᱛᱟᱦᱮᱱ, ᱱᱚᱣᱟ ᱵᱤᱪᱟᱹᱨ ᱜᱮ ᱵᱟᱵᱚ ᱵᱤᱪᱟᱹᱨᱟ, ᱱᱚᱝᱠᱟᱱᱟᱜ ᱢᱤᱫᱴᱮᱡ ᱯᱨᱚᱪᱟᱨ ᱪᱟᱞᱟᱣ ᱟᱠᱟᱱ ᱛᱟᱦᱮᱱᱟ᱾ ᱟᱨ ᱚᱱᱟ ᱠᱟᱨᱚᱱ ᱛᱮᱜᱮ ᱟᱵᱚ ᱱᱩᱱᱟᱹᱜ ᱵᱚ ᱛᱟᱭᱚᱢ ᱟᱠᱟᱱᱟ᱾ ᱢᱮᱱᱠᱷᱟᱱ 18 ᱵᱚᱪᱷᱚᱨ ᱩᱢᱮᱨ ᱦᱩᱭ ᱞᱮᱱᱠᱷᱟᱱ ᱜᱮ ᱟᱵᱚ ᱵᱷᱳᱴ ᱵᱚ ᱮᱢᱮᱜᱼᱟ᱾ ᱟᱨ ᱱᱚᱣᱟ ᱵᱷᱟᱨᱚᱛ ᱫᱤᱥᱚᱢ ᱫᱚ ᱵᱷᱳᱴ ᱫᱤᱥᱚᱢ ᱠᱟᱱᱟ, ᱢᱟᱱᱮ ᱜᱚᱱᱚᱛᱚᱱᱛᱨᱚ ᱫᱤᱥᱚᱢ ᱠᱟᱱᱟ᱾ ᱚᱱᱟ ᱜᱚᱱᱚᱛᱚᱱᱛᱨᱚ ᱛᱮ ᱡᱟᱦᱟᱸᱭ ᱜᱮ ᱰᱷᱮᱨ ᱵᱷᱳᱴ ᱧᱟᱢ ᱠᱟᱛᱮ ᱥᱚᱨᱠᱟᱨᱮ ᱵᱮᱱᱟᱣᱮᱜᱼᱟ, ᱩᱱᱤ ᱜᱮ ᱱᱚᱣᱟ ᱫᱤᱥᱚᱢᱮ ᱪᱟᱞᱟᱣᱮᱜᱼᱟ᱾ ᱟᱫᱚ ᱡᱟᱦᱟᱸᱭ ᱦᱚᱲ ᱱᱚᱣᱟ ᱠᱟᱛᱷᱟ ᱱᱩᱱᱟᱹᱜ ᱫᱤᱱ ᱦᱟᱹᱵᱤᱡ ᱠᱚ ᱨᱚᱲ ᱟᱠᱟᱫ ᱛᱟᱦᱮᱱᱟ, ᱢᱟᱱᱮ ᱟᱵᱚ ᱟᱹᱫᱤᱵᱟᱹᱥᱤ ᱠᱚ ᱮᱲᱮ ᱵᱚᱱ ᱞᱟᱹᱜᱤᱫ ᱛᱮ, ᱯᱩᱪᱩᱡ ᱵᱚᱱ ᱞᱟᱹᱜᱤᱫ ᱛᱮ, ᱥᱟᱝᱵᱤᱫᱷᱟᱱᱤᱠ ᱚᱫᱷᱤᱠᱟᱨ ᱠᱷᱚᱱᱟᱜ ᱵᱚᱧᱪᱤᱛᱚ ᱞᱟᱹᱜᱤᱫ ᱛᱮᱜᱮ ᱱᱚᱣᱟ ᱠᱟᱛᱷᱟ ᱠᱚ ᱩᱱᱫᱤᱱ ᱫᱚᱠᱚ ᱨᱚᱲ ᱟᱠᱟᱫᱼᱟ᱾ ᱟᱫᱚ ᱱᱚᱣᱟ ᱜᱮ ᱟᱵᱚ ᱱᱤᱛ ᱥᱩᱫᱷᱟᱹᱨ ᱠᱟᱛᱮᱫ ᱡᱚᱱᱛᱟ ᱴᱷᱮᱡ ᱵᱚ ᱥᱮᱴᱮᱨᱟ ᱡᱮ ᱵᱷᱟᱨᱚᱛ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ, ᱵᱷᱳᱴ ᱫᱤᱥᱚᱢ ᱠᱟᱱᱟ᱾ ᱟᱨ ᱵᱷᱳᱴ ᱛᱮᱜᱮ ᱥᱟᱱᱟᱢ ᱡᱩᱲᱩ ᱧᱟᱢᱚᱜᱼᱟ᱾ 18 ᱵᱚᱪᱷᱚᱨ ᱦᱩᱭ ᱞᱮᱱᱠᱷᱟᱱ ᱜᱮ ᱟᱵᱚ ᱵᱷᱳᱴ ᱵᱚ ᱮᱢ ᱠᱟᱱᱟ᱾ ᱚᱱᱟ ᱞᱮᱠᱟᱛᱮ ᱟᱵᱚ ᱡᱚᱛᱚ ᱦᱚᱲ ᱨᱟᱡᱽᱱᱤᱛᱤ ᱨᱮᱱ ᱦᱚᱲ ᱠᱟᱱᱟ ᱵᱚ, ᱟᱨ ᱨᱟᱡᱽᱱᱤᱛᱤ ᱨᱮᱭᱟᱜ ᱡᱩᱲᱩ ᱵᱷᱟᱜᱽ ᱦᱟᱛᱟᱣ ᱫᱚᱨᱠᱟᱨ ᱠᱟᱱᱟ᱾ ᱟᱨ ᱚᱱᱟ ᱞᱟᱹᱜᱤᱫ ᱛᱮᱜᱮ ᱱᱤᱛ ᱫᱚ ᱟᱵᱚ ᱦᱚᱲ ᱦᱚᱸᱵᱚ ᱡᱩᱢᱤᱫ ᱠᱚᱣᱟ ᱟᱨ ᱵᱷᱳᱴ ᱦᱚᱸᱵᱚ ᱡᱩᱢᱤᱫᱟ᱾ ᱱᱚᱣᱟ ᱵᱤᱪᱟᱹᱨ ᱡᱚᱱᱛᱟ ᱴᱷᱮᱱ ᱥᱮᱴᱮᱨ ᱠᱟᱛᱮ ᱟᱵᱚᱣᱟᱜ ᱡᱩᱲᱩ ᱞᱟᱹᱜᱤᱫ ᱛᱮ ᱯᱚᱧᱪᱟᱭᱮᱛ ᱨᱮᱫᱚ ᱯᱚᱧᱪᱟᱭᱮᱛ ᱞᱮᱠᱟᱛᱮ ᱵᱤᱪᱟᱹᱨ ᱫᱚᱦᱚ ᱠᱟᱛᱮ, ᱚᱫᱷᱤᱠᱟᱨ ᱫᱚᱦᱚ ᱠᱟᱛᱮ ᱵᱷᱳᱴ ᱵᱚ ᱮᱢᱟ ᱠᱚᱣᱟ᱾ ᱞᱳᱠᱥᱚᱵᱷᱟ ᱟᱨ ᱵᱤᱫᱷᱟᱱ ᱥᱚᱵᱷᱟ ᱞᱮᱠᱟᱛᱮ ᱫᱚ ᱡᱟᱦᱟᱸᱭ ᱨᱟᱡᱽᱱᱳᱭᱛᱤᱠ ᱫᱚᱞ ᱥᱮᱫ ᱜᱮ ᱟᱵᱚᱣᱟᱜ ᱮᱡᱮᱱᱰᱟ ᱵᱷᱤᱛᱛᱤᱠ ᱨᱚᱲ ᱠᱟᱛᱮ ᱩᱱᱠᱩ ᱥᱟᱞᱟᱜ ᱢᱮᱥᱟᱜ ᱟᱵᱚ᱾ ᱠᱟᱨᱚᱱ ᱱᱤᱛ ᱫᱚ ᱦᱟᱸᱜ ᱛᱩᱨᱟᱹᱱᱛ ᱡᱩᱫᱤ ᱵᱷᱳᱴ ᱨᱮᱵᱚ ᱛᱤᱸᱜᱩᱱᱟ, ᱛᱟᱦᱚᱞᱮ ᱠᱷᱟᱱ ᱟᱵᱚ ᱱᱚᱰᱮ ᱠᱤᱱᱛᱩ ᱵᱟᱵᱚ ᱡᱤᱛᱟᱹᱜᱼᱟ᱾ ᱢᱮᱱᱠᱷᱟᱱ ᱡᱩᱫᱤ ᱟᱵᱚ ᱚᱱᱟ ᱵᱷᱳᱴ ᱡᱟᱦᱟᱸ ᱛᱤᱱᱟᱹᱜ ᱜᱮ ᱮᱠᱟᱴᱷᱟ ᱠᱟᱛᱮ ᱡᱟᱦᱟᱸᱭ ᱥᱟᱞᱟᱜ ᱮᱡᱮᱱᱰᱟ ᱪᱮᱛᱟᱱ ᱨᱚᱯᱷᱟ ᱫᱚᱯᱷᱟ ᱵᱚ ᱫᱚᱦᱚ ᱠᱟᱛᱮ ᱵᱚ ᱜᱚᱲᱚ ᱟᱭᱟ, ᱛᱟᱦᱚᱞᱮ ᱠᱷᱟᱱ ᱟᱵᱚ ᱦᱚᱲ ᱡᱩᱢᱤᱫ ᱟᱨ ᱵᱷᱳᱴ ᱡᱩᱢᱤᱫ ᱚᱸᱰᱮ ᱧᱮᱞ ᱧᱟᱢᱚᱜᱼᱟ᱾ ᱱᱚᱣᱟ ᱞᱮᱠᱟ ᱛᱮᱜᱮ ᱟᱵᱚ ᱩᱱᱠᱩ ᱦᱚᱲ ᱥᱟᱞᱟᱜ ᱵᱤᱪᱟᱹᱨ ᱵᱚ ᱮᱢᱟ ᱠᱚᱣᱟ ᱟᱨ ᱱᱚᱣᱟ ᱠᱟᱛᱷᱟ ᱵᱚ ᱞᱟᱹᱭ ᱟᱠᱚᱣᱟ᱾ ᱠᱟᱨᱚᱱ ᱵᱷᱳᱴ ᱜᱮ ᱟᱵᱚᱭ ᱡᱤᱛᱠᱟᱹᱨ ᱵᱚᱱᱟ, ᱵᱷᱳᱴ ᱜᱮ ᱟᱵᱚᱣᱟᱜ ᱚᱫᱷᱤᱠᱟᱨᱮ ᱟᱹᱜᱩᱭᱟ᱾ ᱱᱚᱣᱟ ᱡᱤᱱᱤᱥ ᱟᱵᱚ ᱡᱚᱱᱛᱟ ᱴᱷᱮᱡ ᱟᱵᱚ ᱵᱚ ᱪᱮᱫ ᱟᱠᱚᱣᱟ, ᱡᱟᱦᱟᱸ ᱫᱚ ᱟᱹᱰᱤ ᱫᱤᱱ ᱟᱵᱚ ᱡᱟᱦᱟᱸ ᱠᱚ ᱚᱯᱚᱯᱨᱚᱪᱟᱨ ᱞᱮᱜᱼᱟ, ᱵᱟᱹᱲᱤᱡ ᱠᱚ ᱯᱨᱚᱪᱟᱨ ᱞᱮᱜᱼᱟ ᱟᱨ ᱮᱲᱮ ᱵᱚᱱ ᱞᱟᱹᱭᱟ, ᱡᱟᱦᱟᱸ ᱠᱟᱛᱷᱟ ᱠᱚ ᱞᱟᱹᱭ ᱟᱹᱜᱩᱭᱮᱫ ᱛᱟᱦᱮᱱᱟ, ᱚᱱᱟ ᱵᱚ ᱥᱩᱫᱷᱟᱹᱨᱟ᱾ ᱟᱫᱚ ᱱᱤᱭᱟᱹ ᱜᱮ ᱤᱧ ᱯᱟᱦᱴᱟ ᱥᱮᱫ ᱠᱷᱚᱱᱟᱜ ᱱᱤᱱᱟᱹᱜ ᱩᱰᱤᱡ ᱜᱮ ᱠᱟᱛᱷᱟᱧ ᱫᱚᱦᱚ ᱠᱮᱜᱼᱟ᱾ ᱢᱟ ᱥᱟᱱᱟᱢ ᱠᱚ ᱡᱚᱦᱟᱨ᱾ ᱟᱪᱪᱷᱟ, ᱱᱤᱛᱚᱜ ᱥᱚᱢᱚᱭ ᱦᱩᱭᱮᱱᱟ, ᱱᱚᱣᱟ ᱪᱟᱨᱪᱟ ᱫᱚ ᱜᱟᱯᱟ ᱵᱚ ᱵᱟᱲᱦᱟᱣᱟ, ᱵᱷᱳᱴ ᱟᱨ ᱨᱟᱡᱽᱱᱤᱛᱤ᱾ ᱟᱫᱚ ᱱᱤᱛ ᱜᱳᱯᱟᱞ ᱥᱚᱨᱮᱱᱮ ᱢᱮᱱᱮᱫ ᱛᱟᱦᱮᱸᱫ, ᱠᱤᱪᱷᱩ ᱜᱟᱱ ᱡᱟᱭᱜᱟ ᱨᱮᱫᱚ ᱵᱚ ᱛᱤᱸᱜᱩ ᱠᱚᱣᱟ᱾ ᱟᱫᱚ ᱤᱧᱟᱹᱜ ᱢᱮᱱ, ᱟᱯᱮ ᱢᱤᱫᱴᱟᱝ ᱟᱹᱛᱩ ᱨᱮᱭᱟᱜ ᱧᱩᱛᱩᱢ ᱞᱟᱹᱭ ᱯᱮ, ᱡᱟᱦᱟᱸ ᱨᱮ ᱵᱷᱳᱴ ᱟᱨ ᱨᱟᱡᱽᱱᱤᱛᱤ ᱨᱮᱭᱟᱜ ᱠᱚ ᱪᱟᱨᱪᱟ ᱟᱠᱟᱫ, ᱵᱟᱠᱷᱟᱱ ᱠᱚ ᱪᱟᱨᱪᱟᱭᱮᱫᱼᱟ᱾ ᱵᱷᱳᱴ ᱡᱚᱦᱚᱜ ᱫᱚ ᱡᱚᱢ ᱧᱩ, ᱦᱟᱺᱰᱤ ᱯᱟᱹᱨᱣᱟᱹ, ᱴᱟᱠᱟ ᱯᱩᱭᱥᱟᱹ ᱞᱟᱹᱜᱤᱫ ᱠᱚ ᱡᱟᱣᱨᱟᱜᱼᱟ᱾ ᱱᱤᱛ ᱵᱷᱳᱴ ᱠᱚ ᱯᱟᱨᱚᱢᱮᱱᱟ, ᱵᱷᱳᱴ ᱪᱮᱫᱟᱜ ᱮᱢᱚᱜ ᱫᱚᱨᱠᱟᱨ, ᱨᱟᱡᱽᱱᱤᱛᱤ ᱪᱮᱫ ᱠᱟᱱᱟ, ᱨᱟᱡᱽ ᱪᱮᱫ ᱠᱟᱱᱟ, ᱱᱚᱣᱟ ᱠᱚ ᱚᱠᱟ ᱢᱤᱫᱴᱟᱝ ᱟᱹᱛᱩ ᱨᱮᱦᱚᱸ ᱪᱟᱨᱪᱟ ᱵᱟᱹᱱᱩᱜᱼᱟ᱾ ᱢᱟᱹᱡᱷᱤ ᱯᱟᱨᱜᱟᱱᱟ ᱠᱚ ᱱᱚᱣᱟ ᱪᱟᱨᱪᱟ ᱵᱟᱠᱚ ᱫᱚᱦᱚᱭᱟ᱾ ᱤᱱᱟᱹᱠᱷᱟᱱ ᱚᱠᱚᱭ ᱵᱷᱳᱴ ᱮᱢᱟᱢᱟ ᱟᱨ ᱚᱠᱟᱨᱮᱢ ᱛᱤᱸᱜᱩᱱᱟ? ᱟᱵᱚᱨᱮᱱ ᱥᱚᱢᱚᱨᱛᱷᱚᱠ ᱠᱚ ᱢᱮᱱ ᱫᱟᱲᱮᱭᱟᱜᱼᱟ, "ᱟᱞᱮ ᱫᱚ ᱛᱚᱵᱮ ᱚᱠᱟ ᱨᱮᱞᱮ ᱵᱷᱳᱴᱟ?" ᱛᱚ ᱩᱱᱠᱩ ᱠᱩᱞᱤ ᱠᱚ ᱫᱚᱨᱠᱟᱨ, ᱪᱮᱫᱟᱜ ᱯᱮ ᱵᱷᱳᱴᱟ? ᱪᱮᱫ ᱞᱟᱹᱜᱤᱫ ᱵᱷᱳᱴ ᱮᱢᱚᱜ ᱥᱟᱱᱟ ᱯᱮ ᱠᱟᱱᱟ? ᱚᱠᱚᱭ ᱯᱮ ᱵᱷᱳᱴᱟᱭᱟ, ᱚᱱᱟ ᱫᱚ ᱛᱟᱭᱚᱢ ᱨᱮᱭᱟᱜ ᱠᱟᱛᱷᱟ᱾ ᱤᱱᱟᱹᱠᱷᱟᱱ ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱟᱨ ᱟᱵᱚᱨᱮᱱ ᱥᱚᱢᱚᱨᱛᱷᱚᱠ ᱠᱚ ᱛᱟᱭᱚᱢ ᱫᱚ ᱚᱠᱟ ᱥᱮᱫ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱡᱚᱢ ᱧᱩ, ᱫᱷᱩᱛᱤ ᱥᱟᱹᱲᱤ, ᱚᱱᱛᱮ ᱜᱮᱠᱚ ᱵᱷᱳᱴᱟ᱾ ᱟᱢ ᱥᱮᱫ ᱫᱚ ᱵᱟᱠᱚ ᱵᱷᱳᱴᱟ, ᱠᱟᱨᱚᱱ ᱚᱱᱟ ᱜᱮᱠᱚ ᱯᱟᱹᱨᱠᱟᱹᱣ ᱟᱠᱟᱱᱟ᱾ ᱚᱱᱟᱛᱮ ᱱᱚᱣᱟ ᱥᱚᱢᱟᱡᱽ ᱫᱚ ᱜᱩᱡᱩᱜ ᱦᱚᱨ ᱨᱮ ᱛᱤᱸᱜᱩ ᱟᱠᱟᱱᱟ᱾ ᱟᱨ ᱟᱵᱚ ᱱᱚᱣᱟ ᱥᱩᱫᱷᱟᱹᱨ ᱞᱟᱹᱜᱤᱫ ᱡᱟᱵ ᱛᱟᱠ ᱟᱣᱟᱡᱽ ᱵᱟᱵᱚ ᱨᱟᱠᱟᱵᱟ, ᱦᱟᱡᱟᱨ ᱦᱟᱡᱟᱨ ᱟᱹᱛᱩ ᱨᱮ ᱱᱚᱣᱟ ᱪᱟᱨᱪᱟ ᱵᱟᱭ ᱨᱟᱠᱟᱵᱼᱟ ᱡᱮ ᱟᱵᱚᱣᱟᱜ ᱥᱚᱢᱟᱡᱽ ᱥᱩᱫᱷᱟᱹᱨ ᱞᱟᱹᱠᱛᱤᱜ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱵᱚ ᱴᱷᱤᱠᱟ, ᱱᱤᱥᱟᱹ ᱡᱟᱭᱜᱟ ᱨᱮ ᱵᱮᱨᱮᱞ ᱫᱟᱜ ᱵᱚ ᱩᱯᱡᱳᱜᱟ, ᱵᱷᱳᱴ ᱟᱨ ᱨᱟᱡᱽᱱᱤᱛᱤ ᱨᱮᱭᱟᱜ ᱩᱫᱽᱫᱮᱥᱥᱚ ᱵᱚ ᱵᱩᱡᱷᱟᱹᱣᱟ, ᱟᱨ ᱚᱞᱚᱜ ᱯᱟᱲᱦᱟᱜ ᱱᱚᱠᱨᱤ ᱪᱟᱹᱠᱨᱤ ᱦᱚᱲ ᱥᱚᱢᱟᱡᱽ ᱞᱟᱹᱜᱤᱫ ᱪᱮᱫᱟᱜ ᱵᱟᱠᱚ ᱜᱚᱲᱚᱜ? ᱱᱩᱠᱩ ᱦᱚᱸᱵᱚ ᱴᱷᱤᱠ ᱠᱚᱣᱟ᱾ ᱱᱚᱣᱟ ᱠᱚᱵᱚ ᱴᱷᱤᱠ ᱞᱮᱱᱟ, ᱵᱷᱳᱴ ᱨᱮᱢ ᱛᱤᱸᱜᱩᱱ ᱠᱷᱟᱱ ᱫᱟᱲᱮ ᱠᱟᱛᱮ ᱥᱚᱢᱟᱡᱽ ᱞᱟᱹᱜᱤᱫ ᱮᱢ ᱠᱟᱹᱢᱤ ᱫᱟᱲᱮᱭᱟᱜᱼᱟ᱾ ᱟᱨ ᱵᱟᱝᱠᱷᱟᱱ ᱵᱷᱳᱴ ᱨᱮᱢ ᱛᱤᱸᱜᱩᱱ ᱫᱟᱲᱮ ᱨᱮᱦᱚᱸ ᱯᱟᱨᱴᱤ ᱨᱮᱭᱟᱜ ᱜᱮ ᱠᱟᱹᱢᱤ ᱦᱩᱭ ᱟᱢᱟ, ᱟᱨ ᱴᱟᱠᱟ ᱯᱩᱭᱥᱟᱹ ᱯᱮᱴ ᱯᱚᱨᱤᱵᱟᱨ ᱥᱣᱟᱨᱛᱷ ᱞᱟᱹᱜᱤᱫ᱾ ᱴᱷᱤᱠ ᱜᱮᱭᱟ, ᱢᱟ ᱥᱟᱱᱟᱢ ᱠᱚ ᱟᱹᱰᱤ ᱟᱹᱰᱤ ᱡᱚᱦᱟᱨ᱾